ᱨᱤᱱ ᱫᱩᱠᱷᱤᱭᱟᱹ ᱵᱟᱹᱵᱩ ᱛᱟᱹᱠᱤᱱ ᱟᱨ ᱩᱱᱠᱤᱱ ᱥᱟᱱᱟᱢ ᱠᱚ ᱟᱞᱮ ᱯᱟᱦᱴᱟ ᱥᱮᱱ ᱠᱷᱚᱱᱟᱜ ᱟᱨ ᱫᱩᱠᱷᱤᱭᱟᱹ ᱯᱟᱦᱴᱟ ᱠᱷᱚᱱᱟᱜ ᱡᱚᱦᱟᱨ᱾ ᱟᱥᱚᱜ ᱤᱧ ᱱᱚᱣᱟ ᱪᱮᱱᱮᱞ ᱢᱟᱫᱽᱫᱷᱚᱢ ᱛᱮ ᱟᱨ ᱱᱚᱣᱟ ᱡᱟᱦᱟᱸ ᱛᱮᱦᱮᱧᱟᱜ ᱵᱤᱥᱚᱭ ᱟᱞᱳᱪᱚᱱᱟ ᱨᱮ ᱟᱯᱮ ᱥᱟᱱᱟᱢ ᱠᱚ ᱦᱤᱡᱩᱜ ᱠᱟᱱ ᱫᱤᱱ ᱨᱮ ᱱᱚᱣᱟ ᱵᱷᱤᱰᱤᱭᱳ ᱢᱟᱫᱽᱫᱷᱚᱢ ᱛᱮᱦᱚᱸ ᱯᱮ ᱧᱟᱢ ᱫᱟᱲᱮᱭᱟᱜᱼᱟ᱾ ᱟᱨ ᱡᱟᱦᱟᱸᱭ ᱠᱚ ᱞᱤᱵᱷ ᱱᱤᱛᱚᱜ ᱢᱮᱱᱟᱜ ᱯᱮᱭᱟ ᱡᱩᱫᱤ, ᱟᱨ ᱩᱱᱠᱩ ᱞᱤᱵᱷ ᱪᱮᱴ ᱨᱮ ᱠᱚᱢᱮᱱᱴ ᱥᱟᱶᱛᱮ ᱢᱚᱱᱛᱚᱵᱵᱚ ᱯᱮ ᱫᱚᱦᱚᱭᱟ, ᱡᱟᱦᱟᱸᱭ ᱠᱚ ᱡᱩᱫᱤ ᱱᱚᱣᱟ ᱞᱤᱵᱷ ᱨᱮ ᱡᱚᱭᱮᱱᱴ ᱢᱮᱱᱟᱜ ᱯᱮᱭᱟ᱾ ᱛᱚ ᱵᱤᱥᱮᱥ ᱠᱟᱭᱛᱮ ᱫᱩᱠᱷᱤᱭᱟᱹ ᱵᱟᱹᱵᱩ, ᱟᱨ ᱛᱮᱦᱮᱧ ᱡᱟᱦᱟᱸ ᱞᱮᱠᱟ ᱵᱚ ᱧᱮᱞ ᱫᱟᱲᱮᱭᱟᱜ ᱠᱟᱱᱟ ᱵᱚ ᱥᱳᱥᱟᱞ ᱢᱤᱰᱤᱭᱟ ᱨᱮ ᱟᱹᱰᱤ ᱡᱳᱨᱥᱳᱨ ᱜᱮ ᱵᱷᱟᱭᱨᱟᱞᱚᱜ ᱠᱟᱱᱟ, ᱡᱟᱦᱟᱸ ᱫᱚ ᱵᱷᱤᱰᱤᱭᱳ ᱠᱚ ᱚᱞᱪᱤᱠᱤ ᱤᱫᱤ ᱠᱟᱛᱮ ᱵᱤᱨᱳᱫᱷ᱾ ᱟᱫᱚ ᱟᱸᱡᱚᱢ ᱫᱟᱲᱮᱭᱟᱜ ᱠᱟᱱᱟ ᱵᱤᱱ? ᱦᱚᱸ, ᱟᱸᱡᱚᱢᱮᱫᱼᱟ ᱞᱤᱧ᱾ ᱛᱚ ᱟᱹᱵᱤᱱ ᱵᱤᱱ ᱟᱸᱡᱚᱢᱮᱫᱼᱟ ᱥᱮ ᱵᱟᱝ? ᱴᱷᱤᱠ ᱜᱮᱭᱟ, ᱟᱫᱚ ᱡᱮᱦᱮᱛᱩ ᱱᱚᱣᱟ ᱯᱷᱟᱥᱴ ᱞᱤᱵᱷ ᱠᱟᱱ ᱛᱟᱹᱞᱤᱧᱟ, ᱚᱱᱟᱛᱮ ᱠᱤᱪᱷᱤ ᱜᱟᱱ ᱵᱤᱥᱚᱭ ᱞᱤᱧ ᱰᱤᱥᱴᱟᱨᱵ ᱞᱤᱧ ᱟᱹᱭᱠᱟᱹᱣᱮᱫᱼᱟ᱾ ᱟᱨ ᱤᱧ ᱟᱥᱚᱜᱼᱟ, ᱱᱚᱣᱟ ᱠᱤᱪᱷᱤ ᱜᱩᱲᱢᱟᱲ ᱛᱟᱦᱮᱱ ᱨᱮᱦᱚᱸ ᱱᱚᱣᱟ ᱵᱷᱤᱰᱤᱭᱳ ᱟᱯᱮ ᱠᱚᱴᱷᱮᱱ ᱮᱱᱛᱮ ᱠᱤᱪᱷᱤ ᱡᱟᱱᱠᱟᱨᱤ ᱥᱮᱴᱮᱨᱟᱭ᱾ ᱟᱨ ᱫᱩᱠᱷᱤᱭᱟᱹ ᱵᱟᱹᱵᱩ, ᱟᱹᱵᱤᱱ ᱴᱷᱮᱱ ᱮᱱᱛᱮ ᱯᱟᱹᱦᱤᱞ ᱛᱮ ᱢᱤᱫᱴᱮᱱ ᱠᱩᱠᱞᱤᱧ ᱫᱚᱦᱚᱭᱟ, ᱡᱮ ᱡᱟᱦᱟᱸ ᱞᱮᱠᱟ ᱰᱩᱢᱠᱟᱹ ᱡᱤᱞᱟᱹ ᱨᱤᱱ, ᱮᱱᱛᱮ ᱡᱟᱦᱟᱸ ᱰᱩᱢᱠᱟᱹ ᱡᱟᱭᱜᱟ ᱨᱤᱱ ᱮᱥᱯᱤ ᱠᱚᱞᱮᱡᱽ ᱨᱤᱱ ᱜᱤᱫᱽᱨᱟᱹ ᱠᱚ ᱵᱤᱨᱩᱫᱷ ᱟᱠᱟᱫᱼᱟ, ᱟᱨ ᱚᱱᱟ ᱤᱫᱤ ᱠᱟᱛᱮ ᱡᱟᱦᱟᱸ ᱫᱚ ᱚᱞᱪᱤᱠᱤ ᱫᱚ ᱮᱱᱛᱮ ᱟᱞᱮ ᱱᱚᱣᱟ ᱯᱟᱨᱜᱟᱱᱟ ᱨᱮᱫᱚ ᱵᱟᱞᱮ ᱪᱟᱹᱞᱩᱭᱟ, ᱟᱨ ᱚᱱᱟ ᱤᱫᱤ ᱠᱟᱛᱮ ᱯᱟᱞᱮᱫ ᱟᱭᱢᱟ ᱥᱳᱥᱟᱞ ᱢᱤᱰᱤᱭᱟ ᱠᱚᱨᱮ ᱵᱷᱤᱰᱤᱭᱳ ᱠᱚ ᱟᱯᱞᱳᱰ ᱮᱫᱼᱟ ᱠᱚ, ᱟᱨ ᱵᱤᱱ ᱧᱮᱞᱮᱫ ᱜᱮᱭᱟ ᱟᱭᱢᱟ ᱠᱚᱱᱴᱨᱳᱵᱷᱟᱨᱥᱤ ᱨᱟᱠᱟᱵ ᱟᱠᱟᱱᱟ᱾ ᱟᱨ ᱚᱱᱟ ᱫᱚ ᱛᱤᱱᱟᱹᱜ ᱡᱩᱠᱛᱤ ᱡᱩᱠᱛᱚ ᱠᱟᱱᱟ ᱱᱚᱝᱠᱟᱱ ᱵᱤᱥᱚᱭ ᱤᱫᱤ ᱠᱟᱛᱮ ᱵᱤᱨᱩᱫᱷ ᱨᱮᱭᱟᱜ, ᱚᱱᱟ ᱠᱟᱹᱴᱤᱡ ᱟᱹᱵᱤᱱ ᱨᱮ ᱢᱮᱱᱟᱜ ᱠᱚᱣᱟ ᱩᱱᱠᱩ ᱟᱨ ᱦᱤᱡᱩᱜ ᱠᱟᱱ ᱫᱤᱱ ᱨᱮ ᱡᱟᱦᱟᱸ ᱵᱷᱤᱰᱤᱭᱳ ᱠᱚ ᱧᱮᱞᱟ ᱩᱱᱠᱩ ᱵᱤᱱ ᱞᱟᱹᱭ ᱥᱚᱫᱚᱨ ᱟᱠᱚᱣᱟ᱾ ᱮᱠᱪᱩᱭᱮᱞᱤ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱᱟᱜ ᱡᱤᱥᱩ ᱢᱟᱹᱥᱤ ᱧᱩᱛᱩᱢ ᱛᱮ ᱡᱚᱦᱟᱨ᱾ ᱮᱠᱪᱩᱭᱮᱞᱤ ᱱᱚᱣᱟ ᱡᱟᱦᱟᱸ ᱧᱮᱞᱚᱜᱚᱜ ᱠᱟᱱᱟ, ᱧᱮᱞ ᱞᱮᱠᱷᱟᱱ ᱵᱚ ᱱᱚᱣᱟ ᱫᱚ ᱮᱡᱩᱠᱮᱥᱚᱱ ᱠᱟᱱᱟ, ᱱᱚᱣᱟ ᱞᱮᱝᱜᱩᱭᱮᱡᱽ ᱫᱚ ᱢᱤᱫᱴᱟᱝ ᱠᱚᱢᱤᱭᱩᱱᱤᱠᱮᱥᱚᱱ ᱞᱟᱹᱜᱤᱫ ᱛᱮ ᱟᱹᱰᱤ ᱱᱟᱯᱟᱭᱟ᱾ ᱟᱨ ᱮᱴᱟᱜ ᱠᱚ ᱞᱮᱝᱜᱩᱭᱮᱡᱽ ᱵᱟᱝ, ᱡᱟᱦᱟᱸ ᱠᱤ ᱡᱟᱦᱟᱸ ᱥᱠᱨᱤᱯᱴ ᱵᱚ ᱧᱮᱞᱮᱫ ᱠᱟᱱᱟ, ᱟᱨ ᱱᱚᱣᱟ ᱠᱚ ᱡᱟᱦᱟᱸ ᱛᱤᱱᱟᱹᱜ ᱥᱠᱨᱤᱯᱴ ᱟᱵᱚ ᱵᱚ ᱵᱮᱵᱷᱟᱨᱮᱫ ᱠᱟᱱᱟ, ᱢᱤᱫᱴᱟᱝ ᱟᱵᱚ ᱱᱚᱣᱟ ᱫᱚ ᱠᱚᱢᱤᱭᱩᱱᱤᱠᱮᱥᱚᱱ ᱞᱟᱹᱜᱤᱫ ᱛᱮ ᱟᱹᱰᱤ ᱜᱟᱱ ᱡᱩᱠᱛᱤ ᱡᱩᱠᱛᱚ ᱠᱟᱱᱟ᱾ ᱛᱚ ᱚᱱᱠᱟ ᱜᱮ ᱱᱚᱣᱟ ᱚᱞᱪᱤᱠᱤ ᱦᱚᱸ ᱢᱤᱫᱴᱟᱝ ᱟᱵᱚ ᱡᱮᱦᱮᱛᱩ ᱥᱟᱱᱛᱟᱲ ᱛᱮᱵᱚ, ᱵᱷᱟᱥᱟ ᱛᱮᱵᱚ ᱨᱚᱲᱮᱫ ᱠᱟᱱᱟ, ᱛᱚ ᱱᱚᱣᱟ ᱦᱚᱸ ᱟᱵᱚ ᱞᱟᱹᱜᱤᱫ ᱛᱮᱫᱚ ᱟᱹᱰᱤ ᱢᱚᱡᱟ ᱟᱹᱞᱤᱧᱟᱜ ᱢᱮᱱ ᱫᱚ ᱠᱟᱱᱟ᱾ ᱡᱟᱦᱟᱸ ᱛᱤᱱᱟᱹᱜ ᱠᱚ ᱵᱤᱨᱳᱫᱮᱫ ᱠᱟᱱ, ᱦᱩᱭᱛᱚ ᱩᱱᱠᱩᱣᱟᱜ ᱪᱤᱱᱛᱟᱹ ᱫᱷᱟᱨᱟ, ᱮᱰᱩᱠᱮᱥᱚᱱ ᱯᱨᱚᱛᱤ ᱪᱮᱫ ᱠᱟᱱᱟ ᱟᱹᱞᱤᱧ ᱵᱟᱹᱞᱤᱧ ᱵᱟᱰᱟᱭᱟ, ᱢᱮᱱᱠᱷᱟᱱ ᱟᱹᱞᱤᱧ ᱞᱤᱧ ᱵᱟᱰᱟᱭᱟ ᱡᱟᱦᱟᱸ ᱛᱤᱱᱟᱹᱜ ᱛᱮᱦᱮᱧ ᱵᱚ ᱧᱮᱞᱮᱫ ᱠᱟᱱᱟ, ᱡᱟᱦᱟᱸ ᱜᱮ ᱣᱟᱨᱞᱰ ᱨᱮ ᱡᱟᱦᱟᱸ ᱛᱤᱱᱟᱹᱜ ᱜᱮ ᱥᱠᱨᱤᱯᱴ ᱢᱮᱱᱟᱜᱼᱟ, ᱛᱚ ᱢᱟᱱᱣᱟ ᱠᱚ ᱢᱤᱫᱴᱟᱝ ᱪᱮᱫ ᱞᱮᱠᱟ ᱛᱮᱠᱚ ᱠᱚᱢᱤᱭᱩᱱᱤᱠᱮᱥᱚᱱᱟ ᱟᱨ ᱮᱴᱟᱜ ᱠᱚ ᱛᱩᱞᱩᱡ ᱵᱟᱝ ᱥᱟᱺᱜᱤᱧ ᱨᱤᱱ ᱦᱚᱲ ᱠᱚ ᱛᱩᱞᱩᱡ ᱪᱮᱫ ᱞᱮᱠᱟ ᱵᱚ ᱠᱚᱢᱤᱭᱩᱱᱤᱠᱮᱥᱚᱱᱟ, ᱚᱱᱟ ᱜᱮ ᱢᱤᱫᱴᱟᱝ ᱢᱟᱨᱟᱝ ᱠᱟᱛᱷᱟ ᱠᱟᱱᱟ᱾ ᱡᱩᱫᱤ ᱥᱠᱨᱤᱯᱴ ᱜᱮ ᱡᱩᱫᱤ ᱟᱵᱚ ᱞᱟᱹᱜᱤᱫ ᱛᱮ ᱢᱚᱦᱚᱛᱛᱚ ᱵᱟᱝ ᱠᱟᱱᱟ, ᱛᱚᱵᱮ ᱫᱚ ᱠᱚᱢᱤᱭᱩᱱᱤᱠᱮᱥᱚᱱ ᱨᱮ ᱟᱹᱰᱤ ᱜᱟᱱ ᱛᱟᱹᱠᱤᱡᱟᱜ ᱥᱮᱴᱮᱨ ᱟᱵᱚᱱᱟ᱾ ᱛᱚ ᱟᱹᱞᱤᱧᱟᱜ ᱩᱭᱦᱟᱹᱨ ᱫᱷᱟᱨᱟ ᱫᱚ ᱱᱚᱝᱠᱟ ᱠᱟᱱᱟ᱾ ᱥᱟᱹᱨᱤ, ᱛᱚ ᱥᱟᱹᱨᱤᱜᱮ᱾ ᱦᱚᱸ, ᱞᱟᱹᱭ ᱫᱟᱲᱮᱭᱟᱜᱼᱟ ᱵᱮᱱ᱾ ᱥᱠᱨᱤᱯᱴ ᱡᱟᱦᱟᱸ ᱫᱚ ᱠᱟᱹᱴᱤᱡ ᱤᱠᱳᱜ ᱠᱟᱱᱟ, ᱟᱫᱚ ᱚᱱᱟᱜᱮ ᱱᱚᱣᱟ ᱪᱮᱫ ᱞᱮᱠᱟᱛᱮ ᱥᱚᱢᱟᱫᱷᱟᱱ ᱦᱩᱭᱩᱜᱼᱟ, ᱱᱚᱣᱟ ᱨᱮ ᱚᱠᱟ ᱞᱮᱠᱟ ᱨᱮᱠᱚᱨᱰᱤᱝ ᱦᱤᱡᱩᱜ ᱠᱟᱱᱟ, ᱱᱚᱣᱟ ᱵᱟᱵᱚ ᱵᱟᱰᱟᱭ ᱫᱟᱲᱮᱭᱟᱜ ᱠᱟᱱᱟ᱾ ᱟᱸᱡᱚᱢ ᱠᱚ, ᱡᱮᱦᱮᱛᱩ ᱱᱚᱰᱮ ᱞᱤᱵᱷ ᱨᱮ ᱵᱟᱹᱱᱩᱜ ᱠᱚᱣᱟ, ᱩᱱᱠᱩ ᱦᱚᱸ ᱨᱤᱯᱞᱟᱭ ᱵᱟᱠᱚ ᱮᱢ ᱫᱟᱲᱮᱭᱟᱜᱼᱟ ᱡᱮ ᱥᱟᱹᱨᱤᱜᱮ ᱟᱸᱡᱚᱢ ᱚᱠᱟ ᱞᱮᱠᱟ ᱟᱸᱡᱚᱢᱚᱜ ᱠᱟᱱᱟ ᱞᱤᱵᱷ ᱯᱨᱳᱜᱨᱟᱢ ᱨᱮ᱾ ᱛᱚ ᱟᱹᱞᱤᱧᱟᱜ ᱡᱟᱦᱟᱸ ᱱᱟᱦᱟᱜ ᱢᱮᱱ, ᱡᱟᱦᱟᱸ ᱠᱚ ᱵᱤᱨᱳᱫᱚᱜ ᱠᱟᱱ ᱠᱚ ᱥᱠᱨᱤᱯᱴ ᱠᱚ, ᱥᱠᱨᱤᱯᱴ ᱫᱚ ᱢᱤᱫᱴᱟᱝ ᱟᱵᱚ ᱞᱟᱹᱜᱤᱫ ᱛᱮ ᱢᱤᱫᱴᱟᱝ ᱟᱹᱰᱤ ᱵᱷᱟᱹᱞᱟᱹᱭ ᱟᱨ ᱠᱚᱢᱤᱭᱩᱱᱤᱠᱮᱥᱚᱱ ᱞᱟᱹᱜᱤᱫ ᱛᱮ ᱢᱤᱫᱴᱟᱝ ᱢᱟᱫᱽᱫᱷᱚᱢ ᱠᱟᱱᱟ᱾ ᱛᱚ ᱱᱚᱣᱟ ᱵᱤᱨᱳᱫᱷ ᱞᱟᱹᱜᱤᱫ ᱫᱚ ᱢᱤᱫᱴᱟᱝ ᱟᱹᱫᱩ ᱜᱮ ᱵᱟᱝ ᱢᱮᱱ ᱞᱮᱠᱷᱟᱱ ᱫᱚ ᱦᱩᱭᱩᱜᱚᱜᱼᱟ᱾ ᱡᱟᱦᱟᱸ ᱛᱤᱱᱟᱹᱜ ᱯᱟᱴᱷᱚᱠ ᱠᱚ, ᱡᱟᱦᱟᱸ ᱠᱚ ᱰᱩᱢᱠᱟᱹ ᱨᱮᱱᱟᱜ ᱠᱟᱛᱷᱟ ᱵᱤᱱ ᱨᱚᱲᱮᱫ ᱠᱟᱱᱟ, ᱮᱥᱯᱤ ᱠᱚᱞᱮᱡᱽ ᱨᱮ ᱡᱟᱦᱟᱸ ᱠᱚ ᱵᱤᱨᱳᱫᱷᱮᱫ ᱠᱟᱱᱟ, ᱡᱮ ᱟᱨ ᱢᱤᱫᱴᱟᱝ ᱞᱮᱝᱜᱩᱭᱮᱡᱽ ᱢᱟᱱᱭᱚᱛᱟ ᱵᱟᱝᱠᱚ ᱚᱱᱟ ᱛᱮᱠᱚ ᱪᱮᱫ ᱟᱹᱜᱩ ᱟᱠᱟᱫ, ᱱᱚᱣᱟ ᱦᱚᱸ ᱟᱹᱞᱤᱧ ᱞᱤᱧ ᱵᱷᱤᱰᱤᱭᱳ ᱞᱤᱧ ᱧᱮᱞᱮᱫ ᱛᱟᱦᱮᱸ ᱠᱟᱱᱟ ᱤᱭᱩᱴᱩᱵᱽ ᱨᱮ᱾ ᱛᱚ ᱡᱟᱦᱟᱸ ᱟᱨ ᱢᱤᱫᱴᱟᱝ ᱞᱮᱝᱜᱩᱭᱮᱡᱽ ᱡᱟᱦᱟᱸ ᱠᱤ ᱫᱮᱣᱱᱟᱜᱽᱨᱤ ᱥᱮ ᱪᱮᱫ ᱚᱱᱠᱟᱱ ᱥᱠᱨᱤᱯᱴ ᱡᱟᱦᱟᱸ ᱠᱤ ᱚᱱᱟ ᱠᱚ ᱵᱮᱵᱷᱟᱨᱮᱫ ᱠᱟᱱᱟ᱾ ᱛᱚ ᱦᱳᱭᱛᱳ ᱚᱱᱟ ᱦᱚᱸ ᱢᱤᱫᱴᱟᱝ ᱥᱠᱨᱤᱯᱴ ᱠᱟᱱᱟ, ᱠᱚᱢᱤᱭᱩᱱᱤᱠᱮᱥᱚᱱ ᱨᱮᱱᱟᱜ ᱢᱤᱫᱴᱟᱝ ᱤᱭᱟᱹ ᱢᱟᱫᱽᱫᱷᱚᱢ ᱠᱟᱱ ᱛᱟᱵᱚᱱᱟ ᱥᱟᱱᱟᱢ ᱢᱟᱱᱣᱟ ᱠᱚ ᱞᱟᱹᱜᱤᱫ ᱛᱮ, ᱡᱮᱦᱮᱛᱩ ᱡᱟᱦᱟᱸ ᱱᱚᱣᱟ ᱤᱭᱟᱹ ᱨᱮ ᱢᱮᱱᱟᱜ ᱵᱚᱱᱟ᱾ ᱛᱚ ᱚᱱᱠᱟ ᱜᱮ ᱚᱞᱪᱤᱠᱤ ᱦᱚᱸ ᱢᱤᱫᱴᱟᱝ ᱟᱵᱚ ᱠᱚᱢᱤᱭᱩᱱᱤᱠᱮᱥᱚᱱ ᱨᱮᱱᱟᱜ ᱢᱤᱫᱴᱟᱝ ᱢᱟᱫᱽᱫᱷᱚᱢ ᱠᱟᱱ ᱛᱟᱵᱚᱱᱟ᱾ ᱛᱚ ᱡᱩᱫᱤ ᱚᱞᱪᱤᱠᱤ ᱵᱚ ᱵᱤᱨᱳᱫᱷᱮᱜᱼᱟ, ᱛᱚ ᱟᱵᱚ ᱡᱚᱠᱷᱚᱱ ᱡᱮᱦᱮᱛᱩ ᱥᱟᱱᱛᱟᱲ ᱠᱚᱣᱟᱜ ᱪᱮᱫ ᱞᱮᱠᱟ ᱟᱹᱞᱤᱧ ᱱᱚᱰᱮ ᱠᱤᱪᱷᱤ ᱞᱤᱧ ᱦᱟᱭᱞᱟᱭᱤᱴᱟ, ᱡᱮ ᱮᱴᱟᱜ ᱠᱚ ᱥᱠᱨᱤᱯᱴ ᱡᱟᱦᱟᱸ ᱛᱤᱱᱟᱹᱜ ᱜᱮ ᱣᱟᱨᱞᱰ ᱨᱮ ᱢᱮᱱᱟᱜᱼᱟ, ᱚᱱᱟ ᱥᱟᱱᱟᱢ ᱠᱚ ᱥᱠᱨᱤᱯᱴ ᱢᱚᱫᱽᱫᱷᱚ ᱠᱷᱚᱱᱟᱜ ᱡᱮ ᱵᱚ ᱵᱟᱰᱟᱭ ᱜᱮᱭᱟ ᱤᱝᱞᱤᱥ, ᱛᱚ ᱤᱝᱞᱤᱥ ᱠᱚᱵᱚ ᱟᱵᱚ ᱵᱚ ᱧᱮᱞ ᱞᱟᱹᱠᱛᱤᱜ ᱜᱮᱭᱟ, ᱤᱝᱞᱤᱥ ᱠᱚ ᱪᱮᱫ ᱞᱮᱠᱟ, ᱚᱱᱟ ᱥᱠᱨᱤᱯᱴ ᱪᱮᱫ ᱞᱮᱠᱟᱛᱮ ᱵᱟᱲᱦᱟᱣᱟ ᱦᱩᱭᱱᱟ, ᱥᱮ ᱩᱱᱠᱩ ᱡᱟᱦᱟᱸ ᱥᱮᱫ ᱜᱮᱠᱚ ᱥᱮᱱᱚᱜᱚᱜᱼᱟ, ᱡᱮ ᱩᱱᱠᱩ ᱟᱠᱚ ᱚᱱᱟ ᱤᱝᱞᱤᱥ ᱫᱚ ᱟᱠᱚ ᱠᱚ ᱯᱟᱥᱱᱟᱣᱮᱫ ᱛᱟᱦᱮᱸ ᱠᱟᱱᱟ᱾ ᱛᱚ ᱟᱵᱚ ᱦᱚᱸ ᱛᱮᱦᱮᱧ ᱡᱮ ᱱᱚᱣᱟ ᱦᱚᱸ ᱵᱟᱹᱧ ᱢᱮᱱᱟ ᱡᱮ ᱟᱵᱚ ᱱᱚᱣᱟ ᱡᱟᱦᱟᱸ ᱚᱞᱪᱤᱠᱤ ᱫᱚ ᱠᱷᱟᱹᱞᱤ ᱥᱟᱱᱛᱟᱲ ᱠᱚ ᱞᱟᱹᱜᱤᱫ ᱠᱟᱱᱟ, ᱚᱱᱠᱟ ᱥᱩᱢᱩᱝ ᱦᱚᱸ ᱵᱟᱝ ᱠᱟᱱᱟ᱾ ᱪᱮᱫ ᱞᱮᱠᱟ ᱟᱵᱚ ᱡᱮᱦᱮᱛᱩ ᱤᱝᱞᱤᱥ ᱫᱚ ᱵᱟᱦᱨᱮ ᱠᱷᱚᱱᱟᱜ ᱱᱚᱣᱟ ᱠᱚ ᱡᱟᱦᱟᱸᱭ ᱜᱮ ᱩᱰᱩᱠ ᱟᱠᱟᱫ ᱟᱭ, ᱵᱟᱝ ᱠᱚ ᱱᱚᱣᱟ ᱞᱤᱯᱤ, ᱡᱟᱦᱟᱸ ᱠᱤ ᱥᱠᱨᱤᱯᱴ ᱠᱚ ᱩᱰᱩᱠ ᱫᱟᱲᱮ ᱠᱮᱭᱟ ᱠᱚ, ᱩᱫᱵᱷᱟᱵᱚᱱ ᱠᱚ, ᱢᱮᱱᱠᱷᱟᱱ ᱛᱮᱦᱮᱧ ᱟᱵᱚ ᱞᱟᱹᱜᱤᱫ ᱛᱮ ᱚᱱᱟ ᱢᱤᱫᱴᱟᱝ ᱪᱮᱫ ᱞᱮᱠᱟᱱ ᱢᱤᱫᱴᱟᱝ ᱠᱚᱢᱤᱭᱩᱱᱤᱠᱮᱥᱚᱱ ᱨᱮᱱᱟᱜ ᱢᱤᱫᱴᱟᱝ ᱢᱟᱫᱽᱫᱷᱚᱢ ᱦᱩᱭ ᱟᱠᱟᱱᱟ᱾ ᱡᱮᱦᱮᱛᱩ ᱡᱟᱦᱟᱸ ᱣᱟᱨᱞᱰ ᱨᱮ, ᱡᱟᱦᱟᱸ ᱵᱟᱝ ᱡᱟᱦᱟᱸ ᱫᱤᱥᱚᱢ ᱨᱮᱜᱮ ᱛᱟᱦᱮᱱᱟ, ᱩᱱᱠᱩ ᱥᱟᱞᱟᱜ ᱟᱵᱚ ᱵᱚ ᱠᱚᱢᱤᱭᱩᱱᱤᱠᱮᱥᱚᱱ ᱫᱟᱲᱮᱭᱟᱜ ᱠᱟᱱᱟ ᱥᱮ ᱵᱟᱝ, ᱯᱨᱚᱛᱷᱚᱢ ᱵᱤᱥᱚᱭ᱾ ᱛᱚ ᱚᱱᱟ ᱜᱮ, ᱚᱱᱠᱟ ᱜᱮ ᱛᱮᱦᱮᱧ ᱱᱚᱣᱟ ᱦᱚᱸ ᱢᱤᱫᱴᱟᱝ ᱥᱠᱨᱤᱯᱴ ᱠᱟᱱᱟ ᱡᱮ ᱚᱞᱪᱤᱠᱤ᱾ ᱛᱚ ᱚᱱᱟ ᱟᱵᱚ ᱵᱮᱵᱷᱟᱨ ᱠᱟᱛᱮ ᱢᱤᱫᱴᱟᱝ ᱵᱚ ᱠᱚᱢᱤᱭᱩᱱᱤᱠᱮᱥᱚᱱ ᱫᱟᱲᱮᱭᱟᱜ ᱠᱟᱱᱟ ᱥᱮ ᱵᱟᱝ? ᱛᱚ ᱡᱮ ᱟᱞᱚ ᱵᱚ ᱢᱮᱱ ᱢᱟ ᱡᱮ ᱫᱮᱣᱱᱟᱜᱽᱨᱤ ᱜᱮ ᱵᱮᱥᱟ, ᱥᱮ ᱱᱚᱣᱟ ᱛᱮᱫᱚ ᱵᱮᱥ ᱞᱮ ᱵᱩᱡᱷᱟᱹᱣᱮᱫ ᱠᱟᱱᱟ, ᱥᱮ ᱚᱱᱟ ᱫᱚ ᱢᱤᱫᱴᱟᱝ ᱜᱨᱟᱢᱟᱴᱤᱠᱟᱞ ᱴᱷᱤᱠ ᱦᱤᱡᱩᱜᱚᱜ ᱠᱟᱱᱟ, ᱥᱮ ᱚᱞᱪᱤᱠᱤ ᱫᱚ ᱜᱨᱟᱢᱟᱴᱤᱠᱟᱞ ᱵᱟᱝ ᱴᱷᱤᱠᱚᱜᱚᱜ ᱠᱟᱱᱟ, ᱱᱚᱝᱠᱟ ᱫᱚ ᱵᱟᱵᱚ ᱢᱮᱱ ᱫᱟᱲᱮᱭᱟᱜᱼᱟ᱾ ᱚᱱᱠᱟ ᱡᱷᱚᱛᱚ ᱞᱮᱝᱜᱩᱭᱮᱡᱽ ᱨᱮᱜᱮ ᱠᱤᱪᱷᱤ ᱱᱟ ᱠᱤᱪᱷᱤ, ᱠᱤᱪᱷᱤ ᱛᱚ ᱠᱤᱪᱷᱤ ᱱᱟᱥᱮᱱᱟᱜ ᱯᱨᱚᱵᱞᱮᱢ ᱫᱚ ᱛᱟᱦᱮᱱ ᱜᱮᱭᱟ᱾ ᱮᱱ ᱨᱮᱦᱚᱸ ᱢᱮᱱᱠᱷᱟᱱ ᱠᱚᱢᱤᱭᱩᱱᱤᱠᱮᱥᱚᱱ ᱛᱮᱦᱮᱧ ᱚᱞᱪᱤᱠᱤ ᱛᱮ ᱡᱩᱫᱤ ᱟᱵᱚ ᱜᱮᱵᱚ ᱵᱤᱨᱳᱫᱟ, ᱟᱵᱚᱨᱤᱱ ᱦᱚᱲ ᱜᱮ ᱟᱵᱚ ᱡᱟᱦᱟᱸ ᱡᱮ ᱵᱷᱟᱥᱟ ᱛᱮᱵᱚ ᱨᱚᱲ ᱠᱟᱱᱟ, ᱟᱵᱚ ᱜᱮ ᱡᱩᱫᱤ ᱵᱟᱵᱚ ᱵᱟᱲᱦᱟᱣᱟ, ᱛᱚ ᱚᱱᱠᱟ ᱫᱚ ᱵᱟᱝ ᱦᱩᱭ ᱫᱟᱲᱮᱭᱟᱜᱼᱟ᱾ ᱟᱨ ᱛᱤᱥ ᱨᱮᱦᱚᱸ ᱚᱞᱪᱤᱠᱤ ᱫᱚ ᱵᱟᱵᱚ ᱵᱟᱲᱦᱟᱣᱟ ᱫᱟᱲᱮᱭᱟᱜᱼᱟ᱾ ᱛᱚ ᱟᱹᱞᱤᱧᱟᱜ ᱩᱭᱦᱟᱹᱨ ᱟᱨ ᱪᱤᱱᱛᱟᱹ ᱫᱚ ᱱᱚᱝᱠᱟ ᱞᱮᱠᱟ ᱟᱹᱞᱤᱧᱟᱜ ᱩᱭᱦᱟᱹᱨ ᱦᱤᱡᱩᱜᱚᱜ ᱠᱟᱱᱟ᱾ ᱛᱚ ᱟᱹᱵᱤᱱ ᱦᱚᱸ ᱱᱟᱥᱮᱧ ᱠᱩᱞᱤ ᱵᱤᱱᱟ ᱡᱮ ᱟᱹᱵᱤᱱᱟᱜ ᱪᱤᱱᱛᱟᱹ ᱫᱷᱟᱨᱟ ᱚᱱᱟ ᱤᱫᱤ ᱠᱟᱛᱮ ᱪᱮᱫ ᱢᱮᱱ ᱥᱟᱱᱟ ᱵᱤᱱᱟ? ᱟᱹᱵᱤᱱ ᱦᱚᱸ ᱢᱤᱫᱴᱟᱝ ᱢᱚᱛᱟᱢᱚᱛ, ᱱᱚᱣᱟ ᱫᱚ ᱢᱤᱫᱴᱟᱝ ᱞᱟᱝ ᱫᱚᱦᱚᱭᱮᱫ ᱞᱮᱠᱟᱱ ᱠᱟᱛᱷᱟ ᱠᱟᱱᱟ᱾ ᱡᱮᱦᱮᱛᱩ ᱡᱟᱦᱟᱸ ᱛᱤᱱᱟᱹᱜ ᱠᱚ ᱧᱮᱞ ᱟᱠᱚ ᱟᱨ ᱩᱱᱠᱩ ᱦᱚᱸ ᱱᱚᱰᱮ ᱠᱷᱚᱱ ᱦᱚᱭᱛᱳ ᱛᱤᱱᱟᱹᱜ ᱜᱟᱱ ᱠᱚ ᱚᱱᱟᱨᱮ ᱥᱚᱦᱚᱢᱚᱛ ᱦᱩᱭᱩᱜᱚᱜᱼᱟ ᱠᱚ, ᱛᱤᱱᱟᱹᱜ ᱜᱟᱱ ᱪᱚ ᱵᱟᱝ᱾ ᱛᱚ ᱟᱹᱵᱤᱱᱟᱜ, ᱵᱤᱥᱩ ᱵᱚᱭᱦᱟ, ᱟᱹᱵᱤᱱ ᱪᱮᱫ ᱢᱮᱱ ᱥᱟᱱᱟ ᱵᱤᱱᱟ? ᱢᱟᱥᱮ ᱟᱹᱵᱤᱱᱟᱜ ᱢᱮᱱ᱾ ᱟᱫᱚ ᱡᱟᱦᱟᱸ ᱞᱮᱠᱟ ᱮᱱᱛᱮ ᱰᱩᱢᱠᱟᱹ ᱨᱮ ᱮᱱᱛᱮ ᱵᱤᱨᱳᱫᱷ ᱵᱚᱱ ᱧᱮᱞᱮᱜᱼᱟ, ᱟᱫᱚ ᱱᱚᱰᱮ ᱠᱷᱚᱱᱟᱜ ᱟᱹᱞᱤᱧ ᱢᱤᱫᱴᱟᱝ ᱠᱟᱛᱷᱟ ᱜᱮᱞᱤᱧ ᱵᱩᱡᱷᱟᱹᱣᱮᱫᱼᱟ ᱡᱮ ᱡᱟᱦᱟᱸ ᱮᱱᱛᱮ ᱛᱮᱦᱮᱧ ᱞᱤᱯᱤ ᱵᱚ ᱵᱤᱨᱩᱫᱷᱮᱜᱼᱟ, ᱱᱚᱣᱟ ᱨᱮᱭᱟᱜ ᱚᱨᱛᱷᱚ ᱟᱵᱚ ᱞᱤᱯᱤ ᱨᱮᱭᱟᱜ ᱢᱚᱦᱚᱛᱛᱚ ᱵᱟᱵᱚ ᱵᱟᱰᱟᱭᱟ᱾ ᱡᱟᱦᱟᱸ ᱫᱚ ᱢᱤᱫᱴᱟᱝ ᱟᱵᱚᱣᱟᱜ ᱢᱟᱫᱽᱫᱷᱚᱢ ᱠᱟᱱᱟ, ᱢᱟᱹᱱᱢᱤ ᱥᱟᱞᱟᱜ ᱛᱮ ᱡᱟᱦᱟᱸ ᱢᱚᱪᱟ ᱢᱟ ᱳᱨᱟᱞᱞᱤ ᱡᱟᱦᱟᱸ ᱵᱚ ᱨᱚᱯᱚᱲ ᱠᱟᱱᱟ, ᱱᱚᱣᱟ ᱢᱟ ᱢᱟᱫᱽᱫᱷᱚᱢ ᱠᱟᱱ ᱜᱮᱭᱟ᱾ ᱛᱚ ᱱᱚᱣᱟ ᱥᱟᱶᱛᱮ ᱠᱮᱵᱚᱞ ᱱᱤᱛᱚᱜ ᱫᱚ ᱮᱱᱛᱮ ᱡᱚᱛᱚ ᱯᱨᱚᱠᱟᱨ ᱛᱮ ᱱᱤᱛᱚᱜ ᱞᱟᱦᱟ ᱤᱫᱤᱜ ᱠᱟᱱ ᱥᱚᱢᱚᱭ ᱨᱮ, ᱛᱚ ᱞᱤᱯᱤ ᱫᱚ ᱢᱤᱫᱴᱟᱝ ᱟᱹᱰᱤ ᱡᱟᱹᱨᱩᱲᱟᱜ ᱵᱤᱥᱚᱭ ᱠᱟᱱᱟ, ᱟᱹᱰᱤ ᱜᱮ ᱞᱟᱹᱠᱛᱤ ᱠᱟᱱᱟ᱾ ᱟᱨ ᱛᱮᱦᱮᱧ ᱢᱮᱱᱠᱷᱟᱱ ᱟᱹᱰᱤ ᱢᱩᱥᱠᱤᱞ ᱠᱟᱛᱮ ᱟᱹᱰᱤ ᱜᱟᱱ ᱮᱱᱛᱮ ᱟᱵᱚᱨᱮᱱ ᱡᱟᱦᱟᱸ ᱞᱟᱦᱟ ᱥᱮᱱ ᱠᱷᱚᱱᱟᱜ ᱡᱟᱦᱟᱸ ᱛᱤᱱᱟᱹᱜ ᱟᱵᱚᱨᱮᱱ ᱮᱱᱛᱮ ᱟᱵᱚᱨᱮᱱ ᱵᱚᱭᱦᱟ ᱠᱚ, ᱵᱟᱝᱢᱟ ᱟᱵᱚᱨᱮᱱ ᱦᱟᱯᱲᱟᱢ ᱠᱚ, ᱩᱱᱠᱩ ᱠᱩᱨᱩᱢᱩᱴᱩ ᱠᱟᱛᱮ ᱱᱚᱣᱟ ᱞᱤᱯᱤ ᱠᱚ ᱵᱮᱱᱟᱣ ᱠᱮᱜᱼᱟ ᱠᱚ᱾ ᱚᱱᱟ ᱯᱚᱨᱮᱛᱮ ᱟᱹᱰᱤ ᱥᱚᱝᱜᱨᱟᱢ ᱠᱟᱛᱮ ᱡᱟᱦᱟᱸ ᱫᱚ ᱥᱚᱝᱵᱤᱫᱷᱟᱱ ᱨᱮ ᱮᱱᱛᱮ 8 ᱥᱤᱰᱩᱞ ᱨᱮ ᱚᱱᱟ ᱫᱚ ᱞᱟᱹᱜᱩ ᱠᱟᱛᱮ, ᱟᱨ ᱱᱤᱛᱚᱜ ᱮᱱᱛᱮ ᱱᱚᱣᱟ ᱡᱮᱦᱮᱛᱩ ᱟᱨᱦᱚᱸ ᱞᱟᱦᱟᱜ ᱞᱟᱹᱜᱤᱫ ᱛᱮ ᱡᱮᱦᱮᱛᱩ ᱪᱟᱞᱟᱜ ᱠᱟᱱ ᱚᱠᱛᱚ ᱨᱮ, ᱟᱨ ᱱᱚᱝᱠᱟ ᱵᱤᱨᱳᱫᱷ ᱡᱮᱛᱮ ᱵᱮᱲᱮ ᱞᱤᱧ ᱧᱮᱞᱮᱜᱼᱟ, ᱟᱫᱚ ᱱᱚᱣᱟ ᱫᱚ ᱟᱹᱰᱤ ᱡᱩᱠᱛᱤ ᱡᱩᱠᱛᱚ ᱦᱚᱸ ᱵᱟᱝ ᱠᱟᱱᱟ᱾ ᱟᱨ ᱱᱚᱣᱟ ᱫᱚᱧ ᱢᱮᱱᱟ, ᱱᱩᱠᱩᱣᱟᱜ ᱡᱟᱦᱟᱸ ᱞᱮᱠᱟ ᱮᱱᱛᱮ ᱟᱹᱠᱤᱞ ᱜᱮᱭᱟᱱ ᱨᱮᱭᱟᱜ ᱟᱹᱰᱤ ᱜᱟᱱ ᱜᱮ ᱠᱷᱟᱴᱚ ᱧᱮᱞᱚᱜᱚᱜ ᱠᱟᱱᱟ ᱱᱚᱣᱟ ᱵᱤᱨᱳᱫᱷ ᱦᱚᱛᱮ ᱛᱮ᱾ ᱟᱫᱚ ᱟᱹᱞᱤᱧᱟᱜ ᱢᱚᱛᱟᱢᱚᱛ ᱫᱚ ᱱᱚᱣᱟ ᱠᱟᱱᱟ᱾ ᱛᱚ ᱧᱮᱞ ᱵᱤᱱ, ᱟᱹᱞᱤᱧ ᱦᱚᱸ ᱱᱚᱰᱮ ᱟᱨ ᱠᱟᱹᱴᱤᱡ ᱞᱤᱧ ᱢᱮᱱ ᱧᱚᱜᱟ, ᱡᱮᱦᱮᱛᱩ ᱡᱟᱦᱟᱱ ᱥᱠᱨᱤᱯᱴ ᱜᱮ ᱟᱵᱚ ᱵᱚ ᱛᱮᱦᱮᱧ ᱵᱚ ᱵᱮᱵᱚᱦᱟᱨ, ᱵᱟᱝ ᱵᱚ ᱤᱭᱩᱡᱮᱫ ᱠᱟᱱ, ᱵᱮᱵᱚᱦᱟᱨᱮᱫ ᱠᱟᱱ ᱵᱚ, ᱢᱮᱱᱠᱷᱟᱱ ᱱᱚᱣᱟ ᱫᱚ ᱡᱟᱦᱟᱱ ᱞᱤᱯᱤ ᱜᱮ ᱦᱩᱭᱩᱜᱚᱜ, ᱟᱹᱰᱤ ᱫᱟᱢᱟᱱᱟᱜ ᱡᱤᱱᱤᱥ ᱠᱟᱱᱟ᱾ ᱱᱤᱦᱟᱹᱛ᱾ ᱡᱮᱦᱮᱛᱩ ᱛᱮᱦᱮᱧ ᱟᱵᱚ ᱧᱮᱞᱮᱫᱼᱟ ᱵᱚ ᱤᱝᱞᱤᱥ, ᱢᱮᱱᱠᱷᱟᱱ ᱣᱟᱨᱞᱰ ᱨᱮ ᱯᱩᱨᱟᱹ ᱤᱝᱞᱤᱥ ᱛᱮ ᱛᱮᱦᱮᱧ ᱠᱚᱢᱤᱭᱩᱱᱤᱠᱮᱥᱚᱱ ᱢᱤᱫᱴᱟᱝ, ᱱᱚᱣᱟ ᱡᱩᱫᱤ ᱞᱤᱯᱤ ᱜᱮ ᱵᱟᱝ ᱛᱟᱦᱮᱸ ᱠᱚᱜᱼᱟ, ᱱᱚᱣᱟ ᱨᱮᱱᱟᱜ ᱯᱨᱚᱥᱟᱨ ᱜᱮ ᱵᱟᱝ ᱦᱩᱭ ᱠᱚᱜᱼᱟ, ᱟᱵᱚ ᱛᱮᱦᱮᱧ ᱵᱟᱝ ᱵᱚ ᱠᱚᱢᱤᱭᱩᱱᱤᱠᱮᱥᱚᱱ ᱫᱟᱲᱮ ᱠᱮᱭᱟ᱾ ᱛᱚ ᱚᱱᱠᱟ ᱜᱮ ᱛᱮᱦᱮᱧ ᱡᱮᱦᱮᱛᱩ ᱱᱚᱣᱟ ᱚᱞᱪᱤᱠᱤ, ᱚᱞᱪᱤᱠᱤ ᱦᱚᱸ ᱡᱩᱫᱤ ᱟᱵᱚ ᱵᱟᱵᱚ ᱵᱟᱲᱦᱟᱣᱟ, ᱵᱟᱵᱚ ᱮᱢᱟ ᱟᱵᱚ ᱜᱮ, ᱛᱚᱵᱮ ᱪᱮᱫ ᱞᱮᱠᱟ ᱛᱮᱵᱚ ᱯᱨᱚᱥᱟᱨ ᱫᱟᱲᱮᱭᱟᱜᱼᱟ? ᱟᱨ ᱱᱤᱱᱟᱹᱜ ᱟᱨᱦᱚᱸᱧ ᱢᱮᱱᱟ, ᱟᱹᱰᱤ ᱜᱟᱱ ᱦᱚᱲ ᱵᱚ ᱱᱚᱣᱟ ᱵᱚ ᱢᱮᱱᱮᱫ ᱠᱟᱱᱟ ᱟᱵᱚᱣᱟᱜ, ᱱᱚᱜᱼᱚ ᱱᱚᱣᱟ ᱟᱵᱚᱣᱟᱜ ᱟᱞᱮᱭᱟᱜ ᱨᱮᱫᱚ ᱟᱹᱰᱤ ᱜᱟᱱ ᱢᱤᱫᱴᱟᱝ, ᱪᱮᱫ ᱞᱮᱠᱟᱧ ᱢᱮᱱᱟ, ᱢᱤᱫᱴᱟᱝ, ᱱᱚᱣᱟ ᱢᱤᱫᱴᱟᱝ ᱥᱟᱨᱛᱷᱚᱯᱚᱨᱚ ᱞᱮᱠᱟᱱ ᱟᱞᱮᱭᱟᱜ, ᱟᱵᱚᱣᱟᱜ, ᱱᱚᱣᱟ ᱫᱚ ᱟᱵᱚ ᱡᱩᱫᱤ ᱱᱚᱣᱟ ᱠᱚ ᱞᱟᱝᱜᱩᱭᱮᱡᱽ ᱵᱟᱝ ᱱᱚᱣᱟ ᱠᱚ ᱥᱠᱨᱤᱯᱴ ᱡᱩᱫᱤ ᱵᱟᱵᱚ ᱵᱟᱲᱦᱟᱣᱟ, ᱮᱴᱟᱜ ᱡᱮ ᱵᱷᱟᱥᱟ ᱛᱮᱠᱚ ᱨᱚᱲ ᱠᱟᱱ ᱩᱱᱠᱩ ᱴᱷᱮᱱ ᱦᱚᱸ ᱱᱚᱣᱟ ᱵᱚ ᱥᱮᱴᱮᱨ ᱫᱟᱲᱮᱭᱟᱜᱼᱟ᱾ ᱪᱮᱫ ᱞᱮᱠᱟ ᱤᱝᱞᱤᱥ, ᱪᱮᱫ ᱞᱮᱠᱟ ᱮᱴᱟᱜ ᱵᱷᱟᱥᱟ ᱵᱷᱟᱥᱤ ᱦᱚᱲ ᱠᱚ ᱨᱚᱲᱮᱫ ᱠᱟᱱ ᱩᱱᱠᱩ ᱴᱷᱮᱱ ᱦᱚᱸᱠᱚ ᱥᱮᱴᱮᱨ ᱫᱟᱲᱮ ᱟᱠᱟᱫ ᱢᱮᱱᱛᱮ ᱥᱮ ᱛᱮᱦᱮᱧ ᱟᱵᱚ ᱚᱱᱟ ᱛᱮᱦᱚᱸ ᱵᱚ ᱠᱚᱢᱤᱭᱩᱱᱤᱠᱮᱥᱚᱱᱮᱫ ᱠᱟᱱᱟ᱾ ᱛᱚ ᱚᱱᱠᱟ ᱜᱮ ᱱᱚᱣᱟ ᱚᱞᱪᱤᱠᱤ ᱦᱚᱸ ᱡᱮᱢᱚᱱ ᱵᱚ ᱵᱟᱲᱦᱟᱣᱟᱭ, ᱮᱴᱟᱜ ᱵᱷᱟᱥᱟ ᱛᱮ ᱡᱟᱦᱟᱸᱭ ᱠᱚ ᱨᱚᱲ ᱠᱟᱱ ᱩᱱᱠᱩ ᱴᱷᱮᱱ ᱦᱚᱸ ᱱᱚᱣᱟ ᱵᱚ ᱥᱮᱴᱮᱨ ᱫᱟᱲᱮᱭᱟᱜ ᱢᱟ, ᱟᱨ ᱵᱚ ᱡᱮᱢᱚᱱ ᱵᱚ ᱠᱚᱢᱤᱭᱩᱱᱤᱠᱮᱥᱚᱱ ᱨᱮ ᱟᱨᱦᱚᱸ ᱢᱤᱫᱴᱟᱝ ᱱᱟᱯᱟᱭ ᱢᱚᱡᱽ ᱦᱩᱭᱩᱜᱚᱜᱼᱟ᱾ ᱤᱧᱟᱹᱜ ᱢᱮᱱ ᱫᱚ ᱱᱚᱣᱟ ᱠᱟᱱᱟ᱾ ᱛᱚ ᱟᱨ ᱢᱤᱫᱴᱟᱝ ᱠᱟᱛᱷᱟ ᱱᱚᱣᱟᱧ ᱢᱮᱱᱟ, ᱟᱨ ᱢᱤᱫᱴᱟᱝ ᱱᱚᱰᱮ ᱢᱤᱫᱴᱟᱝ ᱠᱟᱛᱷᱟᱧ ᱢᱮᱱᱟ, ᱪᱮᱫ ᱞᱮᱠᱟ ᱱᱤᱛ ᱦᱚᱭᱛᱳ ᱵᱚ ᱧᱮᱞᱮᱫ ᱠᱟᱱᱟ ᱤᱝᱞᱤᱥ, ᱛᱚ ᱚᱱᱠᱟᱜᱮ ᱚᱱᱟ ᱞᱟᱦᱟ ᱥᱮᱫ ᱡᱩᱫᱤ ᱵᱚ ᱪᱟᱞᱟᱜᱚᱜᱼᱟ ᱜᱨᱤᱠ, ᱡᱟᱦᱟᱸᱭ ᱡᱩᱫᱤ ᱟᱵᱚ ᱵᱚ ᱤᱛᱤᱦᱟᱥ ᱵᱚ ᱵᱟᱰᱟᱭ ᱜᱮᱭᱟ ᱡᱮ ᱵᱤᱥᱥᱚ ᱵᱤᱡᱚᱭ ᱟᱞᱮᱠᱡᱟᱱᱰᱟᱨ, ᱱᱚᱣᱟ ᱠᱟᱛᱷᱟ ᱫᱚ ᱢᱤᱫᱴᱟᱝ ᱤᱛᱤᱦᱟᱥ ᱨᱮ ᱯᱩᱨᱟᱹ ᱞᱤᱯᱤ ᱫᱚᱦᱚ ᱟᱠᱟᱱᱟ, ᱡᱟᱦᱟᱸ ᱠᱤ ᱵᱤᱥᱥᱚ ᱵᱤᱡᱚᱭ ᱟᱞᱮᱠᱡᱟᱱᱰᱟᱨ ᱡᱟᱦᱟᱸ ᱥᱮᱫ ᱜᱮ ᱪᱟᱞᱟᱜ ᱠᱟᱱ ᱛᱟᱦᱮᱸ ᱠᱟᱱᱟ, ᱢᱮᱱᱠᱷᱟᱱ ᱯᱟᱹᱦᱤᱞ ᱠᱟᱭᱛᱮ ᱚᱱᱟ ᱫᱤᱥᱚᱢ, ᱡᱟᱦᱟᱸ ᱫᱤᱥᱚᱢ ᱜᱮ ᱵᱤᱡᱚᱭᱮᱫ ᱛᱟᱦᱮᱸ ᱠᱟᱱᱟᱭ, ᱚᱱᱟ ᱫᱤᱥᱚᱢ ᱛᱮ ᱩᱱᱤ ᱚᱱᱟ ᱞᱤᱯᱤ ᱥᱮᱴᱮᱨᱮᱫ ᱛᱟᱦᱮᱸ ᱠᱟᱱᱟ ᱟᱨᱮ ᱥᱤᱠᱷᱟᱹᱣᱱᱟᱭᱮᱫ ᱛᱟᱦᱮᱸ ᱠᱟᱱᱟ᱾ ᱛᱚ ᱚᱱᱠᱟᱛᱮ ᱩᱱᱠᱩ ᱠᱚ ᱤᱛᱤᱦᱟᱥ ᱢᱤᱫᱴᱟᱝ ᱨᱮ ᱤᱭᱟᱹ, ᱢᱤᱫᱴᱟᱝ ᱠᱚ ᱟᱠᱚᱣᱟᱜ ᱪᱷᱚᱵᱤ ᱠᱚ ᱫᱚᱦᱚ ᱟᱠᱟᱫ᱾ ᱛᱚ ᱚᱱᱠᱟᱜᱮ ᱛᱮᱦᱮᱧ ᱦᱚᱸ ᱡᱩᱫᱤ ᱟᱵᱚ ᱵᱚ ᱪᱮᱥᱴᱟᱭᱟ, ᱟᱵᱚ ᱥᱟᱱᱛᱟᱲ ᱦᱚᱲ ᱵᱚ ᱪᱮᱥᱴᱟᱭ ᱠᱷᱟᱱ ᱱᱤᱦᱟᱹᱛᱤ ᱟᱵᱚ ᱱᱚᱣᱟ ᱟᱵᱚᱣᱟᱜ ᱞᱤᱯᱤ ᱵᱤᱥᱥᱚ ᱨᱮᱵᱚ ᱥᱮᱴᱮᱨ ᱫᱟᱲᱮᱭᱟᱜᱼᱟ᱾ ᱤᱧᱟᱹᱜ ᱢᱮᱱ ᱫᱚ ᱱᱚᱣᱟ ᱠᱟᱱᱟ᱾ ᱫᱩᱠᱷᱤᱭᱟᱹ ᱵᱟᱹᱵᱩ, ᱟᱨ ᱢᱤᱫᱴᱟᱝ ᱠᱩᱠᱞᱤ ᱱᱚᱰᱮ ᱛᱟᱦᱮᱱ ᱠᱟᱱᱟ᱾ ᱟᱫᱚ ᱵᱚ ᱵᱟᱰᱟᱭ ᱜᱮᱭᱟ ᱡᱮ ᱱᱚᱣᱟ ᱤᱫᱤ ᱠᱟᱛᱮ ᱡᱟᱦᱟᱸ ᱞᱮᱠᱟ ᱠᱟᱛᱷᱟ ᱨᱟᱠᱟᱵ ᱟᱠᱟᱱᱟ ᱟᱭᱢᱟ ᱥᱳᱥᱟᱞ ᱢᱤᱰᱤᱭᱟ ᱠᱚᱨᱮ, ᱟᱨ ᱟᱭᱢᱟ ᱦᱚᱲ ᱠᱚ ᱦᱟᱱᱛᱮ ᱡᱟᱦᱟᱸ ᱵᱤᱠᱠᱷᱟᱛ ᱦᱚᱲ ᱠᱚᱦᱚᱸ ᱱᱚᱣᱟ ᱠᱟᱛᱷᱟ ᱠᱚ ᱨᱚᱲᱮᱫᱼᱟ ᱡᱮ ᱱᱩᱠᱩ ᱵᱤᱨᱳᱫᱷ ᱦᱚᱲ ᱫᱚ ᱩᱱᱠᱩ ᱠᱟᱱᱟ ᱠᱚ ᱡᱟᱦᱟᱸᱭ ᱫᱚ ᱮᱱᱛᱮ ᱱᱩᱠᱩ ᱫᱚ ᱠᱷᱨᱤᱥᱴᱟᱱ ᱫᱷᱚᱨᱚᱢ ᱵᱟᱝᱢᱟ ᱤᱥᱟᱹᱭ ᱫᱷᱚᱨᱚᱢ ᱨᱮᱱ ᱦᱚᱲ ᱢᱮᱱᱛᱮ ᱠᱚ ᱞᱟᱹᱭᱮᱫᱼᱟ ᱠᱚ᱾ ᱟᱨ ᱟᱭᱢᱟ ᱵᱷᱤᱰᱤᱭᱳ ᱠᱚᱨᱮᱧ ᱧᱮᱞ ᱵᱟᱲᱟ ᱠᱮᱜᱼᱟ ᱡᱮ ᱱᱚᱣᱟ ᱠᱚ ᱨᱚᱲᱮᱫᱼᱟ ᱡᱮ ᱱᱩᱠᱩ ᱫᱚ ᱮᱴᱟᱜ ᱫᱚᱞ ᱨᱮᱱ ᱦᱚᱲ ᱠᱟᱱᱟ ᱠᱚ ᱥᱮ ᱱᱩᱠᱩ ᱫᱚ ᱢᱤᱫᱴᱟᱝ ᱮᱴᱟᱜ ᱰᱟᱦᱟᱨ ᱨᱮᱱ ᱦᱚᱲ ᱠᱟᱱᱟ ᱠᱚ, ᱚᱱᱟᱛᱮ ᱟᱨ ᱱᱚᱣᱟ ᱠᱚ ᱵᱤᱨᱳᱫᱷᱮᱜᱼᱟ ᱠᱚ᱾ ᱟᱫᱚ ᱥᱟᱹᱨᱤᱜᱮ ᱫᱩᱠᱷᱤᱭᱟᱹ ᱵᱟᱹᱵᱩᱱ ᱵᱷᱟᱹᱵᱤᱭᱮᱜᱼᱟ ᱡᱮ ᱱᱩᱠᱩ ᱤᱥᱟᱹᱭ ᱦᱚᱲᱟᱜ ᱠᱟᱹᱢᱤ ᱠᱟᱱᱟ ᱥᱟᱹᱨᱤᱜᱮ ᱱᱚᱝᱠᱟᱱ ᱵᱤᱨᱳᱫᱷ ᱠᱷᱨᱤᱥᱴᱟᱱ ᱦᱚᱲᱟᱜ ᱠᱟᱹᱢᱤ ᱠᱟᱱᱟ? ᱱᱚᱣᱟ ᱠᱚ ᱧᱮᱞ ᱵᱤᱱ, ᱟᱹᱞᱤᱧᱟᱜ ᱩᱭᱦᱟᱹᱨ ᱨᱮ, ᱟᱹᱞᱤᱧ ᱦᱚᱸ ᱡᱮᱦᱮᱛᱩ ᱞᱤᱧ ᱤᱥᱟᱹᱭ ᱠᱟᱱᱟᱞᱤᱧ, ᱛᱚ ᱛᱮᱦᱮᱧ ᱡᱮᱦᱮᱛᱩ ᱤᱥᱟᱹᱭ ᱠᱟᱱᱟᱞᱤᱧ, ᱢᱮᱱᱠᱷᱟᱱ ᱟᱹᱞᱤᱧ ᱡᱮ ᱩᱱᱠᱩ ᱠᱚ ᱫᱷᱚᱨᱚᱢ ᱥᱟᱞᱟᱜ ᱠᱚ ᱱᱚᱣᱟ ᱠᱚ ᱵᱤᱨᱳᱫᱷᱮᱫ ᱠᱟᱱᱟ, ᱛᱚ ᱱᱚᱣᱟ ᱫᱚ ᱮᱠᱪᱩᱭᱮᱞᱤ ᱫᱚ ᱡᱩᱠᱛᱤ ᱡᱩᱠᱛᱚ ᱫᱚ ᱵᱟᱝ ᱠᱟᱱᱟ᱾ ᱡᱟᱦᱟᱸ ᱫᱷᱚᱨᱚᱢ ᱡᱟᱭᱜᱟ ᱨᱮᱫᱚ ᱫᱷᱚᱨᱚᱢ ᱵᱚ ᱫᱚᱦᱚᱭ ᱢᱟ, ᱟᱨ ᱮᱡᱩᱠᱮᱥᱚᱱ ᱡᱟᱭᱜᱟ ᱨᱮᱫᱚ ᱮᱡᱩᱠᱮᱥᱚᱱ ᱵᱚ ᱫᱚᱦᱚᱭ ᱢᱟ, ᱡᱟᱦᱟᱸ ᱠᱤ ᱥᱤᱠᱠᱷᱟ ᱜᱮ ᱞᱟᱹᱭ ᱞᱟᱹᱜᱤᱫ ᱛᱮᱫᱚ ᱥᱤᱠᱠᱷᱟ ᱡᱟᱭᱜᱟ ᱨᱮᱫᱚ ᱚᱱᱟ ᱜᱮ ᱛᱟᱦᱮᱱ ᱫᱚᱨᱠᱟᱨ ᱠᱟᱱᱟ᱾ ᱟᱨ ᱡᱟᱦᱟᱸ ᱠᱚ ᱪᱤᱱᱛᱟᱹ ᱫᱷᱟᱨᱟ ᱱᱚᱝᱠᱟ ᱢᱮᱱᱟᱜ ᱛᱟᱵᱚᱱᱟ, ᱛᱚ ᱤᱧᱟᱹᱜ ᱩᱭᱦᱟᱹᱨ ᱨᱮ ᱛᱚ ᱱᱚᱣᱟ ᱫᱚ ᱟᱹᱰᱤ ᱜᱟᱞᱟᱛ ᱯᱷᱮᱢᱤ ᱨᱮ ᱢᱮᱱᱟᱜ ᱵᱚᱱᱟ᱾ ᱪᱮᱫᱟᱜ ᱥᱮ ᱟᱹᱞᱤᱧ ᱫᱚ ᱤᱥᱟᱹᱭ ᱠᱟᱱᱟᱞᱤᱧ, ᱢᱮᱱᱠᱷᱟᱱ ᱟᱹᱞᱤᱧ ᱫᱚ ᱤᱱᱠᱟᱹ ᱱᱤᱝᱠᱟᱹ ᱛᱮᱫᱚ ᱵᱟᱹᱞᱤᱧ ᱤᱥᱟᱹᱭ ᱠᱟᱱᱟ, ᱡᱟᱦᱟᱸ ᱠᱤ ᱚᱱᱟ ᱨᱮᱱᱟᱜ ᱯᱩᱨᱟᱹ ᱪᱷᱟᱱᱵᱤᱱ ᱠᱟᱛᱮ ᱜᱮ ᱤᱥᱟᱹᱭ ᱛᱮᱫᱚ ᱞᱤᱧ ᱛᱟᱲᱟᱢ ᱟᱠᱟᱫ᱾ ᱡᱮ ᱛᱮᱦᱮᱧ ᱧᱮᱞ ᱟᱵᱚ ᱛᱚ ᱤᱥᱟᱹᱭ ᱠᱚᱣᱟᱜ ᱚᱵᱚᱫᱟᱱ ᱦᱚᱸ ᱟᱹᱞᱤᱧᱟᱜ ᱡᱮ ᱪᱤᱱᱛᱟᱹ ᱨᱮ ᱫᱷᱟᱨᱟ, ᱵᱟᱝ, ᱟᱹᱞᱤᱧᱟᱜ ᱪᱤᱱᱛᱟᱹ ᱫᱷᱟᱨᱟ ᱫᱚ ᱵᱟᱝ ᱠᱟᱱᱟ, ᱱᱚᱣᱟ ᱫᱚ ᱤᱛᱤᱦᱟᱥ ᱜᱟᱣᱟ ᱢᱮᱱᱟᱜᱼᱟ᱾ ᱤᱛᱤᱦᱟᱥ ᱨᱮᱱᱟᱜ ᱜᱟᱣᱟ ᱢᱮᱱᱟᱜᱼᱟ, ᱵᱟᱝ, ᱵᱷᱟᱨᱚᱛ ᱫᱤᱥᱚᱢ ᱛᱮ ᱤᱥᱟᱹᱭ ᱠᱚ ᱠᱚ ᱦᱮᱡ ᱞᱮᱱᱛᱮ ᱡᱮ ᱪᱮᱫ ᱞᱮᱠᱟ ᱩᱱᱠᱩ ᱥᱠᱨᱤᱯᱴ ᱦᱚᱸ ᱠᱚ ᱵᱟᱲᱦᱟᱣᱟ ᱠᱚ ᱮᱢ ᱟᱠᱟᱫ᱾ ᱡᱚᱛᱚ ᱠᱷᱚᱱ ᱢᱮᱡᱚᱨ ᱯᱚᱭᱮᱱᱴ ᱞᱤᱧ ᱟᱹᱜᱩ ᱵᱤᱱᱟ, ᱡᱮ ᱡᱟᱦᱟᱸ ᱠᱤ ᱤᱝᱞᱚᱱᱰ ᱠᱷᱚᱱᱟᱜ ᱡᱟᱦᱟᱸ ᱣᱤᱞᱤᱭᱟᱢ ᱠᱮᱨᱤ ᱦᱮᱡ ᱞᱮᱱᱟᱭ ᱠᱳᱞᱠᱟᱛᱟ ᱡᱟᱭᱜᱟ ᱛᱮ, ᱩᱱᱤ ᱱᱩᱱᱟᱹᱜ ᱵᱷᱟᱥᱟ ᱛᱮ ᱡᱮ ᱴᱨᱟᱱᱥᱞᱮᱥᱚᱱ ᱠᱚ ᱟᱨ ᱵᱟᱝ ᱞᱤᱯᱤ ᱠᱚ ᱵᱟᱲᱦᱟᱣᱟ, ᱜᱨᱟᱢᱟᱨ ᱠᱚ ᱱᱚᱣᱟᱭ ᱮᱢ ᱟᱠᱟᱫᱼᱟ, ᱡᱟᱦᱟᱸ ᱦᱤᱱᱫᱤ ᱨᱮᱦᱚᱸ ᱟᱡᱟᱜ ᱤᱭᱟᱹ ᱢᱮᱱᱟᱜᱼᱟ᱾ ᱛᱚ ᱡᱮᱦᱮᱛᱩ ᱟᱵᱚ ᱤᱱᱰᱤᱭᱟ ᱨᱮ ᱢᱮᱱᱟᱜ ᱵᱚᱱᱟ, ᱢᱮᱡᱚᱨ ᱥᱠᱨᱤᱯᱴ ᱞᱮᱠᱟ ᱛᱮᱠᱷᱟᱱ ᱫᱚ ᱦᱤᱱᱫᱤ ᱵᱚ ᱢᱮᱱᱮᱫ ᱠᱟᱱᱟ᱾ ᱛᱚ ᱱᱚᱣᱟ ᱠᱚᱨᱮ ᱦᱚᱸ ᱚᱵᱚᱫᱟᱱ ᱢᱮᱱᱟᱜ ᱛᱟᱭᱟ, ᱡᱟᱦᱟᱸ ᱠᱤ ᱣᱤᱞᱤᱭᱟᱢ ᱠᱮᱨᱤ᱾ ᱟᱹᱵᱤᱱ ᱦᱚᱸ ᱯᱟᱞᱮ ᱵᱤᱱ ᱵᱟᱰᱟᱭ ᱜᱮᱭᱟ ᱡᱮ ᱣᱤᱞᱤᱭᱟᱢ ᱠᱮᱨᱤ ᱟᱜ ᱡᱤᱵᱚᱱ ᱤᱫᱤ ᱠᱟᱛᱮ, ᱡᱮ ᱩᱱᱠᱤᱱ ᱠᱤᱱ ᱦᱮᱡ ᱮᱱᱟ ᱠᱤᱱ, ᱡᱟᱦᱟᱸ ᱠᱤ ᱡᱟᱦᱟᱸ ᱟᱹᱠᱤᱱᱟᱜ ᱦᱮᱡ ᱯᱚᱨᱮ ᱤᱱᱰᱤᱭᱟ ᱨᱮ ᱱᱚᱣᱟ ᱥᱨᱤᱨᱟᱢᱯᱩᱨ ᱤᱭᱩᱱᱤᱵᱷᱟᱨᱥᱤᱴᱤ ᱦᱚᱸᱵᱚ ᱧᱮᱞᱮᱫ ᱠᱟᱱᱟ᱾ ᱥᱤᱠᱠᱷᱟ ᱠᱷᱮᱛᱨᱚ ᱨᱮ ᱡᱟᱦᱟᱸ ᱛᱤᱱᱟᱹᱜ ᱵᱚ ᱧᱮᱞᱮᱫ ᱠᱟᱱᱟ, ᱤᱥᱟᱹᱭ ᱠᱚᱣᱟᱜ ᱚᱵᱚᱫᱟᱱ ᱫᱚ ᱤᱱᱰᱤᱭᱟ ᱨᱮ ᱟᱹᱰᱤ ᱜᱟᱱ ᱪᱮᱛᱟᱱ ᱞᱮᱵᱮᱞ ᱨᱮᱜᱮ ᱢᱮᱱᱟᱜᱼᱟ᱾ ᱛᱚ ᱚᱱᱟ ᱤᱧ ᱵᱟᱹᱧ ᱢᱮᱱᱮᱫ ᱠᱟᱱᱟ ᱡᱮ ᱥᱟᱱᱛᱟᱲ ᱡᱟᱦᱟᱸ ᱟᱵᱚ ᱚᱞᱪᱤᱠᱤ ᱫᱚ ᱟᱵᱚᱨᱤᱱ ᱦᱚᱲ ᱠᱚ ᱵᱤᱨᱳᱫᱮᱜᱼᱟ᱾ ᱛᱚ ᱡᱩᱫᱤ ᱦᱩᱭᱛᱚ ᱠᱚ ᱵᱤᱨᱳᱫᱮᱫ ᱠᱟᱱᱟ, ᱛᱤᱱᱟᱹᱜ ᱜᱟᱱ ᱚᱱᱠᱟ ᱯᱷᱚᱨᱡᱤ ᱠᱷᱨᱤᱥᱴᱟᱱ ᱦᱚᱸ ᱢᱮᱱᱟᱜ ᱠᱚᱣᱟ, ᱱᱚᱣᱟ ᱦᱚᱸᱵᱚ ᱴᱷᱤᱠᱟᱹᱭ ᱢᱟ᱾ ᱮᱠᱪᱩᱭᱮᱞᱤ ᱟᱵᱚ ᱡᱩᱫᱤ ᱱᱚᱣᱟ ᱥᱠᱨᱤᱯᱴ ᱡᱩᱫᱤ ᱵᱟᱲᱦᱟᱣᱟ ᱵᱚ ᱮᱢᱟ, ᱡᱚᱛᱚ ᱦᱚᱲ ᱥᱟᱞᱟᱜ ᱠᱤ ᱟᱨ ᱵᱚ ᱠᱚᱢᱤᱭᱩᱱᱤᱠᱮᱥᱚᱱ ᱫᱟᱲᱮᱭᱟᱜᱼᱟ᱾ ᱟᱨ ᱤᱥᱟᱹᱭ ᱦᱚᱲ ᱡᱮ ᱱᱚᱝᱠᱟᱱ ᱦᱚᱲ ᱠᱟᱱᱟ ᱠᱚ, ᱡᱟᱦᱟᱸ ᱠᱤ ᱥᱠᱨᱤᱯᱴ ᱨᱮ ᱟᱹᱰᱤ ᱫᱷᱮᱭᱟᱱ ᱠᱚ ᱮᱢ ᱟᱠᱟᱫᱼᱟ, ᱵᱚ ᱧᱮᱞ ᱫᱟᱲᱮᱭᱟᱜᱼᱟ᱾ ᱡᱮᱦᱮᱛᱩ ᱩᱱᱠᱩᱣᱟᱜ ᱱᱚᱣᱟ ᱤᱭᱟᱹ ᱠᱟᱱᱟ, ᱡᱟᱦᱟᱸ ᱠᱤ ᱥᱠᱨᱤᱯᱴ ᱢᱟᱫᱽᱫᱷᱚᱢ ᱛᱮ ᱟᱠᱚᱣᱟᱜ ᱵᱷᱟᱹᱜᱤ ᱥᱚᱢᱵᱟᱫ ᱥᱮᱴᱮᱨᱚᱜ ᱨᱮᱱᱟᱜ ᱢᱤᱫᱴᱟᱝ ᱤᱭᱟᱹ ᱠᱟᱱ ᱠᱟᱨᱚᱱ ᱛᱮ ᱥᱠᱨᱤᱯᱴ ᱟᱹᱰᱤ ᱢᱚᱦᱚᱛᱛᱚ ᱠᱚ ᱮᱢᱟᱦᱟᱜᱼᱟ ᱠᱚ᱾ ᱦᱚᱭᱛᱳ ᱛᱮᱦᱮᱧ ᱡᱟᱦᱟᱸ ᱛᱤᱱᱟᱹᱜ ᱦᱚᱭᱛᱳ ᱚᱱᱟ ᱡᱟᱦᱟᱸ ᱡᱟᱭᱜᱟ ᱠᱷᱚᱱᱟᱜ ᱠᱚ ᱵᱤᱨᱳᱫᱷᱮᱜᱼᱟ ᱤᱥᱟᱹᱭ ᱠᱚ, ᱛᱚ ᱱᱚᱣᱟ ᱫᱚ ᱟᱹᱰᱤ ᱵᱷᱩᱞ ᱫᱷᱟᱨᱚᱱᱟ ᱠᱟᱱ ᱛᱟᱠᱚ ᱠᱟᱱᱟ᱾ ᱛᱚ ᱚᱱᱟᱛᱮ ᱟᱹᱞᱤᱧ ᱫᱚ ᱱᱚᱣᱟ ᱫᱚ ᱟᱹᱰᱤ ᱠᱚᱰᱟ ᱜᱮᱞᱤᱧ ᱵᱤᱨᱳᱫᱷ ᱠᱟᱱᱟ᱾ ᱟᱨ ᱚᱱᱟᱜᱮ ᱡᱟᱦᱟᱸ ᱮᱱᱛᱮ ᱢᱤᱥᱚᱱᱟᱨᱤ ᱠᱚᱣᱟᱜ ᱚᱵᱚᱫᱟᱱ ᱟᱭᱢᱟ ᱛᱮᱦᱮᱧ ᱵᱚ ᱧᱮᱞᱟ ᱡᱮ ᱡᱟᱦᱟᱸᱭ ᱥᱟᱱᱛᱟᱲ ᱵᱚᱭᱦᱟ ᱠᱚ ᱛᱮᱦᱮᱧ ᱤᱛᱤᱦᱟᱥ ᱵᱟᱠᱚ ᱵᱟᱲᱟᱭᱟ, ᱟᱨ ᱡᱩᱫᱤ ᱛᱮᱦᱮᱧ ᱠᱷᱚᱱᱟᱜ 200 ᱵᱚᱨᱥᱚ ᱛᱟᱭᱚᱢ ᱛᱮᱵᱚ ᱪᱟᱞᱟᱜᱼᱟ, ᱮᱱᱠᱷᱟᱱ ᱵᱷᱟᱨᱚᱛ ᱫᱚ ᱡᱟᱦᱟᱸ ᱞᱮᱠᱟ ᱱᱤᱛᱚᱜ ᱵᱚᱱ ᱧᱮᱞᱮᱜᱼᱟ, ᱚᱱᱠᱟ ᱫᱚ ᱵᱟᱭ ᱛᱟᱦᱮᱸ ᱞᱮᱱᱟ᱾ ᱟᱨ ᱛᱮᱦᱮᱧ ᱟᱵᱚ ᱛᱤᱨᱮ ᱡᱟᱦᱟᱸ ᱯᱩᱛᱷᱤ ᱠᱚ ᱢᱮᱱᱟᱜᱼᱟ, ᱡᱟᱦᱟᱸ ᱯᱩᱛᱷᱤ ᱛᱮᱵᱚ ᱯᱟᱲᱦᱟᱣᱮᱜᱼᱟ, ᱡᱟᱦᱟᱸ ᱱᱤᱭᱩᱡᱽ ᱯᱮᱯᱟᱨ ᱵᱚ ᱧᱟᱢᱮᱜᱼᱟ, ᱱᱚᱣᱟ ᱫᱚ ᱡᱚᱛᱚ ᱮᱱᱛᱮ ᱩᱱᱠᱩ ᱤᱥᱟᱹᱭ ᱠᱚᱣᱟᱜ ᱚᱵᱚᱫᱟᱱ, ᱡᱟᱦᱟᱸ ᱫᱚ ᱞᱟᱦᱟ ᱛᱮᱵᱤᱱ ᱞᱟᱹᱭ ᱠᱮᱜᱼᱟ, ᱩᱭᱞᱟᱹᱢ ᱠᱟᱹᱨᱤ, ᱡᱟᱦᱟᱸ ᱫᱚ 41 ᱵᱚᱨᱥᱚᱭ ᱛᱟᱦᱮᱸ ᱞᱮᱱᱟ, 41ᱴᱤ ᱵᱷᱟᱥᱟ ᱨᱮᱭᱟᱜ ᱩᱱᱤ ᱫᱚᱭ ᱢᱟᱱᱮ ᱩᱱᱱᱚᱛᱤ ᱞᱟᱜᱼᱟᱭ, ᱩᱱᱤ ᱰᱮᱵᱷᱞᱚᱯ ᱞᱟᱜ ᱛᱟᱦᱮᱸᱫ, ᱴᱨᱟᱱᱥᱞᱮᱴ ᱞᱟᱜᱼᱟᱭ, ᱜᱨᱟᱢᱟᱨ ᱮ ᱵᱮᱱᱟᱣ ᱠᱮᱜᱼᱟᱭ᱾ ᱛᱚ ᱩᱱᱤᱭᱟᱜ ᱤᱛᱤᱦᱟᱥ ᱡᱩᱫᱤ ᱵᱚ ᱯᱟᱲᱦᱟᱣᱟ, ᱮᱱᱠᱷᱟᱱ ᱥᱟᱹᱨᱤ ᱜᱮᱵᱚ ᱵᱟᱰᱟᱭ ᱫᱟᱲᱮᱭᱟᱜᱼᱟ ᱡᱮ ᱥᱟᱹᱨᱤᱜᱮ ᱢᱤᱥᱚᱱᱟᱨᱤ ᱫᱚᱠᱚ ᱪᱤᱞᱤ ᱠᱟᱱᱟ ᱢᱮᱱᱛᱮ᱾ ᱟᱨ ᱱᱚᱣᱟ ᱥᱩᱢᱩᱝ ᱫᱚ ᱵᱟᱝᱟ, ᱟᱨᱦᱚᱸ ᱵᱚ ᱵᱟᱰᱟᱭ ᱜᱮᱭᱟ ᱟᱡᱟᱜ ᱤᱛᱤᱦᱟᱥ ᱫᱚ, ᱡᱮ ᱨᱟᱡᱟ ᱨᱟᱢ ᱢᱳᱦᱚᱱ ᱥᱟᱞᱟᱜ ᱛᱮ ᱡᱟᱦᱟᱸ ᱞᱮᱠᱟ ᱥᱚᱛᱤᱫᱟᱦᱚ ᱯᱨᱚᱛᱷᱟ, ᱡᱟᱦᱟᱸ ᱫᱚ ᱮᱱᱛᱮ ᱵᱟᱹᱦᱩ, ᱮᱱᱛᱮ ᱡᱟᱶᱟᱭ ᱜᱚᱡ ᱞᱮᱠᱷᱟᱱ ᱵᱟᱹᱦᱩ ᱚᱱᱟ ᱥᱟᱶ ᱛᱮᱠᱚ ᱥᱮᱸᱜᱮᱞ ᱨᱮᱠᱚ ᱨᱟᱯᱟᱜ ᱮ ᱠᱟᱱ ᱛᱟᱦᱮᱸ, ᱵᱟᱝ? ᱦᱮᱸ? ᱛᱚ ᱥᱟᱛᱤ, ᱦᱚᱸ, ᱥᱟᱛᱤᱫᱟᱦᱚ ᱯᱨᱚᱛᱷᱟ, ᱱᱚᱜᱼᱚᱭ ᱱᱟᱦᱟᱜ ᱡᱟᱦᱟᱸ, ᱱᱚᱣᱟ ᱫᱚ ᱞᱟᱹᱭ ᱠᱮᱫ ᱞᱮᱠᱟ ᱱᱚᱣᱟ ᱠᱚ ᱦᱚᱸ ᱵᱤᱨᱳᱫᱷ ᱟᱠᱟᱱᱟ᱾ ᱛᱚ ᱡᱩᱫᱤ ᱠᱚᱵᱚ ᱩᱭᱦᱟᱹᱨᱟ, ᱛᱟᱦᱚᱞᱮ ᱫᱚ ᱢᱤᱫ ᱯᱨᱚᱠᱟᱨ ᱛᱮᱵᱚ ᱧᱮᱞᱟ ᱡᱮ, ᱟᱫᱚ ᱡᱮᱦᱮᱛᱩ ᱟᱹᱞᱤᱧ ᱞᱤᱧ ᱧᱟᱢ ᱠᱮᱜᱼᱟ ᱵᱷᱤᱰᱤᱭᱳ ᱠᱚ, ᱟᱫᱚ ᱟᱭᱢᱟ ᱥᱚᱢᱚᱭ ᱨᱮ ᱧᱮᱞᱚᱜ ᱠᱟᱱᱟ ᱡᱮ ᱡᱚᱛᱚ ᱦᱚᱲ ᱠᱚ ᱯᱚᱭᱮᱱᱴ ᱟᱣᱩᱴ ᱮᱫ ᱠᱚᱣᱟ ᱡᱮ ᱤᱥᱟᱹᱭ ᱦᱚᱲ ᱜᱮ ᱱᱚᱣᱟ ᱫᱚᱠᱚ ᱵᱤᱨᱳᱫᱷᱮᱜᱼᱟ᱾ ᱢᱮᱱᱠᱷᱟᱱ ᱤᱥᱟᱹᱭ ᱦᱚᱲ ᱱᱤᱛ ᱫᱷᱟᱹᱵᱤᱡ ᱛᱮ ᱚᱱᱠᱟᱱᱟᱜ ᱠᱷᱮᱛᱨᱚ ᱨᱮ ᱵᱟᱠᱚ ᱵᱤᱨᱳᱫᱷ ᱟᱠᱟᱫᱼᱟ, ᱡᱮᱦᱮᱛᱩ ᱤᱛᱤᱦᱟᱥ ᱜᱟᱵᱟᱦ ᱢᱮᱱᱟᱜᱼᱟ, ᱥᱟᱹᱠᱷᱤ ᱢᱮᱱᱟᱭᱟ, ᱟᱨ ᱱᱤᱛᱚᱜ ᱦᱚᱸ ᱟᱭᱢᱟ ᱥᱠᱩᱞ ᱤᱭᱩᱱᱤᱵᱷᱟᱨᱥᱤᱴᱤ ᱢᱮᱱᱟᱜᱼᱟ ᱡᱮ ᱤᱥᱟᱹᱭ ᱦᱚᱲᱟᱜ ᱯᱮᱨᱮᱡ ᱟᱠᱟᱱᱟ᱾ ᱡᱷᱟᱲᱠᱷᱚᱸᱰ ᱨᱮᱭᱟᱜ ᱠᱟᱛᱷᱟ ᱡᱩᱫᱤ ᱵᱚᱱ ᱧᱮᱞᱟ, ᱟᱭᱢᱟ ᱥᱠᱩᱞ, ᱮᱱᱟᱝ ᱜᱮ ᱟᱹᱞᱤᱧ ᱞᱤᱧ ᱧᱮᱞ ᱵᱟᱲᱟᱭᱮᱫ ᱛᱟᱦᱮᱸᱫ ᱡᱮ ᱱᱤᱛ ᱫᱷᱟᱹᱵᱤᱡ ᱛᱮ ᱢᱮᱡᱚᱨ ᱤᱭᱩᱱᱤᱵᱷᱟᱨᱥᱤᱴᱤ ᱠᱚᱞᱮᱡᱽ ᱠᱚ 23ᱴᱤ ᱠᱷᱚᱱᱟᱜ ᱡᱟᱹᱥᱛᱤ ᱞᱤᱧ ᱧᱮᱞᱮᱫ ᱛᱟᱦᱮᱸᱫ, ᱱᱚᱣᱟ ᱫᱚ ᱢᱮᱡᱚᱨ ᱢᱮᱡᱚᱨᱟᱜ ᱠᱟᱱᱟ᱾ ᱛᱚ ᱱᱚᱝᱠᱟ ᱞᱮᱠᱟ ᱛᱮᱫᱚ ᱡᱩᱫᱤ ᱵᱚᱱ ᱧᱮᱞᱟ ᱫᱚ ᱟᱭᱢᱟ ᱜᱮ ᱮᱱᱛᱮ ᱱᱩᱠᱩᱣᱟᱜ ᱚᱵᱚᱫᱟᱱ ᱢᱮᱱᱟᱜᱼᱟ᱾ ᱟᱫᱚ ᱚᱱᱟ ᱤᱫᱤ ᱠᱟᱛᱮ ᱟᱭᱢᱟ ᱦᱚᱲ ᱫᱚ ᱤᱥᱟᱹᱭ ᱢᱤᱥᱚᱱᱟᱨᱤ ᱵᱟᱝᱢᱟ ᱤᱥᱟᱹᱭ ᱦᱚᱲ ᱠᱚᱫᱚ ᱠᱨᱮᱰᱤᱴ ᱵᱟᱠᱚ ᱮᱢᱟ ᱠᱚᱣᱟ᱾ ᱟᱨ ᱟᱹᱞᱤᱧᱟᱜ ᱯᱟᱥᱴᱟ ᱥᱮᱫ ᱠᱷᱚᱱᱟᱜ ᱱᱚᱣᱟ ᱜᱮ ᱱᱮᱦᱚᱨ ᱠᱟᱱᱟ, ᱠᱨᱮᱰᱤᱴ ᱮᱢᱚᱜ ᱡᱚᱨᱩᱨᱤ ᱵᱟᱝ ᱠᱟᱱᱟ ᱡᱮ ᱟᱨ ᱤᱥᱟᱹᱭ ᱦᱚᱲ ᱠᱚ ᱠᱨᱮᱰᱤᱴ ᱮᱢᱟ ᱠᱚᱯᱮ, ᱢᱤᱥᱚᱱᱟᱨᱤ ᱠᱚ ᱠᱨᱮᱰᱤᱴ ᱮᱢᱟ ᱠᱚᱯᱮ᱾ ᱢᱮᱱᱠᱷᱟᱱ ᱩᱱᱠᱩ ᱫᱚ ᱢᱟᱹᱱᱢᱤ ᱠᱚ ᱪᱤᱱᱦᱟᱹᱣ ᱞᱮᱫ ᱠᱚᱣᱟ, ᱢᱟᱹᱱᱢᱤᱭᱟᱜ ᱥᱟᱹᱨᱤ ᱛᱮᱫ ᱠᱚ ᱵᱟᱲᱟᱭ ᱞᱟᱜᱼᱟ, ᱚᱱᱟᱛᱮ ᱩᱱᱠᱩ ᱟᱭᱢᱟ ᱡᱤᱱᱤᱥ ᱨᱮ ᱟᱵᱚ ᱠᱚᱠᱚ ᱞᱟᱦᱟ ᱞᱮᱫ ᱵᱚᱣᱟ᱾ ᱥᱠᱨᱤᱯᱴ ᱦᱩᱭᱩᱜ, ᱪᱟᱦᱮ ᱯᱩᱛᱷᱤ ᱦᱩᱭᱩᱜ, ᱪᱟᱦᱮ ᱴᱨᱟᱱᱥᱞᱮᱴ ᱨᱮ ᱦᱩᱭᱩᱜ, ᱟᱨ ᱡᱩᱫᱤ ᱱᱚᱣᱟ ᱠᱚ ᱟᱨ ᱡᱟᱱᱠᱟᱨᱤ ᱞᱟᱹᱜᱤᱫ ᱤᱧ ᱱᱚᱰᱮ ᱡᱟᱦᱟᱸ ᱠᱚ ᱧᱮᱞ ᱟᱠᱚ ᱵᱷᱚᱵᱤᱥᱥᱚᱛ ᱵᱷᱤᱰᱤᱭᱳ ᱠᱚ, ᱩᱱᱠᱩ ᱞᱟᱹᱜᱤᱫ ᱤᱧ ᱞᱟᱹᱭ ᱫᱚᱦᱚᱭᱮᱫᱼᱟ, ᱡᱟᱦᱟᱸ ᱫᱚ ᱢᱤᱫᱴᱟᱝ ᱱᱤᱭᱩᱡᱽ ᱯᱮᱯᱟᱨ ᱠᱟᱛᱷᱟ ᱵᱚ ᱞᱟᱹᱭᱮᱫᱼᱟ, ᱟᱫᱚ ᱯᱷᱟᱥᱴ ᱱᱤᱭᱩᱡᱽ ᱯᱮᱯᱟᱨ ᱡᱟᱦᱟᱸ ᱥᱟᱱᱛᱟᱲᱤ ᱛᱮ, ᱟᱫᱚ ᱩᱱᱤ ᱦᱚᱸ ᱢᱤᱫᱴᱟᱝ ᱢᱤᱥᱱᱟᱨᱤ ᱜᱮ ᱩᱱᱤᱭᱮ ᱡᱟᱦᱟᱸ ᱫᱚ ᱮᱰᱤᱴ ᱞᱮᱫ ᱛᱟᱦᱮᱸᱫ, ᱦᱮᱸ᱾ ᱟᱨ ᱚᱱᱟ ᱫᱚ ᱡᱟᱦᱟᱸ ᱫᱚ ᱫᱷᱟᱨᱣᱟᱠ ᱧᱩᱛᱩᱢ, ᱟᱨ ᱚᱱᱟ ᱫᱚ ᱡᱟᱦᱟᱸ ᱡᱷᱟᱲᱠᱷᱚᱸᱰ ᱥᱚᱢᱚᱭ ᱨᱮᱭᱟᱜ, ᱚᱱᱟ ᱫᱚ ᱤᱝᱨᱮᱡᱽ ᱥᱚᱢᱚᱭ ᱨᱮᱭᱟᱜ ᱠᱟᱛᱷᱟ ᱠᱟᱱ ᱛᱟᱦᱮᱸᱫ᱾ ᱛᱚ ᱩᱱ ᱡᱚᱠᱷᱟ ᱚᱱᱟ ᱫᱚ, ᱚᱱᱟ ᱠᱚ ᱡᱟᱦᱟᱸ ᱫᱚ ᱯᱟᱠᱷᱟ ᱯᱟᱠᱷᱤ ᱚᱱᱟ ᱫᱚ 1895 ᱡᱚᱠᱷᱟ ᱨᱮᱭᱟᱜ ᱥᱚᱢᱚᱭ ᱨᱮ ᱚᱱᱟ ᱫᱚ᱾ ᱛᱚ ᱱᱚᱣᱟ ᱠᱚ ᱟᱹᱰᱤᱜᱟᱱ ᱤᱛᱤᱦᱟᱥ ᱠᱟᱛᱷᱟ ᱢᱮᱱᱟᱜᱼᱟ, ᱡᱟᱦᱟᱸ ᱫᱚ ᱮᱱᱛᱮ ᱢᱤᱥᱱᱟᱨᱤ ᱠᱚᱣᱟᱜ ᱦᱚᱛᱮᱛᱮ ᱯᱩᱨᱟᱹᱣ ᱠᱟᱱᱟ᱾ ᱟᱨ ᱚᱱᱟ ᱯᱟᱹᱪᱷᱞᱟᱹ ᱨᱮ ᱡᱟᱦᱟᱸ ᱞᱮᱠᱟ ᱱᱤᱛᱚᱜ ᱵᱚᱱ ᱧᱮᱞᱮᱜᱼᱟ, ᱟᱫᱚ ᱯᱨᱤᱱᱴᱤᱝ ᱯᱨᱮᱥ ᱠᱟᱛᱷᱟ ᱵᱚ ᱞᱟᱹᱭᱮᱜᱼᱟ, ᱯᱨᱤᱱᱴᱤᱝ ᱯᱨᱮᱥ ᱦᱚᱸ ᱮᱱᱛᱮ ᱚᱠᱚᱭ ᱯᱨᱚᱛᱷᱚᱢᱮ ᱟᱹᱜᱩ ᱞᱮᱜᱼᱟ, ᱡᱟᱦᱟᱸ ᱫᱚ ᱤᱞᱟᱹᱢᱠᱟᱹ ᱨᱮᱭᱟᱜ ᱠᱟᱛᱷᱟ ᱵᱤᱱ ᱞᱟᱹᱭ ᱠᱮᱜᱼᱟ, ᱛᱚ ᱩᱱᱤ ᱱᱚᱣᱟ ᱵᱷᱟᱨᱚᱛ ᱫᱤᱥᱚᱢ ᱛᱮ ᱟᱹᱜᱩ ᱠᱟᱛᱮ ᱩᱱᱤ ᱡᱚᱛᱚ ᱞᱮᱠᱟᱱᱟᱜ ᱮᱱᱛᱮ ᱯᱨᱤᱱᱴᱤᱝ ᱨᱮᱭᱟᱜ ᱥᱤᱥᱴᱮᱢ ᱥᱮ ᱯᱨᱤᱱᱴᱤᱝ ᱨᱮᱭᱟᱜ ᱵᱤᱥᱚᱭ ᱛᱮ ᱩᱱᱤ ᱫᱚ ᱱᱚᱣᱟ ᱫᱷᱟᱹᱨᱛᱤᱭᱮ ᱯᱚᱨᱤᱪᱚᱭ ᱮᱢᱟᱜ ᱠᱚ ᱛᱟᱦᱮᱸᱫ᱾ ᱟᱨ ᱛᱮᱦᱮᱧ ᱩᱱᱤᱭᱟᱜ ᱚᱵᱚᱫᱟᱱ ᱠᱷᱟᱹᱛᱤᱨ ᱛᱮᱵᱚ ᱧᱮᱞ ᱫᱟᱲᱮᱭᱟᱜ ᱠᱟᱱᱟ ᱡᱮ ᱟᱵᱚ ᱛᱤᱨᱮ ᱟᱵᱚᱣᱟᱜ ᱯᱩᱛᱷᱤ ᱢᱮᱱᱟᱜᱼᱟ᱾ ᱦᱮᱸ, ᱱᱚᱝᱠᱟᱱᱟᱜ ᱵᱤᱥᱚᱭ ᱠᱚ ᱡᱟᱦᱟᱸ ᱫᱚ ᱢᱮᱱᱟᱜᱼᱟ, ᱟᱨ ᱢᱮᱱᱠᱷᱟᱱ ᱟᱵᱚ ᱠᱚ ᱛᱮᱦᱮᱧ ᱚᱱᱟ ᱛᱮᱜᱮ ᱟᱹᱞᱤᱧ ᱠᱟᱹᱴᱤᱡ ᱫᱩᱠ ᱞᱤᱧ ᱟᱹᱭᱠᱟᱹᱣᱟ ᱡᱮ ᱢᱤᱥᱱᱟᱨᱤ ᱠᱚᱣᱟᱜ ᱵᱟᱵᱚᱫ ᱛᱮ ᱞᱟᱹᱭ ᱞᱟᱦᱟᱨᱮ ᱯᱟᱞᱮ ᱤᱛᱤᱦᱟᱥ ᱚᱴᱟᱜ ᱡᱚᱨᱩᱨᱤ ᱠᱟᱱᱟ᱾ ᱟᱵᱚ ᱡᱟᱦᱟᱸ ᱛᱤᱱᱟᱹᱜ ᱵᱚ ᱵᱟᱲᱟᱭᱮᱜᱼᱟ ᱟᱨ ᱡᱟᱦᱟᱸᱭ ᱠᱚ ᱠᱤᱪᱷᱤ ᱚᱞ ᱯᱟᱲᱦᱟᱣ ᱢᱮᱱᱟᱜ ᱛᱟᱵᱚᱣᱟ, ᱩᱱᱠᱩ ᱫᱚ ᱤᱛᱤᱦᱟᱥ ᱧᱮᱞ ᱦᱩᱭᱩᱜ ᱛᱟᱵᱚᱣᱟ ᱡᱮ ᱵᱤᱨᱳᱫᱷ ᱞᱮᱠᱷᱟᱱ ᱵᱟᱭ ᱜᱟᱱᱚᱜᱼᱟ᱾ ᱟᱨ ᱱᱤᱛᱚᱜ ᱱᱤᱱᱟᱹᱜ ᱥᱟᱱᱛᱟᱲᱤ ᱵᱚᱭᱦᱟ ᱠᱚ ᱟᱵᱚᱨᱮ ᱤᱥᱟᱹᱭ ᱟᱯᱱᱟᱨ ᱟᱠᱟᱫ᱾ ᱮᱠᱪᱩᱭᱮᱞᱤ ᱟᱹᱞᱤᱧ ᱱᱚᱰᱮ ᱞᱤᱧ ᱠᱮᱪᱮᱫ ᱧᱚᱜ ᱠᱮᱫᱟ᱾ ᱦᱮᱸ, ᱴᱷᱤᱠ ᱜᱮᱭᱟ᱾ ᱛᱚ ᱮᱠᱪᱩᱭᱮᱞᱤ ᱫᱚᱥ ᱞᱟᱜᱟᱣ ᱫᱚ ᱮᱠᱪᱩᱭᱮᱞᱤ ᱫᱚᱨᱠᱟᱨ ᱫᱚ ᱵᱟᱝ ᱠᱟᱱᱟ, ᱱᱚᱣᱟ ᱫᱚ ᱤᱥᱟᱹᱭ ᱪᱮᱛᱟᱱ ᱨᱮ᱾ ᱛᱚ ᱧᱮᱞ ᱞᱮᱠᱷᱟᱱ ᱫᱚ ᱤᱥᱟᱹᱭᱟᱜ ᱚᱵᱚᱫᱟᱱ ᱟᱹᱞᱤᱧᱟᱜ ᱤᱭᱟᱹ ᱨᱮ, ᱡᱟᱦᱟᱸ ᱠᱤ ᱱᱚᱣᱟ ᱵᱟᱲᱟᱭ ᱨᱮ, ᱛᱚ ᱜᱨᱟᱢᱥᱴᱮᱱ ᱨᱮ ᱡᱚᱠᱷᱚᱱ ᱱᱚᱣᱟ ᱢᱚᱭᱩᱨᱵᱷᱚᱸᱡᱽ, ᱡᱟᱦᱟᱸ ᱠᱤ ᱳᱰᱤᱥᱟ ᱨᱮᱱᱟᱜ ᱢᱚᱭᱩᱨᱵᱷᱚᱸᱡᱽ ᱡᱟᱭᱜᱟ ᱛᱮ ᱦᱮᱡ ᱞᱮᱱᱟᱭ, ᱛᱚ ᱱᱚᱣᱟ ᱫᱚ ᱢᱤᱫᱴᱟᱝ ᱯᱩᱨᱟᱹ ᱤᱛᱤᱦᱟᱥ ᱮ ᱵᱮᱱᱟᱣ ᱦᱚᱴᱚ ᱠᱟᱜᱼᱟ᱾ ᱡᱟᱦᱟᱸ ᱠᱤ ᱩᱱᱤ ᱱᱚᱣᱟ ᱴᱷᱟᱹᱭ ᱨᱮ, ᱡᱟᱦᱟᱸ ᱠᱤ ᱢᱚᱭᱩᱨᱵᱷᱚᱸᱡᱽ ᱡᱟᱭᱜᱟ ᱨᱮ ᱦᱮᱡ ᱠᱟᱛᱮ, ᱚᱱᱮ ᱩᱱᱠᱩ ᱱᱟᱦᱟᱜ ᱡᱟᱦᱟᱸ ᱠᱚ ᱞᱮᱯᱨᱚᱥᱤ, ᱡᱟᱦᱟᱸ ᱠᱤ ᱩᱱᱠᱩ ᱢᱩᱰᱨᱩᱡ ᱟᱡᱟᱨ ᱠᱚ, ᱩᱱᱠᱩ ᱫᱚ ᱥᱚᱢᱟᱡᱽ ᱠᱷᱚᱱᱟᱜ ᱠᱚ ᱵᱟᱦᱟᱨᱮᱫ ᱠᱚ ᱛᱟᱦᱮᱸ ᱠᱟᱱᱟ᱾ ᱟᱨ ᱥᱚᱢᱟᱡᱽ ᱨᱮ ᱩᱱᱠᱩ ᱫᱚ ᱵᱟᱭ ᱠᱩᱥᱤᱭᱟᱠᱚ ᱠᱟᱱ ᱛᱟᱦᱮᱸ ᱠᱟᱱᱟ᱾ ᱢᱮᱱᱠᱷᱟᱱ ᱚᱱᱠᱟᱱ ᱦᱚᱲ ᱠᱚᱞᱮᱠᱥᱚᱱ ᱠᱟᱛᱮ ᱩᱱᱠᱩᱣᱟᱜ ᱢᱮᱰᱤᱠᱮᱞ ᱥᱟᱱᱟᱢᱟᱜ ᱜᱨᱟᱢᱥᱴᱮᱱ ᱨᱮ ᱠᱟᱹᱢᱤ ᱛᱚᱨᱟᱣᱮᱫ ᱛᱟᱦᱮᱸ ᱠᱟᱱᱟ᱾ ᱛᱚ ᱡᱟᱦᱟᱸ ᱠᱤ ᱟᱵᱚᱣᱟᱜ ᱢᱟᱹᱱᱢᱤᱭᱟᱜ ᱡᱟᱦᱟᱸ ᱠᱤ ᱢᱟᱱᱚᱵᱤᱠᱚᱛᱟ ᱨᱮᱱᱟᱜ ᱢᱤᱫᱴᱟᱝ ᱠᱚᱨᱛᱚᱵᱽᱵᱚ, ᱚᱱᱟᱭ ᱛᱩᱞᱟᱹᱣᱮᱫ ᱛᱟᱦᱮᱸ ᱠᱟᱱᱟ᱾ ᱛᱚ ᱚᱱᱟᱛᱮ ᱟᱹᱞᱤᱧᱟᱜ ᱢᱮᱱ, ᱛᱚ ᱱᱚᱣᱟ ᱠᱟᱱᱟ ᱡᱮ ᱢᱤᱫᱴᱟᱝ ᱤᱥᱟᱹᱭ ᱦᱚᱲ ᱫᱚ ᱱᱚᱝᱠᱟᱱ ᱤᱭᱟᱹ ᱠᱟᱱᱟᱭ, ᱟᱨ ᱡᱤᱥᱩ ᱢᱟᱹᱥᱤ ᱦᱚᱸ ᱱᱚᱣᱟᱭ ᱪᱮᱫᱟᱜ ᱠᱚ ᱛᱟᱦᱮᱸ ᱠᱟᱱ ᱠᱟᱨᱚᱱ ᱛᱮ ᱱᱚᱣᱟ ᱜᱮ, ᱡᱟᱦᱟᱸ ᱠᱤ ᱢᱟᱱᱚᱵᱤᱠᱚᱛᱟ, ᱡᱤᱵᱚᱱ ᱢᱟᱱᱚᱵᱤᱠᱚᱛᱟ ᱪᱮᱫ ᱞᱮᱠᱟᱛᱮ ᱢᱟᱱᱮ ᱤᱭᱟᱹ ᱫᱚᱨᱠᱟᱨ, ᱢᱟᱱᱮ ᱤᱭᱩᱡᱽ ᱫᱚᱨᱠᱟᱨ, ᱚᱠᱟ ᱞᱮᱠᱟᱱ ᱤᱭᱟᱹ ᱫᱚᱨᱠᱟᱨ, ᱚᱱᱟ ᱩᱱᱠᱩ ᱠᱚ ᱤᱭᱟᱹ ᱛᱟᱦᱮᱸᱫ ᱜᱨᱟᱢᱥᱴᱮᱱ, ᱱᱚᱣᱟ ᱡᱟᱦᱟᱸ ᱠᱤ ᱟᱵᱚ ᱢᱚᱭᱩᱨᱵᱷᱚᱸᱡᱽ ᱨᱮ ᱩᱱᱠᱩ ᱡᱟᱦᱟᱸ ᱠᱚ ᱥᱚᱢᱟᱡᱽ ᱮ ᱵᱚᱦᱤᱥᱠᱟᱨ ᱟᱠᱟᱱᱟ, ᱚᱱᱠᱟᱱ ᱦᱚᱲ ᱠᱟᱞᱮᱠᱥᱚᱱ ᱠᱟᱛᱮ ᱩᱱᱤ ᱡᱚᱛᱚᱱᱮᱫ ᱠᱚ ᱛᱟᱦᱮᱸ ᱠᱟᱱᱟ᱾ ᱢᱮᱱᱠᱷᱟᱱ ᱚᱱᱟ ᱥᱚᱢᱚᱭ ᱨᱮ ᱪᱮᱫ ᱪᱤᱠᱟᱹᱭᱮᱱᱟ, ᱢᱤᱫᱴᱟᱝ ᱡᱟᱦᱟᱸ ᱠᱤ ᱜᱨᱟᱢᱥᱴᱮᱱ ᱨᱮ ᱠᱚ ᱜᱚᱡ ᱠᱮᱫᱮᱭᱟ, ᱟᱨ ᱱᱚᱣᱟ ᱦᱚᱸ ᱞᱤᱧ ᱵᱟᱲᱟᱭᱮᱫᱟ᱾ ᱟᱨ ᱛᱚ ᱩᱱ ᱥᱚᱢᱚᱭ ᱫᱚ ᱟᱹᱞᱤᱧ ᱵᱟᱝ ᱤᱥᱟᱹᱭ ᱛᱮ ᱵᱟᱹᱞᱤᱧ ᱦᱮᱡ ᱟᱠᱟᱱ ᱨᱮᱦᱚᱸ ᱢᱤᱫᱴᱟᱝ ᱱᱚᱣᱟ ᱤᱛᱤᱦᱟᱥ ᱜᱚᱦᱟ ᱢᱮᱱᱟᱜᱼᱟ᱾ ᱛᱚ ᱜᱨᱟᱢᱥᱴᱮᱱ ᱨᱮ ᱡᱟᱦᱟᱸ ᱠᱤ ᱠᱟᱞᱮᱠᱥᱚᱱ ᱞᱮᱫ ᱠᱚᱣᱟᱭ, ᱱᱚᱣᱟ ᱵᱚ ᱵᱟᱲᱟᱭ ᱜᱮᱭᱟ ᱡᱮ ᱱᱩᱠᱩ ᱱᱟᱦᱟᱜ ᱞᱮᱯᱨᱚᱥᱤ ᱡᱟᱦᱟᱸ ᱠᱤ ᱟᱵᱚ ᱢᱚᱱᱳᱦᱚᱨᱯᱩᱨ ᱢᱤᱫᱴᱟᱝ ᱡᱟᱭᱜᱟ ᱨᱮᱦᱚᱸ, ᱟᱨ ᱥᱟᱶᱛᱮ ᱟᱵᱚ ᱢᱚᱭᱩᱨᱵᱷᱚᱸᱡᱽ ᱡᱟᱭᱜᱟ ᱨᱮᱦᱚᱸ ᱱᱤᱛ ᱦᱟᱹᱵᱤᱡ ᱦᱚᱸ ᱚᱱᱟ ᱡᱟᱭᱜᱟ ᱢᱮᱱᱟᱜ ᱜᱮᱭᱟ, ᱡᱟᱦᱟᱸ ᱠᱤ ᱨᱟᱡᱟ ᱵᱟᱥᱟ ᱵᱚ ᱢᱮᱛᱟᱜᱼᱟ ᱢᱚᱭᱩᱨᱵᱷᱚᱸᱡᱽ ᱨᱮᱱᱟᱜ, ᱚᱱᱟ ᱠᱚ ᱡᱟᱭᱜᱟ ᱨᱮ, ᱟᱨ ᱱᱚᱰᱮ ᱨᱚᱜᱷᱩᱱᱟᱛᱷᱯᱩᱨ ᱨᱮ ᱢᱤᱫᱴᱟᱝ ᱡᱟᱭᱜᱟ, ᱟᱨ ᱱᱚᱣᱟ ᱠᱚ ᱡᱟᱭᱜᱟ ᱨᱮ ᱱᱚᱣᱟ ᱥᱮᱵᱚᱠᱟᱭ ᱠᱟᱹᱢᱤᱭᱮᱫ ᱛᱟᱦᱮᱸᱫ᱾ ᱩᱱᱤ ᱪᱮᱫ ᱪᱟᱞᱟᱜ ᱠᱟᱱ ᱛᱟᱭᱟ ᱡᱮ ᱵᱷᱟᱨᱚᱛ ᱫᱤᱥᱚᱢ ᱦᱮᱡ ᱠᱟᱛᱮ ᱱᱚᱣᱟ ᱥᱮᱵᱚᱠᱟᱭ ᱞᱟᱹᱜᱤᱫ ᱛᱮ? ᱡᱮ ᱩᱱᱟᱹᱜ ᱢᱚᱡᱽ ᱫᱤᱥᱚᱢ ᱚᱥᱴᱨᱮᱞᱤᱭᱟ ᱵᱟᱹᱜᱤ ᱦᱚᱴᱚ ᱠᱟᱛᱮ ᱱᱚᱰᱮ ᱦᱤᱡᱩᱜᱚᱜ ᱨᱮᱱᱟᱜ ᱩᱫᱽᱫᱮᱥ ᱪᱮᱫ ᱠᱟᱱᱟ? ᱩᱱᱤ ᱵᱟᱰᱟᱭ ᱛᱟᱦᱮᱸ ᱠᱟᱱᱟᱭ ᱡᱟᱦᱟᱸ ᱥᱤᱠᱷᱟᱹᱣᱱᱟ, ᱡᱟᱦᱟᱸ ᱭᱤᱥᱩ ᱢᱟᱹᱥᱤ ᱪᱮᱫ ᱟᱜ ᱠᱚ ᱛᱟᱦᱮᱸᱫ, ᱚᱱᱟ ᱥᱤᱠᱷᱟᱹᱣᱱᱟ ᱩᱱᱤ ᱟᱡᱟᱜ ᱚᱱᱛᱚᱨ ᱥᱟᱞᱟᱜ ᱛᱮ ᱢᱟᱱᱚᱵᱤᱠᱚᱛᱟ ᱚᱠᱟ ᱞᱮᱠᱟ ᱟᱵᱚᱣᱟᱜ ᱤᱭᱟᱹ ᱫᱚᱨᱠᱟᱨ, ᱚᱱᱟ ᱨᱮᱱᱟᱜ ᱢᱚᱦᱚᱛᱛᱚ ᱵᱟᱰᱟᱭ ᱛᱟᱦᱮᱸ ᱠᱟᱱᱟ᱾ ᱛᱚ ᱚᱱᱟᱛᱮ ᱦᱮᱡ ᱞᱮᱱᱟᱭ᱾ ᱴᱷᱤᱠ, ᱴᱷᱤᱠ᱾ ᱛᱚ ᱱᱚᱣᱟ ᱠᱚ ᱤᱫᱤ ᱠᱟᱛᱮ ᱟᱹᱰᱤ ᱥᱚᱢᱚᱭ ᱨᱮᱵᱚ ᱩᱭᱦᱟᱹᱨᱟ ᱡᱮ ᱵᱟᱝᱟ, ᱡᱮ ᱤᱥᱟᱹᱭ ᱦᱚᱲ ᱫᱚᱠᱚ ᱱᱚᱣᱟ ᱠᱷᱟᱹᱛᱤᱨ ᱦᱚᱸᱠᱚ ᱠᱟᱹᱢᱤᱭᱮᱫ ᱠᱟᱱᱟ ᱡᱮ ᱠᱚ ᱫᱷᱚᱨᱚᱢ ᱦᱚᱪᱚ ᱠᱚᱣᱟ᱾ ᱚᱱᱟ ᱫᱚ ᱩᱫᱽᱫᱮᱥ ᱫᱚ ᱵᱟᱝ ᱠᱟᱱᱟ᱾ ᱟᱵᱚ ᱡᱩᱫᱤ ᱵᱚ ᱱᱚᱣᱟ ᱤᱫᱤ ᱠᱟᱛᱮ ᱟᱹᱞᱤᱧ ᱵᱩᱦᱤ ᱦᱚᱸᱞᱤᱧ ᱤᱭᱟᱹ ᱟᱠᱟᱫᱼᱟ, ᱡᱟᱦᱟᱸ ᱠᱤ ᱵᱟᱨᱱ ᱮᱞᱟᱭᱤᱵᱷ ᱠᱚ ᱢᱮᱛᱟᱜᱼᱟ ᱤᱝᱞᱤᱥ ᱛᱮᱫᱚ, ᱟᱨ ᱦᱤᱱᱫᱤ ᱛᱮᱵᱚ ᱧᱟᱢ ᱫᱟᱲᱮᱭᱟᱜᱼᱟ ᱵᱚ, ᱚᱱᱟ ᱫᱚ ᱡᱤᱱᱫᱟ ᱡᱟᱞᱟ ᱫᱤᱭᱟ, ᱡᱟᱦᱟᱸ ᱠᱤ ᱵᱟᱵᱩ ᱠᱮ ᱵᱟᱨᱡᱮᱥ ᱮ ᱚᱞ ᱟᱠᱟᱫᱼᱟ᱾ ᱩᱲᱤᱭᱟᱹ ᱛᱮᱦᱚᱸ ᱵᱚ ᱧᱟᱢ ᱫᱟᱲᱮᱭᱟᱜᱼᱟ, ᱦᱤᱱᱫᱤ ᱛᱮᱦᱚᱸ ᱟᱨ ᱤᱝᱞᱤᱥ ᱛᱮᱦᱚᱸ᱾ ᱛᱚ ᱱᱚᱣᱟ ᱠᱚ ᱥᱚᱪᱪᱟᱭ ᱠᱤ ᱡᱤᱱᱤᱥ ᱛᱮ ᱵᱚ ᱴᱷᱤᱠᱟᱹᱭ ᱢᱟ ᱟᱨ ᱵᱚ ᱵᱟᱰᱟᱭ ᱢᱟ, ᱠᱷᱟᱹᱞᱤ ᱫᱚᱥ ᱞᱟᱜᱟᱣ ᱞᱮᱠᱷᱟᱱ ᱦᱚᱸ ᱵᱟᱝ ᱜᱟᱱᱚᱜᱚᱜᱼᱟ᱾ ᱛᱚ ᱤᱛᱤᱦᱟᱥ ᱜᱚᱦᱟ ᱢᱮᱱᱟᱜᱼᱟ, ᱤᱥᱟᱹᱭ ᱠᱚᱣᱟᱜ ᱚᱵᱚᱫᱟᱱ ᱛᱤᱱᱟᱹᱜᱼᱟ ᱥᱤᱠᱠᱷᱟᱜᱚᱛ ᱠᱷᱮᱛᱨᱚ ᱨᱮ, ᱛᱚ ᱚᱱᱟ ᱫᱚ ᱟᱹᱞᱤᱧ ᱴᱷᱤᱠ ᱞᱮᱠᱟᱞᱤᱧ ᱵᱟᱰᱟᱭᱟ᱾ ᱡᱮ ᱢᱤᱫᱴᱟᱝ ᱪᱮᱱᱮᱞ ᱨᱮᱱᱟᱜ ᱤᱧ ᱦᱟᱭᱞᱟᱭᱤᱴ ᱛᱮᱧ ᱞᱟᱹᱭᱟ, ᱡᱮ ᱠᱷᱟᱱ ᱥᱟᱨ ᱢᱮᱱᱛᱮ ᱡᱟᱦᱟᱸ ᱱᱚᱣᱟ ᱤᱱᱰᱤᱭᱟ ᱨᱮ ᱢᱤᱫᱴᱮᱱ ᱠᱷᱟᱱ, ᱡᱟᱦᱟᱸ ᱠᱤ ᱮᱰᱩᱠᱮᱥᱚᱱ ᱪᱮ ᱪᱮᱱᱮᱞ ᱠᱟᱱ ᱛᱟᱭᱟ, ᱛᱚ ᱩᱱᱤ ᱦᱚᱸ ᱱᱚᱣᱟ ᱠᱟᱛᱷᱟᱭ ᱞᱟᱹᱭᱮᱫ ᱠᱟᱱᱟ ᱡᱮ ᱤᱥᱟᱹᱭ ᱦᱚᱲ ᱠᱚᱫᱚ ᱱᱚᱣᱟ ᱥᱮ ᱵᱟᱦᱞᱟ ᱯᱩᱥᱞᱟᱹᱣ ᱠᱟᱛᱮ ᱥᱮ ᱞᱚᱵᱽ ᱞᱟᱞᱚᱪ ᱠᱟᱛᱮ ᱫᱚ ᱫᱷᱚᱨᱚᱢ ᱦᱚᱸ ᱵᱟᱠᱚ ᱫᱷᱚᱨᱚᱢ ᱦᱚᱪᱚᱭᱮᱫ ᱠᱚᱣᱟ᱾ ᱟᱨ ᱩᱱᱠᱩ ᱡᱟᱦᱟᱸ ᱨᱮᱠᱚ ᱪᱟᱞᱟᱜ ᱟᱠᱚ, ᱱᱤᱱᱟᱹᱜ ᱫᱚ ᱟᱠᱚᱣᱟᱜ ᱞᱚᱠᱠᱷᱚ ᱛᱟᱦᱮᱱ ᱛᱟᱠᱚᱣᱟ ᱡᱮ ᱮᱰᱩᱠᱮᱥᱚᱱ ᱯᱟᱹᱦᱤᱞ ᱠᱟᱭᱛᱮ᱾ ᱛᱮᱦᱮᱧ ᱮᱰᱩᱠᱮᱥᱚᱱ ᱠᱮᱵᱚᱞ, ᱮᱰᱩᱠᱮᱥᱚᱱ ᱠᱟᱨᱚᱱ ᱛᱮ ᱤᱥᱟᱹᱭ ᱦᱚᱲ ᱫᱚ ᱩᱱᱟᱹᱜ ᱪᱮᱛᱟᱱ ᱨᱮ ᱢᱮᱱᱟᱜ ᱠᱚᱣᱟ᱾ ᱛᱮᱦᱮᱧ ᱮᱰᱩᱠᱮᱥᱚᱱ ᱡᱟᱦᱟᱸ ᱥᱚᱢᱟᱡᱽ ᱟᱨ ᱡᱟᱦᱟᱸ ᱤᱭᱟᱹ, ᱡᱟᱦᱟᱸ ᱠᱤ ᱡᱟᱦᱟᱸ ᱡᱟᱹᱛᱤ, ᱡᱟᱦᱟᱸ ᱫᱷᱚᱨᱚᱢ ᱨᱤᱱᱤᱡ ᱜᱮ ᱦᱩᱭᱩᱜᱚᱜ ᱮ, ᱡᱩᱫᱤ ᱮᱰᱩᱠᱮᱥᱚᱱ ᱡᱩᱫᱤ ᱢᱚᱦᱚᱛᱛᱚ ᱵᱟᱵᱚ ᱮᱢᱟᱦᱟᱜᱼᱟ, ᱛᱚᱵᱮ ᱫᱚ ᱟᱵᱚᱣᱟᱜ ᱡᱤᱵᱚᱱ ᱫᱚ ᱧᱩᱛᱟᱹᱛ ᱜᱮᱭᱟ᱾ ᱛᱚ ᱚᱱᱟᱜᱮ ᱤᱧᱟᱹᱜ ᱵᱤᱥᱮᱥ ᱦᱟᱭᱞᱟᱭᱤᱴ ᱱᱚᱣᱟ ᱠᱟᱛᱷᱟᱧ ᱢᱮᱱᱟ ᱡᱮ ᱮᱰᱩᱠᱮᱥᱚᱱ ᱡᱚᱛᱚ ᱠᱷᱚᱱ ᱢᱚᱦᱚᱛᱛᱚ ᱵᱚ ᱮᱢ ᱢᱟ᱾ ᱛᱮᱦᱮᱧ ᱚᱱᱟ ᱫᱷᱚᱨᱚᱢ ᱢᱚᱨᱚᱢ ᱨᱮ ᱡᱩᱫᱤ ᱵᱚ ᱛᱟᱦᱮᱱᱟ, ᱛᱚᱵᱮ ᱫᱚ ᱛᱤᱥ ᱨᱮᱦᱚᱸ ᱵᱟᱵᱚ ᱩᱱᱱᱚᱛᱤ ᱫᱟᱲᱮᱭᱟᱜᱼᱟ ᱟᱨ ᱟᱵᱚ ᱢᱟᱲᱟᱝ ᱥᱮᱫ ᱵᱟᱵᱚ ᱞᱟᱦᱟ ᱫᱟᱲᱮᱭᱟᱜᱼᱟ᱾ ᱚᱱᱟᱜᱮ᱾ ᱛᱚ ᱟᱵᱚᱣᱟᱜ ᱥᱚᱢᱟᱡᱽ ᱦᱚᱸ ᱩᱱᱱᱚᱛᱤᱜᱼᱟ, ᱡᱮᱦᱮᱛᱩ ᱡᱮ ᱥᱤᱠᱠᱷᱟ ᱡᱩᱫᱤ ᱵᱚ ᱧᱟᱢ ᱞᱮᱠᱷᱟᱱ ᱱᱤᱦᱟᱹᱛᱤ ᱥᱚᱢᱟᱡᱽ ᱦᱚᱸ ᱩᱱᱱᱚᱛᱤᱜᱼᱟ, ᱟᱵᱚᱣᱟᱜ ᱡᱟᱦᱟᱸ ᱠᱤ ᱟᱵᱚᱣᱟᱜ ᱡᱷᱚᱛᱚᱣᱟᱜ ᱨᱮ ᱯᱚᱨᱤᱵᱚᱨᱛᱚᱱ ᱥᱮᱴᱮᱨᱚᱜᱼᱟ᱾ ᱛᱮᱦᱮᱧ ᱡᱟᱦᱟᱸ ᱛᱤᱱᱟᱹᱜ ᱵᱚᱭᱦᱟ ᱠᱤ ᱢᱤᱥᱨᱟ ᱠᱚ ᱚᱱᱟ ᱠᱚ ᱵᱤᱨᱳᱫᱮᱫ ᱠᱟᱱ, ᱟᱹᱞᱤᱧ ᱫᱚ ᱚᱱᱟ ᱫᱚ ᱟᱹᱰᱤ ᱫᱩᱠ ᱞᱤᱧ ᱟᱹᱭᱠᱟᱹᱣᱮᱫᱼᱟ᱾ ᱡᱮᱦᱮᱛᱩ ᱛᱮᱦᱮᱧ ᱟᱵᱚᱣᱟᱜ ᱠᱚᱨᱛᱚᱵᱽᱵᱚ ᱠᱟᱱ ᱛᱟᱵᱚᱱᱟ ᱡᱮ ᱥᱠᱨᱤᱯᱴ ᱫᱚ ᱵᱟᱲᱦᱟᱣᱟ᱾ ᱡᱮᱦᱮᱛᱩ ᱛᱮᱦᱮᱧ ᱟᱹᱞᱤᱧ ᱥᱟᱱᱛᱟᱲ ᱦᱚᱲ ᱠᱷᱚᱱᱟᱜ ᱞᱤᱧ ᱤᱥᱟᱹᱭ ᱟᱠᱟᱱ ᱨᱮᱦᱚᱸ, ᱢᱮᱱᱠᱷᱟᱱ ᱡᱟᱦᱟᱸ ᱤᱭᱟᱹ ᱠᱷᱚᱱᱟᱜ ᱞᱤᱧ ᱦᱮᱡ ᱟᱠᱟᱱᱟ᱾ ᱱᱤᱦᱟᱹᱛᱤ, ᱱᱤᱦᱟᱹᱛᱤ᱾ ᱟᱨ ᱚᱱᱟᱜᱮ ᱟᱫᱚ ᱱᱤᱛᱚᱜ ᱥᱚᱢᱚᱭ ᱨᱮ ᱟᱫᱚ ᱡᱮᱦᱮᱛᱩ ᱠᱟᱛᱷᱟ ᱨᱟᱠᱟᱵ ᱠᱷᱟᱱ, ᱟᱨ ᱚᱱᱟᱛᱮ ᱡᱟᱦᱟᱸ ᱮᱱᱛᱮ ᱱᱚᱣᱟ ᱵᱷᱤᱰᱤᱭᱳ ᱯᱮ ᱧᱮᱞᱟ ᱟᱨ ᱩᱱᱠᱩ ᱵᱚᱭᱦᱟ ᱠᱚᱦᱚᱸ ᱮᱱᱛᱮ ᱱᱚᱣᱟ ᱫᱚ ᱚᱠᱚᱭ ᱦᱚᱸ ᱵᱤᱨᱩᱫᱷ ᱛᱮᱫᱚ ᱮᱱᱛᱮ ᱱᱚᱣᱟ ᱫᱚ ᱵᱟᱞᱮ ᱨᱚᱲᱮᱫᱼᱟ, ᱱᱚᱣᱟ ᱫᱚ ᱯᱟᱨᱥᱚᱱᱟᱞ ᱮᱱᱛᱮ ᱱᱤᱡᱮᱨᱟᱜ ᱵᱮᱠᱛᱤᱜᱚᱛ ᱚᱯᱤᱱᱤᱭᱚᱱ ᱠᱟᱱᱟ ᱡᱮ ᱮᱠᱪᱩᱭᱮᱞᱤ ᱟᱞᱮ ᱫᱚ ᱡᱟᱦᱟᱸ ᱤᱥᱟᱹᱭᱟᱜ ᱤᱛᱤᱦᱟᱥ ᱱᱚᱣᱟ ᱞᱟᱹᱜᱤᱫ ᱞᱮ ᱨᱚᱲ ᱠᱮᱜᱼᱟ ᱡᱮ, ᱟᱨ ᱤᱛᱤᱦᱟᱥ ᱫᱚ ᱢᱤᱫᱴᱟᱝ ᱱᱚᱝᱠᱟᱱᱟᱜ ᱵᱤᱥᱚᱭ ᱠᱟᱱᱟ ᱡᱮ ᱡᱟᱦᱟᱸ ᱧᱮᱞ ᱠᱟᱛᱮ ᱟᱵᱚ ᱠᱚ ᱥᱟᱹᱨᱤᱜᱮ ᱟᱵᱚ ᱯᱟᱹᱪᱷᱞᱟᱹ ᱥᱮᱱ ᱡᱩᱫᱤ ᱵᱚ ᱠᱚᱭᱚᱜᱟ, ᱮᱱᱠᱷᱟᱱ ᱵᱚ ᱵᱟᱲᱟᱭ ᱫᱟᱲᱮᱭᱟᱜᱼᱟ ᱡᱮ ᱟᱵᱚ ᱚᱠᱟ ᱞᱮᱠᱟ ᱵᱚ ᱛᱟᱦᱮᱸ ᱞᱮᱱᱟ ᱟᱨ ᱱᱤᱛᱚᱜ ᱚᱠᱟ ᱞᱮᱠᱟ ᱢᱮᱱᱟᱜ ᱵᱚᱣᱟ᱾ ᱱᱚᱣᱟ ᱨᱮᱭᱟᱜ ᱚᱨᱛᱷᱚ ᱫᱚ ᱟᱵᱚ ᱠᱚ ᱟᱵᱚᱣᱟᱜ ᱯᱟᱹᱪᱷᱞᱟᱹ ᱨᱮ ᱚᱠᱚᱭ ᱠᱚᱠᱚ ᱛᱟᱦᱮᱸ ᱞᱮᱱᱟ᱾ ᱟᱨ ᱟᱭᱢᱟ ᱥᱚᱢᱚᱭ ᱨᱮ ᱱᱤᱛᱚᱜ ᱵᱚ ᱧᱮᱞᱮᱫ ᱠᱚᱣᱟ ᱡᱮ ᱠᱟᱛᱷᱟ ᱩᱞᱴᱟᱹ ᱨᱚᱲ, ᱟᱨ ᱟᱭᱢᱟ ᱥᱚᱢᱚᱭ ᱨᱮᱠᱚ ᱨᱚᱲᱟ ᱡᱮ ᱱᱩᱠᱩ ᱫᱚ ᱠᱨᱮᱰᱤᱴ ᱮᱢᱚᱜ ᱵᱟᱭ ᱡᱟᱹᱨᱩᱨᱤ ᱠᱟᱱᱟ, ᱟᱨ ᱟᱭᱢᱟ ᱥᱚᱢᱚᱭ ᱨᱮ ᱱᱩᱠᱩ ᱠᱚ ᱢᱮᱱᱟ ᱵᱟᱝᱟ ᱱᱩᱠᱩ ᱜᱮ ᱱᱚᱣᱟ ᱵᱤᱨᱩᱫᱷ ᱨᱮᱱ ᱠᱟᱨᱚᱱ ᱠᱟᱱᱟ ᱠᱚ᱾ ᱦᱮᱸ, ᱱᱤᱱᱟᱹᱜ ᱥᱮᱨᱢᱟ ᱦᱩᱭᱮᱱᱟ᱾ ᱟᱨ ᱤᱧ ᱱᱤᱱᱟᱹᱜ ᱞᱤᱧ ᱞᱟᱹᱭᱟ, ᱱᱤᱱᱟᱹᱜ ᱟᱨᱦᱚᱸ ᱢᱤᱫᱴᱮᱱ ᱱᱚᱰᱮ ᱞᱤᱧ ᱠᱮᱪᱮᱫ ᱧᱚᱜ ᱵᱤᱱᱟ᱾ ᱦᱮᱸ, ᱦᱮᱸ᱾ ᱟᱨ ᱱᱤᱱᱟᱹᱜ ᱞᱤᱧ ᱞᱟᱹᱭᱟ, ᱡᱟᱦᱟᱸ ᱛᱤᱱᱟᱹᱜ ᱦᱚᱲ ᱠᱚ ᱢᱮᱱᱮᱫ ᱠᱟᱱ, ᱦᱚᱭᱛᱳ ᱛᱤᱱᱟᱹᱜ ᱜᱟᱱ ᱱᱚᱝᱠᱟᱱ ᱦᱚᱲ ᱦᱚᱸ ᱢᱮᱱᱟᱜ ᱠᱚᱣᱟ ᱟᱠᱚ ᱯᱟᱹᱪᱷᱞᱟᱹ ᱨᱮ᱾ ᱛᱚ ᱡᱟᱦᱟᱱᱟᱜ ᱮ ᱞᱟᱹᱭᱮᱫ ᱠᱟᱱ, ᱚᱱᱟ ᱵᱮᱥ ᱧᱚᱜ ᱵᱚ ᱪᱷᱟᱱᱵᱤᱱ ᱢᱟ᱾ ᱡᱟᱦᱟᱸ ᱛᱤᱱᱟᱹᱜ ᱡᱩᱫᱤ ᱟᱵᱚ ᱫᱚᱥᱟᱨ ᱦᱚᱲ ᱯᱨᱚᱛᱤ ᱯᱷᱚᱞᱳᱣᱟᱨ ᱠᱟᱱᱟ ᱵᱚ, ᱵᱟᱝ ᱵᱚ ᱯᱟᱸᱡᱟ ᱟᱠᱟᱫᱮ, ᱩᱱᱤ ᱡᱟᱦᱟᱱᱟᱜ ᱮ ᱢᱮᱱᱟ ᱚᱱᱟᱜᱮ ᱥᱚᱛᱭᱚᱛᱟ, ᱱᱚᱣᱟ ᱫᱚ ᱟᱞᱚ ᱵᱚ ᱪᱤᱱᱛᱟᱹᱭ ᱢᱟ᱾ ᱚᱱᱟ ᱨᱮᱱᱟᱜ ᱤᱛᱤᱦᱟᱥ ᱪᱮᱫ ᱮ ᱞᱟᱹᱭᱮᱫ ᱠᱟᱱᱟ, ᱥᱟᱹᱨᱤ ᱠᱟᱛᱷᱟ ᱪᱮᱫ ᱠᱟᱱᱟ, ᱯᱨᱚᱛᱷᱚᱢ ᱚᱱᱟ ᱯᱟᱹᱦᱤᱞ ᱠᱟᱭ ᱛᱮᱵᱚ ᱯᱟᱸᱡᱟᱭ ᱢᱟ, ᱛᱟᱯᱚᱨᱮ ᱵᱚ ᱵᱤᱨᱳᱫᱷ ᱢᱟ᱾ ᱟᱨ ᱵᱟᱝᱠᱷᱟᱱ ᱱᱚᱝᱠᱟ ᱵᱤᱨᱳᱫᱷ ᱞᱮᱠᱷᱟᱱ ᱫᱚ ᱵᱟᱝ ᱜᱟᱱᱚᱜᱚᱜᱼᱟ᱾ ᱱᱚᱣᱟ ᱫᱚ ᱤᱧ ᱡᱩᱫᱤ, ᱡᱟᱦᱟᱸ ᱛᱤᱱᱟᱹᱜ ᱦᱚᱲ ᱠᱚ ᱵᱤᱨᱳᱫᱷᱮᱫ ᱠᱟᱱᱟ ᱚᱱᱠᱟ, ᱛᱚ ᱱᱚᱣᱟ ᱫᱚ ᱮᱡᱩᱠᱮᱥᱚᱱ ᱨᱮᱱᱟᱜ ᱠᱚᱢ ᱟᱨ ᱠᱟᱨᱚᱱ ᱠᱟᱱᱟ, ᱚᱱᱟᱜᱤᱧ ᱢᱮᱱᱟ᱾ ᱮᱡᱩᱠᱮᱥᱚᱱ ᱡᱟᱦᱟᱸ ᱨᱮ ᱵᱟᱝ ᱛᱟᱦᱮᱱᱟ, ᱚᱸᱰᱮ ᱫᱚ ᱚᱱᱟ ᱦᱩᱭᱩᱜᱚᱜᱼᱟ᱾ ᱟᱨ ᱛᱮᱦᱮᱧ ᱚᱱᱟᱜᱤᱧ ᱞᱟᱹᱭᱟ, ᱮᱡᱩᱠᱮᱥᱚᱱ ᱨᱮᱫᱚ ᱫᱷᱚᱨᱚᱢ ᱨᱮᱱᱟᱜ ᱤᱭᱟᱹ ᱫᱚ ᱟᱞᱚᱵᱚ ᱥᱟᱢᱵᱟᱣᱟ᱾ ᱛᱮᱦᱮᱧ ᱡᱟᱦᱟᱸ ᱥᱤᱠᱠᱷᱟ ᱜᱮ ᱟᱵᱚ ᱥᱤᱠᱠᱷᱟ ᱠᱷᱮᱛᱨᱚ ᱨᱮᱫᱚ ᱫᱷᱚᱨᱚᱢ ᱫᱚ ᱚᱸᱰᱮ ᱫᱚ ᱢᱟᱱᱱᱚᱛᱟ ᱟᱞᱚᱵᱚ ᱮᱢᱟ᱾ ᱛᱚ ᱱᱚᱣᱟ ᱜᱮ ᱟᱹᱞᱤᱧᱟᱜ ᱢᱮᱱ᱾ ᱟᱨ ᱛᱚ ᱟᱹᱵᱤᱱᱟᱜ, ᱪᱮᱫ ᱵᱤᱱ ᱢᱮᱱᱮᱫᱼᱟ ᱵᱚᱭᱦᱟ? ᱦᱳᱭ, ᱟᱫᱚ ᱚᱱᱟ ᱦᱚᱸ ᱥᱚᱝᱵᱤᱫᱷᱟᱱ, ᱟᱫᱚ ᱡᱚᱛᱚ ᱦᱚᱲ ᱜᱮ ᱱᱚᱣᱟ ᱫᱚ ᱟᱵᱚ ᱠᱚ ᱚᱱᱟ ᱨᱮᱭᱟᱜ ᱮᱱᱛᱮ ᱚᱱᱠᱟ ᱥᱚᱝᱵᱤᱫᱷᱟᱱ ᱨᱮ ᱚᱫᱷᱤᱠᱟᱨ ᱵᱚ ᱧᱮᱞ ᱠᱷᱟᱱ ᱵᱟᱝ, ᱡᱮ ᱡᱚᱛᱚ ᱦᱚᱲ ᱥᱚᱢᱟᱱ ᱤᱭᱟᱹ ᱟᱠᱟᱫ ᱵᱚᱣᱟᱭ, ᱚᱸᱰᱮ ᱫᱚ ᱥᱤᱠᱠᱷᱟ ᱠᱷᱮᱛᱨᱚ ᱨᱮᱫᱚ ᱡᱚᱛᱚ ᱜᱮ, ᱚᱸᱰᱮ ᱫᱚ ᱠᱳᱱᱳ ᱫᱷᱚᱨᱚᱢ ᱨᱮᱭᱟᱜ ᱚᱸᱰᱮ ᱫᱚ ᱵᱷᱟᱜᱽ ᱥᱮ ᱵᱟᱸᱴᱟ ᱫᱚ ᱵᱟᱹᱱᱩᱜ ᱟᱹᱱᱤᱡ᱾ ᱦᱮᱸ, ᱚᱱᱟ ᱠᱚ ᱵᱟᱹᱱᱩᱜ ᱟᱹᱱᱤᱡ ᱵᱚᱱ ᱧᱮᱞᱮᱜᱼᱟ᱾ ᱛᱚ ᱧᱮᱞ ᱟᱵᱚ, ᱫᱷᱚᱨᱚᱢ ᱨᱮᱱᱟᱜ ᱯᱷᱟᱴᱚᱠ ᱫᱚ ᱮᱠᱪᱩᱭᱮᱞᱤ ᱫᱷᱚᱨᱚᱢ ᱨᱮᱱᱟᱜ ᱯᱷᱟᱴᱚᱠ ᱫᱚ ᱵᱟᱝᱜᱮ ᱞᱟᱹᱠᱛᱤ ᱠᱟᱱᱟ ᱥᱤᱠᱠᱷᱟ ᱠᱷᱮᱛᱨᱚ ᱨᱮᱫᱚ᱾ ᱛᱮᱦᱮᱧ ᱛᱚ ᱚᱱᱟ ᱠᱟᱛᱮ ᱟᱹᱞᱤᱧᱟᱜ ᱢᱮᱱ ᱫᱚ ᱫᱷᱚᱨᱚᱢ ᱨᱮᱱᱟᱜ ᱡᱟᱭᱜᱟ ᱫᱚ ᱫᱷᱚᱨᱚᱢ ᱠᱚ ᱮᱢᱟᱜ ᱢᱟ, ᱟᱨ ᱮᱡᱩᱠᱮᱥᱚᱱ ᱡᱟᱭᱜᱟ ᱫᱚ ᱮᱡᱩᱠᱮᱥᱚᱱ ᱮᱢᱟᱜ ᱟᱹᱰᱤ ᱞᱟᱹᱠᱛᱤ ᱠᱟᱱ ᱛᱟᱵᱚᱱᱟ᱾ ᱟᱨ ᱯᱟᱹᱦᱤᱞ ᱠᱟᱭᱛᱮ ᱥᱟᱱᱟᱢ ᱡᱟᱦᱟᱸ ᱛᱤᱱᱟᱹᱜ ᱱᱚᱣᱟ ᱟᱹᱞᱤᱧᱟᱜ ᱱᱚᱣᱟ ᱪᱮᱱᱮᱞ ᱢᱟᱫᱽᱫᱷᱚᱢ ᱛᱮᱯᱮ ᱧᱮᱞᱮᱫ ᱠᱟᱱᱟ, ᱥᱟᱹᱨᱤ ᱢᱟᱨᱥᱟᱞ ᱱᱤᱭᱩᱡᱽ ᱪᱮᱱᱮᱞ ᱢᱟᱫᱽᱫᱷᱚᱢ ᱟᱨ ᱵᱟᱝ ᱵᱤᱥᱩ ᱵᱤᱱᱫᱷᱟᱱᱤ ᱚᱯᱷᱤᱥᱤᱭᱟᱞ ᱪᱮᱱᱮᱞ ᱢᱟᱫᱽᱫᱷᱚᱢ ᱛᱮᱵᱚ ᱧᱮᱞᱮᱫ ᱠᱟᱱᱟ᱾ ᱛᱚ ᱱᱤᱱᱟᱹᱜ ᱤᱧ ᱢᱮᱱᱟ ᱫᱩᱞᱟᱹᱲᱤᱭᱟᱹ ᱵᱚᱭᱦᱟ ᱢᱤᱥᱨᱟ ᱠᱚ, ᱡᱮᱢᱚᱱ ᱟᱵᱚ ᱵᱚ ᱥᱤᱠᱠᱷᱟ ᱡᱩᱫᱤ ᱵᱟᱵᱚ ᱥᱤᱠᱠᱷᱤᱛᱚᱜᱼᱟ, ᱛᱚ ᱟᱵᱚ ᱫᱚ ᱪᱮᱫ ᱦᱚᱸ ᱵᱟᱝ, ᱦᱚᱲ ᱫᱚ ᱟᱵᱚ ᱫᱚ ᱡᱩᱫᱤ ᱵᱟᱵᱚ ᱥᱤᱠᱠᱷᱤᱛᱚᱜᱼᱟ ᱠᱷᱟᱱ ᱫᱚ ᱟᱵᱚ ᱫᱚᱵᱚ ᱧᱩᱛᱟᱹᱛ ᱜᱮᱵᱚ ᱧᱮᱞᱮᱫ ᱠᱟᱱᱟ᱾ ᱟᱨ ᱟᱵᱚ ᱛᱮᱵᱚ ᱪᱷᱟᱱᱵᱤᱱ ᱞᱟᱹᱜᱤᱫ ᱛᱮ ᱵᱚ ᱨᱤᱠᱟᱹᱭ ᱢᱟ ᱟᱨ ᱥᱚᱛᱚᱨᱠᱚᱛᱟ ᱵᱚ ᱯᱟᱱᱛᱮ ᱢᱟ, ᱛᱚᱵᱮᱭᱮᱱᱟ ᱟᱵᱚ ᱢᱟᱲᱟᱝ ᱥᱮᱫ ᱵᱚ ᱞᱟᱦᱟᱜᱼᱟ᱾ ᱟᱨ ᱱᱚᱣᱟ ᱥᱠᱨᱤᱯᱴ ᱤᱫᱤ ᱠᱟᱛᱮ ᱱᱚᱣᱟᱧ ᱢᱮᱱᱟ ᱢᱩᱪᱟᱹᱫ ᱨᱮ, ᱡᱮ ᱱᱚᱣᱟ ᱥᱠᱨᱤᱯᱴ ᱤᱫᱤ ᱠᱟᱛᱮ ᱫᱚ ᱥᱟᱱᱟᱢ ᱫᱩᱞᱟᱹᱲᱤᱭᱟᱹ ᱵᱚᱭᱦᱟ ᱢᱤᱥᱨᱟ ᱠᱚ, ᱵᱟᱲᱦᱟᱣᱟ ᱵᱚ ᱮᱢᱟᱦᱟᱜ ᱢᱟ, ᱡᱚᱛᱚ ᱜᱮ ᱢᱚᱦᱚᱛᱛᱚ ᱵᱚ ᱮᱢᱟᱦᱟᱜ ᱢᱟ᱾ ᱡᱮᱢᱚᱱ ᱟᱵᱚᱣᱟᱜ ᱠᱚᱨᱛᱚᱵᱽᱵᱚ ᱠᱟᱱᱟ, ᱚᱱᱟ ᱥᱠᱨᱤᱯᱴ ᱢᱟᱫᱽᱫᱷᱚᱢ ᱛᱮ ᱠᱚᱢᱤᱭᱩᱱᱤᱠᱮᱥᱚᱱ ᱨᱮᱱᱟᱜ ᱟᱹᱰᱤ ᱜᱟᱱ ᱢᱟᱫᱽᱫᱷᱚᱢ ᱦᱩᱭ ᱫᱟᱲᱮᱭᱟᱜᱼᱟ᱾ ᱦᱚᱸ, ᱟᱫᱚ ᱢᱩᱪᱟᱹᱫ ᱨᱮ ᱮᱱᱛᱮ ᱟᱹᱞᱤᱧ ᱦᱚᱸ ᱱᱚᱣᱟ ᱠᱟᱛᱷᱟ ᱜᱮᱞᱤᱧ ᱥᱚᱫᱚᱨᱟ, ᱡᱟᱦᱟᱸᱭ ᱵᱚᱭᱦᱟ ᱠᱚ, ᱢᱤᱛᱨᱟ ᱠᱚ, ᱮᱱᱛᱮ ᱡᱟᱦᱟᱸᱭ ᱜᱤᱫᱽᱨᱟᱹ ᱠᱚ, ᱡᱟᱦᱟᱸᱭ ᱥᱴᱩᱰᱮᱱᱴ ᱠᱚ ᱮᱱᱛᱮ ᱱᱚᱣᱟ ᱠᱚ ᱵᱤᱨᱩᱫᱷ ᱟᱠᱟᱫᱼᱟ ᱠᱚ, ᱟᱨ ᱩᱱᱠᱩ ᱴᱷᱮᱱ ᱱᱚᱣᱟ ᱢᱮᱥᱮᱡᱽ ᱥᱮᱴᱮᱨ ᱢᱟ ᱥᱮᱴᱮᱨᱚᱜ ᱠᱟᱱ ᱜᱮᱭᱟ, ᱛᱚᱛᱷᱟᱯᱤ ᱮᱱᱛᱮ ᱡᱩᱫᱤ ᱮᱱᱛᱮ ᱢᱟᱹᱥᱤ ᱨᱤᱱ ᱠᱟᱱᱟ ᱠᱚ, ᱠᱤᱭᱳᱵᱟ ᱩᱱᱠᱩ ᱤᱥᱟᱹᱭ ᱠᱟᱱᱟ ᱠᱚ ᱠᱤ ᱵᱟᱝ ᱠᱟᱱᱟ ᱠᱚ, ᱚᱱᱟ ᱟᱵᱚ ᱵᱟᱵᱚ ᱞᱟᱹᱭ ᱫᱟᱲᱮᱭᱟᱜ ᱠᱟᱱᱟ᱾ ᱛᱚ ᱫᱚᱥᱟᱨᱚᱯ ᱢᱟ ᱞᱟᱜᱟᱜ ᱠᱟᱱ ᱜᱮᱭᱟ ᱠᱷᱨᱤᱥᱴᱟᱱ ᱠᱚ ᱠᱟᱱᱟ ᱠᱚ ᱢᱮᱱᱛᱮ᱾ ᱢᱮᱱᱠᱷᱟᱱ ᱟᱹᱞᱤᱧᱟᱜ ᱱᱚᱣᱟ ᱞᱟᱹᱭ ᱨᱮᱭᱟᱜ ᱠᱟᱛᱷᱟ ᱫᱚ, ᱡᱩᱫᱤ ᱥᱟᱹᱨᱤᱜᱮ ᱟᱵᱚ ᱛᱮᱦᱮᱧ ᱤᱥᱟᱹᱭ ᱠᱟᱱᱟ ᱵᱚ, ᱠᱷᱨᱤᱥᱴᱟᱱ ᱠᱟᱱᱟ ᱵᱚ, ᱛᱟᱦᱚᱞᱮ ᱫᱚ ᱟᱵᱚ ᱠᱚ ᱱᱚᱣᱟ ᱵᱤᱨᱩᱫᱷ ᱵᱟᱝ ᱠᱟᱛᱮ ᱟᱵᱚ ᱫᱚ ᱱᱚᱣᱟ ᱱᱚᱝᱠᱟᱱᱟᱜ ᱵᱤᱥᱚᱭ ᱠᱚ, ᱡᱟᱦᱟᱸ ᱫᱚ ᱮᱱᱛᱮ ᱱᱚᱣᱟ ᱫᱚ ᱵᱟᱹᱲᱤᱡ ᱫᱚ ᱵᱟᱝ ᱠᱟᱱᱟ ᱥᱠᱨᱤᱯᱴ ᱫᱚ, ᱪᱮᱫᱟᱜ ᱥᱮ ᱱᱚᱣᱟ ᱫᱚ ᱥᱟᱱᱟᱢ ᱦᱚᱲᱟᱜ ᱥᱚᱨᱵᱚᱥᱟᱫᱷᱟᱨᱚᱱᱟᱜ ᱵᱤᱥᱚᱭ ᱠᱟᱱ ᱜᱮᱭᱟ᱾ ᱟᱨ ᱡᱮᱦᱮᱛᱩ ᱟᱵᱚ ᱡᱩᱫᱤ ᱱᱤᱛᱚᱜ ᱵᱟᱦᱮᱨ ᱨᱮᱭᱟᱜ ᱵᱤᱥᱚᱭ ᱵᱚ ᱟᱯᱱᱟᱨ ᱫᱟᱲᱮᱭᱟᱜ ᱠᱟᱱᱟ, ᱡᱮᱢᱚᱱ ᱱᱤᱛᱚᱜ ᱴᱮᱠᱱᱳᱞᱚᱡᱤ ᱨᱮᱦᱚᱸ ᱢᱳᱵᱟᱭᱤᱞ ᱴᱷᱮᱱ ᱟᱨᱟᱢᱵᱷᱚ ᱠᱟᱛᱮ ᱡᱚᱛᱚᱣᱟᱜ ᱵᱚ ᱟᱯᱱᱟᱨᱟᱜ ᱠᱟᱱᱟ᱾ ᱦᱮᱸ, ᱢᱚᱴᱚᱨ ᱥᱟᱭᱠᱮᱞ, ᱮᱠᱫᱚᱢ ᱠᱟᱨ ᱯᱷᱟᱨ ᱡᱚᱛᱚ ᱵᱟᱦᱮᱨ ᱫᱤᱥᱚᱢ ᱨᱮᱭᱟᱜ ᱟᱵᱤᱥᱠᱟᱨ ᱠᱟᱱᱟ, ᱚᱱᱟ ᱫᱚ ᱟᱹᱰᱤ ᱟᱯᱱᱟᱨᱮᱜᱼᱟ ᱵᱚ᱾ ᱟᱨ ᱛᱮᱦᱮᱧ ᱟᱵᱚᱣᱟᱜ ᱱᱤᱡᱮᱨᱟᱜ ᱩᱫᱽᱵᱟᱫᱚᱱ, ᱡᱟᱦᱟᱸ ᱫᱚ ᱱᱤᱡᱮ ᱛᱮᱵᱚ ᱵᱮᱱᱟᱣ ᱟᱠᱟᱫ ᱥᱠᱨᱤᱯᱴ, ᱟᱨ ᱱᱤᱡᱮᱛᱮ ᱢᱮᱱ ᱞᱮᱠᱷᱟᱱ ᱫᱚ ᱟᱵᱚᱭᱤᱡ ᱮᱱᱛᱮ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱮᱱᱛᱮ ᱟᱵᱚᱭᱤᱡ ᱜᱚᱢᱠᱮ, ᱟᱨ ᱩᱱᱤ ᱵᱮᱱᱟᱣ ᱟᱠᱟᱫ ᱦᱚᱲ, ᱩᱱᱤᱭᱟᱜ ᱟᱛᱟᱝ ᱞᱟᱹᱜᱤᱫ ᱛᱮ᱾ ᱟᱨ ᱱᱚᱣᱟ ᱦᱚᱸ ᱢᱩᱪᱟᱹᱫ ᱨᱮ ᱱᱚᱣᱟ ᱞᱤᱧ ᱨᱚᱲᱟ ᱡᱮ ᱥᱠᱨᱤᱯᱴ ᱠᱤ ᱵᱟ ᱞᱤᱯᱤ ᱠᱤ ᱵᱷᱟᱥᱟ ᱢᱤᱫᱴᱟᱝ ᱫᱤᱥᱚᱢ ᱨᱮᱵᱚ ᱞᱤᱢᱤᱴ ᱞᱟᱹᱜᱤᱫ ᱵᱚ ᱠᱩᱨᱩᱢᱩᱴᱩᱭᱮᱫᱼᱟ᱾ ᱱᱚᱣᱟ ᱫᱚ ᱳᱰᱤᱥᱟ ᱨᱮᱭᱟᱜ ᱢᱚᱭᱩᱨᱵᱷᱚᱸᱡᱽ ᱨᱤᱱᱤᱡ ᱵᱮᱱᱟᱣ ᱟᱠᱟᱫᱼᱟᱭ, ᱢᱮᱱᱠᱷᱟᱱ ᱟᱞᱮ ᱫᱚ ᱵᱟᱞᱮ ᱟᱛᱟᱝᱟ᱾ ᱥᱟᱱᱛᱟᱲ ᱯᱟᱨᱜᱟᱱᱟ ᱵᱚ ᱞᱟᱹᱭᱮᱫᱼᱟ, ᱢᱮᱱᱠᱷᱟᱱ ᱥᱟᱱᱛᱟᱲ ᱵᱷᱟᱥᱟ ᱨᱤᱱᱤᱡ ᱦᱚᱲᱮ ᱥᱠᱨᱤᱯᱴ ᱮ ᱵᱮᱱᱟᱣ ᱠᱮᱜᱼᱟ ᱥᱟᱱᱟᱢ ᱥᱟᱱᱛᱟᱲ ᱥᱚᱢᱟᱡᱽ ᱞᱟᱹᱜᱤᱫ ᱟᱨ ᱥᱟᱱᱟᱢ ᱢᱟᱱᱣᱟ ᱠᱚ ᱞᱟᱹᱜᱤᱫ ᱛᱮ, ᱞᱟᱦᱟᱜ ᱞᱟᱹᱜᱤᱫ ᱛᱮ, ᱢᱤᱫᱴᱟᱝ ᱯᱮᱦᱪᱟᱱ ᱞᱟᱹᱜᱤᱫ ᱛᱮ, ᱢᱟᱱᱮ ᱯᱚᱨᱤᱪᱚᱭ ᱟᱡᱟᱜ ᱫᱚᱦᱚ ᱞᱟᱹᱜᱤᱫ ᱛᱮ, ᱢᱤᱫᱴᱟᱝ ᱥᱚᱱᱢᱟᱱ ᱞᱟᱹᱜᱤᱫ ᱛᱮ ᱡᱟᱹᱛᱤ ᱨᱮᱭᱟᱜ᱾ ᱟᱨ ᱚᱱᱟ ᱞᱟᱹᱜᱤᱫ ᱛᱮ ᱛᱮᱦᱮᱧ ᱚᱱᱟ ᱟᱛᱟᱝ ᱞᱟᱹᱜᱤᱫ ᱱᱤᱱᱟᱹᱝ ᱠᱚᱥᱴᱚ᱾ ᱟᱫᱚ ᱱᱚᱰᱮ ᱠᱷᱚᱱᱟᱜ ᱵᱩᱡᱷᱟᱹᱜ ᱠᱟᱱᱟ ᱡᱮ ᱟᱵᱚ ᱚᱠᱟ ᱞᱮᱠᱟ ᱛᱮᱵᱚ ᱥᱤᱠᱠᱷᱤᱛ ᱟᱠᱟᱱᱟ᱾ ᱥᱤᱠᱠᱷᱤᱛ ᱢᱟᱵᱚ ᱞᱟᱹᱭᱚᱜ ᱠᱟᱱ ᱜᱮᱭᱟ, ᱢᱮᱱᱠᱷᱟᱱ ᱚᱠᱟ ᱞᱮᱠᱟ ᱵᱚ ᱥᱤᱠᱠᱷᱤᱛ ᱟᱠᱟᱱᱟ, ᱚᱠᱟ ᱯᱟᱥᱴᱟ ᱥᱮᱱ ᱠᱷᱚᱱᱟᱜ ᱵᱚ ᱥᱤᱠᱠᱷᱤᱛ ᱟᱠᱟᱱᱟ, ᱡᱟᱦᱟᱸ ᱫᱚ ᱟᱵᱚ ᱱᱚᱣᱟ ᱵᱚ ᱵᱤᱨᱩᱫᱟᱜ ᱠᱟᱱᱟ, ᱮᱴᱟᱜ ᱦᱚᱲᱟᱜ ᱫᱚᱵᱚ ᱟᱯᱱᱟᱨᱟᱜ ᱠᱟᱱᱟ, ᱡᱟᱦᱟᱸ ᱫᱚ ᱟᱵᱚᱣᱟᱜ ᱫᱤᱥᱚᱢ ᱨᱮᱭᱟᱜ ᱵᱟᱦᱮᱨ ᱨᱮᱭᱟᱜ᱾ ᱢᱮᱱᱠᱷᱟᱱ ᱱᱤᱛᱚᱜ ᱫᱚ ᱟᱵᱚ ᱠᱚ ᱱᱤᱡᱮᱨᱟᱜ ᱦᱚᱸ ᱵᱟᱵᱚ ᱪᱤᱱᱦᱟᱹᱣ ᱫᱟᱲᱮᱭᱟᱜ ᱠᱟᱱᱟ᱾ ᱥᱮ ᱪᱮᱫ ᱫᱩᱠᱷᱤᱭᱟᱹ ᱵᱟᱹᱵᱩ, ᱪᱮᱫ ᱵᱤᱱ ᱞᱟᱹᱭᱮᱜᱼᱟ? ᱦᱚᱸ, ᱟᱹᱞᱤᱧ ᱦᱚᱸ ᱱᱚᱣᱟ ᱜᱮᱞᱤᱧ ᱢᱮᱱᱮᱫ ᱠᱟᱱ ᱡᱮᱦᱮᱛᱩ ᱛᱮᱦᱮᱧ ᱟᱵᱚ ᱥᱤᱠᱠᱷᱟ ᱠᱷᱮᱛᱨᱚ ᱨᱮ ᱵᱚ ᱢᱟᱲᱟᱝᱚᱜ ᱵᱚ ᱢᱮᱱᱮᱫ ᱠᱟᱱᱟ, ᱛᱚ ᱥᱠᱨᱤᱯᱴ ᱵᱤᱨᱳᱫᱷ ᱨᱮᱱᱟᱜ ᱵᱤᱥᱚᱭ ᱜᱮᱛᱚ ᱵᱟᱝ ᱦᱤᱡᱩᱜᱚᱜ ᱠᱟᱱᱟ᱾ ᱟᱵᱚ ᱡᱮ ᱥᱤᱠᱠᱷᱟ ᱠᱷᱮᱛᱨᱚ ᱨᱮ ᱡᱩᱫᱤ ᱵᱚ ᱰᱮᱵᱷᱞᱚᱯ ᱮᱫ ᱠᱟᱱᱟ, ᱛᱮᱦᱮᱧ ᱥᱠᱨᱤᱯᱴ ᱞᱟᱹᱜᱤᱫ ᱛᱮ, ᱜᱨᱚᱦᱚᱱ ᱞᱟᱹᱜᱤᱫ ᱛᱮ ᱪᱮᱫ ᱤᱭᱟᱹ ᱠᱟᱱᱟ? ᱡᱮᱦᱮᱛᱩ ᱛᱮᱦᱮᱧ ᱡᱩᱫᱤ ᱚᱱᱮ ᱥᱟᱱᱛᱟᱲ ᱯᱟᱨᱜᱟᱱᱟ ᱨᱮᱠᱚ ᱢᱮᱱᱮᱫ ᱠᱟᱱᱟ, ᱱᱚᱣᱟ ᱥᱟᱱᱛᱟᱲ, ᱱᱚᱣᱟ ᱡᱟᱦᱟᱸ ᱚᱞᱪᱤᱠᱤ ᱫᱚ ᱵᱟᱞᱮ ᱟᱯᱱᱟᱨᱟ᱾ ᱛᱚ ᱧᱮᱞ ᱢᱟᱵᱚ ᱫᱩᱞᱟᱹᱲᱤᱭᱟᱹ ᱵᱚᱭᱦᱟ ᱢᱤᱥᱨᱟ ᱠᱚ, ᱡᱟᱦᱟᱸᱭ ᱵᱚ ᱵᱤᱨᱳᱫᱷᱮᱫ ᱠᱟᱱ, ᱵᱤᱥᱮᱥ ᱠᱟᱭᱛᱮ ᱮᱴᱟᱜ ᱥᱠᱨᱤᱯᱴ ᱪᱮᱫᱟᱜ ᱵᱚ ᱵᱮᱵᱚᱦᱟᱨᱮᱫ ᱠᱟᱱᱟ? ᱮᱴᱟᱜ, ᱡᱟᱦᱟᱸ ᱠᱤ ᱤᱝᱞᱤᱥ ᱵᱚ ᱢᱮᱱᱮᱫ ᱠᱟᱱᱟ, ᱨᱳᱢᱟᱱ᱾ ᱛᱚ ᱟᱵᱚᱣᱟᱜ ᱨᱳᱢᱟᱱ ᱵᱚ ᱢᱮᱛᱟᱜ ᱠᱟᱱᱟ᱾ ᱛᱚ ᱟᱹᱞᱤᱧ ᱱᱚᱣᱟ ᱢᱮᱱ ᱥᱟᱱᱟ ᱞᱤᱧᱟ, ᱛᱚ ᱡᱟᱦᱟᱸ ᱥᱠᱨᱤᱯᱴ ᱜᱮᱵᱚ ᱵᱮᱵᱚᱦᱟᱨᱟ, ᱱᱚᱣᱟ ᱫᱚ ᱠᱚᱢᱤᱭᱩᱱᱤᱠᱮᱥᱚᱱ ᱨᱮᱱᱟᱜ ᱢᱟᱫᱽᱫᱷᱚᱢ ᱠᱟᱱ ᱛᱟᱵᱚᱱᱟ ᱟᱨ ᱫᱚᱨᱠᱟᱨ ᱠᱟᱱᱟ᱾ ᱟᱨ ᱡᱩᱫᱤ ᱱᱚᱣᱟ ᱠᱚ ᱥᱠᱨᱤᱯᱴ ᱵᱟᱝ ᱛᱟᱦᱮᱱᱟ, ᱟᱵᱚᱣᱟᱜ ᱠᱚᱢᱤᱭᱩᱱᱤᱠᱮᱥᱚᱱ ᱫᱚ ᱵᱟᱝ ᱦᱩᱭ ᱫᱟᱲᱮᱭᱟᱜᱼᱟ᱾ ᱛᱚ ᱚᱱᱟᱛᱮ ᱟᱹᱞᱤᱧᱟᱜ ᱢᱮᱱ ᱫᱚ ᱱᱚᱣᱟ ᱫᱚ ᱟᱹᱰᱤ ᱵᱤᱨᱳᱫᱷ ᱨᱮᱱᱟᱜ ᱵᱤᱥᱚᱭ ᱠᱟᱱ ᱜᱮᱭᱟ᱾ ᱡᱩᱫᱤ ᱢᱟᱹᱥᱤ ᱵᱚᱭᱦᱟ ᱠᱚ ᱥᱮ ᱢᱤᱥᱨᱟ ᱠᱚ ᱠᱟᱱᱟ ᱵᱚ, ᱛᱚ ᱱᱚᱣᱟ ᱫᱚ ᱴᱷᱤᱠ ᱵᱟᱝ ᱦᱩᱭᱩᱜᱚᱜ ᱠᱟᱱᱟ᱾ ᱛᱚ ᱛᱮᱦᱮᱧ ᱥᱠᱨᱤᱯᱴ ᱢᱟᱫᱽᱫᱷᱚᱢ ᱛᱮᱜᱮ ᱟᱹᱞᱤᱧ ᱢᱟᱞᱤᱧ ᱢᱮᱱᱟ ᱡᱮ, ᱡᱮᱦᱮᱛᱩ ᱠᱷᱨᱤᱥᱴᱤᱭᱟᱱ ᱠᱟᱱᱟᱞᱤᱧ ᱥᱮ, ᱚᱱᱟ ᱠᱷᱟᱹᱛᱤᱨ ᱱᱚᱣᱟ ᱞᱤᱧ ᱢᱮᱱᱟ ᱡᱮ ᱥᱠᱨᱤᱯᱴ ᱢᱟᱫᱽᱫᱷᱚᱢ ᱛᱮᱜᱮ ᱥᱩᱥᱚᱢᱟᱪᱟᱨ ᱟᱨ ᱵᱟᱝ ᱣᱟᱨᱞᱰ ᱨᱮ ᱱᱚᱣᱟ ᱥᱮᱴᱮᱨ ᱫᱟᱲᱮ ᱟᱠᱟᱫᱟ, ᱱᱚᱣᱟ ᱦᱚᱸᱞᱤᱧ ᱢᱮᱱᱟ᱾ ᱛᱚ ᱟᱨ ᱛᱤᱱᱟᱹᱜ ᱜᱟᱱ ᱫᱩᱞᱟᱹᱲᱤᱭᱟᱹ ᱵᱚᱭᱦᱟ ᱢᱤᱥᱨᱟ ᱠᱚᱦᱚᱸ ᱦᱚᱭᱛᱳ ᱩᱱᱠᱩ ᱤᱛᱤᱦᱟᱥ ᱨᱮᱱᱟᱜ ᱠᱚᱢᱡᱩᱨᱤ ᱢᱮᱱᱟᱜ ᱛᱟᱠᱚᱣᱟ, ᱟᱨ ᱠᱤ ᱱᱚᱝᱠᱟ ᱦᱚᱸ ᱫᱚᱥ ᱠᱚ ᱞᱟᱜᱟᱣᱮᱫᱼᱟ ᱡᱮ ᱤᱥᱟᱹᱭ ᱦᱚᱲ ᱠᱟᱛᱷᱟ, ᱡᱮ ᱱᱚᱣᱟ ᱠᱚᱫᱚ ᱦᱚᱸ ᱟᱹᱞᱤᱧᱟᱜ ᱪᱤᱱᱛᱟᱹ ᱫᱷᱟᱨᱟ ᱡᱮ ᱱᱚᱣᱟ ᱫᱚ ᱟᱞᱚᱵᱚ ᱪᱤᱱᱛᱟᱹᱭ ᱢᱟ, ᱡᱮ ᱟᱵᱚᱣᱟᱜ ᱠᱚᱨᱛᱚᱵᱽᱵᱚ ᱱᱚᱣᱟ ᱡᱟᱱᱟᱢᱚᱜ ᱢᱟ, ᱡᱷᱚᱛᱚ ᱦᱚᱲᱟᱜ ᱦᱚᱲ ᱛᱮ ᱠᱩᱨᱩᱢᱩᱴᱩ ᱠᱟᱛᱮ ᱡᱮᱢᱚᱱ ᱥᱠᱨᱤᱯᱴ ᱪᱮᱫ ᱞᱮᱠᱟ ᱛᱮᱵᱚ ᱵᱚᱲᱦᱟᱣᱟ᱾ ᱟᱨ ᱫᱷᱚᱨᱚᱢ ᱨᱮ ᱟᱞᱮᱭᱟᱜ ᱟᱯᱮᱭᱟᱜ ᱱᱚᱣᱟ ᱨᱮᱵᱚ ᱛᱟᱦᱮᱱ ᱠᱷᱟᱱ ᱫᱚ ᱥᱠᱨᱤᱯᱴ ᱫᱚ ᱵᱟᱵᱚ ᱵᱚᱲᱦᱟᱣ ᱫᱟᱲᱮᱭᱟᱜᱼᱟ᱾ ᱛᱚ ᱱᱚᱜᱼᱚ ᱱᱚᱣᱟ ᱜᱮ ᱟᱹᱞᱤᱧᱟᱜ ᱞᱟᱹᱭ ᱫᱚ, ᱢᱮᱱ ᱩᱫᱽᱫᱮᱥ ᱫᱚ ᱠᱟᱱᱟ ᱱᱚᱣᱟ᱾ ᱴᱷᱤᱠ ᱜᱮᱭᱟ, ᱢᱩᱪᱟᱹᱫ ᱨᱮ ᱱᱤᱱᱟᱹᱝ ᱠᱟᱛᱷᱟ ᱞᱤᱧ ᱨᱚᱲᱟ, ᱡᱮᱦᱮᱛᱩ ᱟᱵᱚ ᱠᱚ ᱟᱹᱰᱤ ᱢᱟᱨᱟᱝ ᱠᱚᱱᱴᱨᱳᱵᱷᱟᱨᱥᱤ ᱨᱟᱠᱟᱵ ᱮᱱᱟ ᱚᱞᱪᱤᱠᱤ ᱤᱫᱤ ᱠᱟᱛᱮ ᱱᱤᱭᱟᱹ ᱥᱮᱨᱢᱟ, ᱱᱤᱭᱟᱹ ᱥᱚᱢᱚᱭ ᱚᱠᱛᱚ ᱨᱮ᱾ ᱟᱫᱚ ᱱᱚᱰᱮ ᱡᱟᱦᱟᱸ ᱛᱤᱱᱟᱹᱜ ᱥᱳᱥᱟᱞ ᱢᱤᱰᱤᱭᱟ ᱵᱚᱭᱦᱟ ᱠᱚ ᱮᱱᱛᱮ ᱟᱭᱢᱟ ᱯᱨᱚᱠᱟᱨ ᱢᱟᱫᱽᱫᱷᱚᱢ ᱛᱮ ᱟᱵᱚ ᱠᱚ ᱯᱟᱵᱽᱞᱤᱠ ᱴᱷᱮᱱ ᱵᱟᱝᱢᱟ ᱥᱚᱨᱵᱚᱥᱟᱢᱟᱝ ᱴᱷᱮᱱ ᱥᱮᱴᱮᱨᱚᱜ ᱠᱟᱱ ᱱᱤᱭᱩᱡᱽ ᱠᱚ, ᱟᱨᱤᱧ ᱟᱥᱚᱜᱼᱟ ᱚᱞᱪᱤᱠᱤ ᱨᱮᱭᱟᱜ ᱪᱮᱫ ᱞᱮᱠᱟ ᱵᱟᱲᱦᱟᱣ ᱵᱚ, ᱢᱟᱱᱮ ᱟᱨᱦᱚᱸ ᱵᱟᱹᱰ ᱵᱚ ᱤᱫᱤᱭᱟ, ᱚᱱᱟᱛᱮ ᱟᱭᱢᱟ ᱥᱚᱢᱚᱭ ᱨᱮ ᱟᱵᱚ ᱠᱚ ᱚᱱᱟ ᱨᱮᱭᱟᱜ ᱚᱞᱪᱤᱠᱤ ᱨᱮᱭᱟᱜ ᱢᱟᱫᱽᱫᱷᱚᱢ ᱛᱮ ᱟᱵᱚ ᱠᱚ ᱯᱟᱥᱱᱟᱣ ᱥᱤᱠᱠᱷᱤᱛ ᱡᱟᱹᱨᱩᱨᱤ ᱠᱟᱱᱟ᱾ ᱟᱨ ᱚᱱᱟᱛᱮ ᱯᱟᱞᱮᱫ ᱟᱭᱢᱟ ᱥᱚᱢᱚᱭ ᱨᱮ ᱱᱚᱣᱟ ᱵᱤᱨᱩᱫᱷ ᱩᱰᱩᱠᱚᱜ ᱠᱟᱱᱟ ᱡᱮ ᱟᱵᱚ ᱠᱚᱣᱟᱜ ᱨᱮᱭᱟᱜ ᱢᱟᱱᱮ ᱟᱹᱠᱤᱞ ᱵᱟᱝ ᱥᱤᱠᱠᱷᱤᱛ ᱨᱮᱭᱟᱜ ᱱᱤᱛᱚᱜ ᱠᱷᱟᱴᱚ ᱢᱮᱱᱟᱜ ᱠᱷᱟᱹᱛᱤᱨ ᱛᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱨ ᱛᱚ ᱟᱨ ᱢᱤᱫᱴᱟᱝ ᱢᱩᱪᱟᱹᱫ ᱨᱮ ᱱᱤᱭᱟᱹ ᱠᱟᱛᱷᱟ ᱟᱨᱦᱚᱸ ᱞᱤᱧ ᱠᱮᱪᱮᱫ ᱧᱚᱜ ᱵᱤᱱᱟ᱾ ᱛᱚ ᱡᱟᱦᱟᱸ ᱡᱩᱫᱤ ᱩᱱᱠᱩ ᱥᱟᱹᱨᱤ ᱜᱮᱠᱚ ᱤᱥᱟᱹᱭ ᱠᱟᱱᱟ, ᱛᱚ ᱱᱚᱣᱟ ᱫᱚ ᱵᱟᱠᱚ ᱨᱟᱠᱟᱵ ᱠᱮᱭᱟ, ᱡᱟᱦᱟᱸ ᱠᱤ ᱚᱞᱪᱤᱠᱤ ᱨᱮᱱᱟᱜ ᱵᱤᱨᱳᱫᱷ ᱛᱮᱫᱚ᱾ ᱡᱮᱦᱮᱛᱩ ᱟᱹᱞᱤᱧᱟᱜ ᱵᱟᱰᱟᱭ ᱡᱮ ᱵᱟᱭᱵᱮᱞ ᱱᱩᱱᱟᱹᱜ ᱰᱷᱮᱨ ᱵᱷᱟᱥᱟᱛᱮ ᱥᱠᱨᱤᱯᱴ ᱛᱮ ᱴᱨᱟᱱᱥᱞᱮᱴ ᱟᱠᱟᱱᱟ, ᱟᱨ ᱮᱴᱟᱜ ᱠᱤᱛᱟᱵ ᱵᱟᱝ ᱵᱩᱦᱤ ᱠᱚ ᱵᱟᱝ ᱵᱩᱠ ᱵᱟᱝ ᱴᱨᱟᱱᱥᱞᱮᱴ ᱟᱠᱟᱱᱟ᱾ ᱛᱚ ᱟᱨ ᱱᱚᱣᱟ ᱵᱟᱲᱦᱟᱣᱟ ᱮᱢ ᱞᱟᱹᱜᱤᱫ ᱛᱮᱵᱚ ᱪᱤᱠᱟᱹ, ᱵᱟᱲᱦᱟᱣᱟ ᱮᱢ ᱞᱮᱠᱷᱟᱱ ᱫᱚ ᱪᱤᱠᱟᱹᱜᱼᱟ? ᱪᱮᱫ ᱯᱨᱚᱵᱞᱮᱢ ᱦᱩᱭᱩᱜᱚᱜ ᱠᱟᱱᱟ? ᱛᱚ ᱟᱹᱞᱤᱧᱟᱜ ᱢᱮᱱ ᱫᱚ ᱱᱚᱣᱟ ᱠᱟᱱᱟ, ᱡᱮᱦᱮᱛᱩ ᱵᱟᱭᱵᱮᱞ ᱱᱩᱱᱟᱹᱜ ᱴᱤ ᱵᱷᱟᱥᱟ ᱛᱮ, ᱱᱩᱱᱟᱹᱜ ᱴᱤ ᱯᱟᱹᱨᱥᱤ ᱛᱮ ᱡᱚᱠᱷᱚᱱ ᱚᱞ ᱟᱠᱟᱱᱟ, ᱴᱨᱟᱱᱥᱞᱮᱴ ᱟᱠᱟᱱᱟ, ᱢᱮᱱᱠᱷᱟᱱ ᱛᱮᱦᱮᱧ ᱚᱱᱟ ᱟᱵᱚ ᱚᱞᱪᱤᱠᱤ ᱵᱚ ᱵᱮᱵᱷᱟᱨ ᱞᱮᱠᱷᱟᱱ ᱪᱤᱠᱟᱹᱜᱼᱟ? ᱪᱮᱫ ᱪᱤᱠᱟᱹ ᱯᱨᱚᱵᱞᱮᱢᱚᱜ ᱠᱟᱱᱟ? ᱛᱚ ᱱᱚᱜᱼᱚ ᱱᱚᱣᱟ ᱤᱧᱟᱹᱜ ᱢᱮᱱ ᱥᱟᱱᱟᱧ ᱠᱟᱱᱟ᱾ ᱛᱚ ᱮᱠᱪᱩᱭᱮᱞᱤ ᱦᱩᱭᱛᱚ ᱤᱧ ᱱᱤᱱᱟᱹᱜ ᱢᱮᱱ ᱥᱟᱱᱟᱧᱟ, ᱡᱩᱫᱤ ᱩᱱᱠᱩ ᱥᱟᱹᱨᱤ ᱜᱮᱠᱚ ᱠᱷᱨᱤᱥᱴᱤᱭᱟᱱ ᱠᱟᱱᱟ, ᱛᱚ ᱱᱚᱣᱟ ᱫᱚ ᱵᱟᱠᱚ ᱵᱤᱨᱳᱫᱷᱟ ᱠᱚ᱾ ᱪᱮᱫᱟᱜ ᱥᱮ ᱚᱵᱚᱫᱟᱱ ᱵᱚ ᱧᱮᱞᱮᱫ ᱠᱟᱱᱟ ᱤᱱᱰᱤᱭᱟ ᱨᱮ, ᱢᱮᱥᱤᱱᱟᱨᱤ ᱠᱚᱣᱟᱜ, ᱡᱟᱦᱟᱸ ᱠᱤ ᱯᱨᱤᱱᱴᱤᱝ ᱢᱮᱥᱤᱱ ᱠᱚᱵᱚ ᱧᱮᱞ ᱞᱮᱫ ᱠᱟᱱᱟ ᱡᱮ ᱩᱱᱠᱩᱣᱟᱜ ᱚᱵᱚᱫᱟᱱ ᱠᱟᱱᱟ ᱡᱮ ᱯᱟᱹᱦᱤᱞ ᱠᱟᱭᱛᱮ ᱜᱳᱣᱟ ᱨᱮ ᱦᱮᱡ ᱞᱮᱱᱟ ᱢᱮᱱᱛᱮ ᱱᱚᱣᱟ ᱤᱛᱤᱦᱟᱥ ᱜᱚᱦᱟ ᱢᱮᱱᱟᱜᱼᱟ, ᱱᱚᱣᱟ ᱢᱮᱥᱤᱱᱟᱨᱤ ᱠᱟᱨᱚᱱ ᱛᱮᱜᱮ᱾ ᱛᱚ ᱟᱹᱞᱤᱧ ᱛᱮᱦᱮᱧ ᱳᱰᱤᱥᱟ ᱨᱮᱱ ᱠᱟᱱᱟᱞᱤᱧ, ᱡᱮᱦᱮᱛᱩ ᱳᱰᱤᱥᱟ ᱠᱷᱚᱱᱟᱜ ᱦᱚᱸ ᱠᱚᱴᱚᱠ ᱨᱮ ᱠᱚ ᱯᱟᱹᱦᱤᱞ ᱠᱟᱭᱛᱮ ᱢᱮᱥᱤᱱᱟᱨᱤ ᱜᱮᱠᱚ ᱟᱹᱜᱩ ᱞᱮᱫᱼᱟ, ᱱᱚᱣᱟ ᱤᱛᱤᱦᱟᱥ ᱜᱚᱦᱟ ᱢᱮᱱᱟᱜᱼᱟ᱾ ᱛᱚ ᱚᱱᱟ ᱠᱷᱟᱹᱛᱤᱨ ᱛᱮ ᱟᱹᱞᱤᱧᱟᱜ ᱢᱮᱱ ᱫᱚ ᱱᱚᱣᱟ ᱫᱚ ᱵᱤᱨᱳᱫᱷ ᱨᱮᱱᱟᱜ ᱵᱤᱥᱚᱭ ᱫᱚ ᱵᱟᱝ ᱠᱟᱱᱟ, ᱮᱠᱪᱩᱭᱮᱞᱤ ᱮᱡᱩᱠᱮᱥᱚᱱ ᱨᱮᱱᱟᱜ ᱠᱚᱢᱡᱳᱨ ᱠᱟᱨᱚᱱ ᱛᱮ ᱱᱚᱣᱟ ᱫᱚ ᱦᱩᱭᱩᱜᱚᱜ ᱠᱟᱱᱟ᱾ ᱢᱮᱱᱮᱫᱼᱟ ᱠᱚ ᱡᱮ ᱟᱞᱮ ᱫᱚ ᱱᱚᱣᱟ ᱛᱮ ᱜᱨᱟᱢᱟᱨ ᱴᱷᱤᱠ ᱵᱟᱭ ᱤᱭᱟᱹᱜ ᱠᱟᱱᱟ, ᱠᱤ ᱱᱚᱣᱟ ᱴᱷᱤᱠ ᱧᱚᱜ ᱯᱨᱚᱱᱟᱣᱩᱱᱥᱤᱭᱮᱥᱚᱱ ᱵᱟᱝ ᱦᱤᱡᱩᱜᱚᱜ ᱠᱟᱱᱟ᱾ ᱱᱚᱣᱟ ᱠᱚᱫᱚ ᱤᱧᱟᱹᱜ ᱢᱮᱱ ᱫᱚ ᱚᱱᱠᱟᱱ ᱫᱚ ᱜᱟᱹᱞᱛᱤ ᱛᱟᱦᱮᱱ ᱜᱮᱭᱟ, ᱢᱮᱱᱠᱷᱟᱱ ᱟᱵᱚ ᱪᱮᱫ ᱞᱮᱠᱟᱛᱮ ᱚᱱᱟ ᱟᱨᱦᱚᱸ ᱥᱚᱝᱥᱳᱫᱷᱚᱱ ᱟᱵᱚ ᱚᱱᱟ ᱞᱟᱹᱜᱤᱫ ᱛᱮ ᱟᱵᱚ ᱵᱚ ᱨᱤᱠᱟᱹᱭ ᱢᱟ᱾ ᱟᱨ ᱛᱚ ᱚᱱᱟᱜᱮ ᱟᱹᱞᱤᱧᱟᱜ ᱢᱮᱱ᱾ ᱟᱨ ᱢᱤᱫᱴᱟᱝ ᱠᱚ ᱞᱟᱹᱭ ᱠᱮᱜᱼᱟ ᱡᱮ ᱥᱩᱫᱷ ᱵᱷᱟᱥᱟ ᱵᱟᱝ ᱠᱟᱱᱟ, ᱦᱮᱸ, ᱥᱩᱫᱷ ᱵᱷᱟᱥᱟ ᱵᱟᱝ ᱠᱟᱱᱟ, ᱥᱩᱫᱷ ᱢᱟᱱᱮ ᱯᱚᱵᱤᱛᱨᱚ, ᱦᱮᱸ᱾ ᱟᱫᱚ ᱥᱩᱫᱷ, ᱮᱠᱪᱩᱭᱮᱞᱤ ᱥᱩᱫᱷ ᱪᱮᱫ ᱵᱩᱡᱷᱟᱹᱜ ᱠᱟᱱᱟ? ᱯᱨᱚᱛᱷᱚᱢ ᱵᱤᱥᱚᱭ ᱦᱩᱭᱩᱜᱚᱜ ᱠᱟᱱᱟ ᱥᱩᱫ ᱫᱚ ᱪᱮᱫ ᱠᱟᱱᱟ? ᱯᱚᱵᱤᱛᱨᱚ, ᱵᱟᱝ ᱥᱚᱱᱚᱛ ᱡᱟᱦᱟᱸ ᱵᱚ ᱢᱮᱱ᱾ ᱦᱳᱭ, ᱦᱳᱭ᱾ ᱵᱟᱝ, ᱦᱳᱞᱤ ᱵᱟᱝ? ᱛᱚ ᱱᱚᱣᱟ ᱠᱚ ᱮᱠᱪᱩᱭᱮᱞᱤ ᱤᱱᱠᱟᱹ ᱫᱚ ᱜᱟᱹᱞᱛᱤ ᱛᱮ ᱦᱩᱭᱛᱚ ᱮᱴᱟᱜ ᱵᱷᱟᱥᱟ ᱠᱚᱨᱮ ᱦᱚᱸ ᱛᱟᱦᱮᱱᱟ᱾ ᱛᱚ ᱱᱚᱣᱟ ᱨᱮᱦᱚᱸ ᱠᱤᱪᱷᱤ ᱦᱩᱭᱛᱚ ᱛᱟᱦᱮᱱᱟ᱾ ᱟᱹᱞᱤᱧ ᱢᱟ ᱩᱱᱟᱹᱜ ᱱᱚᱣᱟ ᱤᱫᱤ ᱠᱟᱛᱮ ᱦᱚᱸ ᱩᱱᱟᱹᱜ ᱵᱟᱹᱞᱤᱧ, ᱚᱞᱪᱤᱠᱤ ᱛᱮᱦᱚᱸ ᱩᱱᱟᱹᱜ ᱵᱟᱰᱟᱭ ᱵᱟᱹᱱᱩᱜᱼᱟ᱾ ᱛᱚ ᱮᱠᱪᱩᱭᱮᱞᱤ ᱟᱹᱞᱤᱧᱟᱜ ᱢᱮᱱ ᱫᱚ ᱱᱚᱣᱟ ᱠᱟᱱᱟ, ᱟᱵᱚᱣᱟᱜ ᱡᱮᱦᱮᱛᱩ ᱱᱚᱣᱟ ᱫᱤᱥᱚᱢ ᱨᱮ ᱢᱮᱱᱟᱜ ᱵᱚᱱᱟ, ᱟᱨ ᱟᱵᱚᱣᱟᱜ ᱤᱭᱟᱹ ᱠᱷᱚᱱᱟᱜ, ᱵᱷᱟᱥᱟ ᱠᱷᱚᱱᱟᱜ ᱩᱰᱩᱠ ᱟᱠᱟᱱᱟ, ᱛᱚ ᱵᱟᱲᱦᱟᱣᱟ ᱫᱚ ᱫᱚᱨᱠᱟᱨ ᱠᱟᱱᱟ ᱟᱨ ᱱᱤᱦᱟᱹᱛᱤ ᱠᱟᱱᱟ᱾ ᱟᱨ ᱡᱳᱨ ᱥᱟᱞᱟᱜ ᱛᱤᱧ ᱢᱮᱱᱟ, ᱟᱨ ᱱᱚᱣᱟ ᱫᱚ ᱱᱤᱦᱟᱹᱛᱤ ᱜᱮ ᱟᱵᱚᱣᱟᱜ ᱠᱚᱨᱛᱚᱵᱽᱭᱚ, ᱟᱵᱚᱣᱟᱜ ᱵᱟᱰᱮᱱ ᱦᱤᱡᱩᱜᱚᱜ ᱫᱚᱨᱠᱟᱨ᱾ ᱴᱷᱤᱠ ᱜᱮᱭᱟ ᱫᱩᱠᱷᱤᱭᱟᱹ ᱵᱟᱹᱵᱩ, ᱟᱹᱰᱤ ᱟᱹᱰᱤ ᱥᱟᱨᱦᱟᱣ᱾ ᱟᱨ ᱪᱮᱫ ᱠᱩᱠᱞᱤ ᱠᱚᱫᱚ ᱢᱮᱱᱟᱜᱼᱟ ᱠᱤ? ᱦᱮᱸ, ᱠᱩᱠᱞᱤ ᱢᱟ ᱟᱨ ᱱᱤᱱᱟᱹᱜ ᱜᱮ ᱵᱤᱥᱚᱭ ᱛᱟᱦᱮᱸ ᱛᱮ ᱛᱟᱹᱞᱤᱧᱟ, ᱡᱮ ᱡᱮᱦᱮᱛᱩ ᱛᱮᱦᱮᱧ ᱱᱚᱣᱟ ᱵᱤᱨᱳᱫᱷ ᱤᱫᱤ ᱠᱟᱛᱮ ᱜᱮ, ᱛᱚ ᱟᱹᱞᱤᱧ ᱦᱚᱸ ᱱᱚᱣᱟ ᱵᱤᱨᱳᱫᱷ ᱧᱮᱞᱛᱮ ᱟᱹᱰᱤ ᱫᱩᱠ ᱞᱤᱧ ᱟᱹᱭᱠᱟᱹᱣᱮᱫᱼᱟ᱾ ᱵᱤᱥᱮᱥ ᱠᱟᱭᱛᱮ ᱟᱨ ᱡᱟᱦᱟᱸ ᱵᱚᱭᱦᱟ ᱢᱤᱥᱨᱟ ᱠᱚ ᱵᱟᱵᱚ ᱠᱷᱨᱤᱥᱪᱟᱱ ᱟᱠᱟᱱᱟ ᱟᱨ ᱵᱟᱵᱚ ᱮᱱᱛᱮ ᱡᱤᱥᱩ ᱢᱟᱹᱥᱤ ᱨᱮ ᱵᱟᱵᱚ ᱛᱟᱲᱟᱢ ᱟᱠᱟᱫ ᱠᱚ, ᱡᱟᱦᱟᱱ ᱠᱷᱮᱛᱨᱚ ᱨᱮᱜᱮ ᱮᱱᱛᱮ ᱡᱚᱛᱚᱣᱟᱜ ᱠᱷᱮᱛᱨᱚ ᱨᱮᱜᱮ ᱮᱱᱛᱮ ᱢᱤᱥᱱᱟᱨᱤ ᱠᱚ ᱚᱸᱰᱮ ᱫᱚ ᱟᱞᱚᱵᱚ ᱞᱟᱴᱷᱟ ᱠᱚᱢᱟ᱾ ᱪᱮᱫᱟᱜ ᱥᱮ ᱟᱵᱚ ᱠᱚ ᱡᱮᱦᱮᱛᱩ ᱩᱱᱠᱩᱣᱟᱜ ᱵᱟᱵᱚᱫ ᱛᱮ ᱵᱟᱵᱚ ᱵᱟᱰᱟᱭ ᱟᱠᱟᱜᱼᱟ, ᱟᱨ ᱡᱮᱦᱮᱛᱩ ᱟᱞᱮ ᱠᱚ ᱚᱱᱟᱨᱮ ᱢᱮᱱᱟᱜ ᱞᱮᱭᱟ, ᱟᱞᱮ ᱞᱮ ᱵᱟᱰᱟᱭ ᱟᱠᱟᱜᱼᱟ ᱡᱮ ᱥᱟᱹᱨᱤᱜᱮ ᱱᱩᱠᱩ ᱪᱮᱫ ᱠᱚ ᱪᱤᱠᱟᱹ ᱟᱠᱟᱱ᱾ ᱦᱳᱭᱛᱳ ᱱᱚᱣᱟ ᱠᱚ ᱟᱹᱰᱤ ᱜᱟᱱ ᱦᱚᱲ ᱵᱟᱯᱮ ᱟᱛᱟᱝ ᱫᱟᱲᱮᱭᱟᱜᱼᱟ ᱡᱮ ᱥᱟᱹᱨᱤᱜᱮ ᱟᱯᱮ ᱫᱚ ᱟᱯᱮᱭᱟᱜ ᱠᱟᱛᱷᱟ ᱫᱚᱯᱮ ᱨᱚᱲ ᱜᱮᱭᱟ ᱢᱮᱱᱛᱮ ᱯᱮ ᱨᱚᱲ ᱫᱟᱲᱮᱭᱟᱜᱼᱟ, ᱢᱮᱱᱠᱷᱟᱱ ᱥᱟᱹᱨᱤ ᱫᱚ ᱥᱟᱹᱨᱤ ᱠᱟᱛᱷᱟ ᱠᱟᱱᱟ᱾ ᱟᱨ ᱱᱚᱣᱟ ᱫᱚ ᱮᱲᱮ ᱫᱚ ᱵᱟᱝᱟ᱾ ᱥᱟᱹᱨᱤᱭᱟᱜ ᱫᱚ ᱡᱟᱦᱟᱸ ᱫᱚ ᱤᱛᱤᱦᱟᱥ ᱨᱮ ᱞᱤᱯᱤᱵᱚᱫᱽᱫᱷᱚ ᱢᱮᱱᱟᱜᱼᱟ, ᱟᱨ ᱤᱛᱤᱦᱟᱥ ᱫᱚ ᱠᱮᱵᱚᱞ ᱚᱱᱟ ᱫᱚ ᱠᱷᱟᱹᱞᱤ ᱫᱚ ᱵᱟᱝ ᱠᱟᱱᱟ, ᱤᱛᱤᱦᱟᱥ ᱫᱚ ᱠᱟᱞᱯᱚᱱᱤᱠ ᱫᱚ ᱵᱟᱝ ᱠᱟᱱᱟ, ᱟᱨ ᱱᱚᱣᱟ ᱫᱚ ᱦᱚᱠ ᱢᱮᱱᱟᱜᱼᱟ᱾ ᱚᱱᱟᱛᱮ ᱟᱵᱚ ᱫᱚ ᱥᱟᱹᱨᱤᱭᱟᱜ ᱨᱮ ᱡᱩᱫᱤ ᱛᱤᱸᱜᱩ ᱥᱟᱱᱟᱭᱮᱫ ᱵᱚᱣᱟ, ᱥᱟᱹᱨᱤᱭᱟᱜ ᱡᱩᱫᱤ ᱵᱟᱰᱟᱭ ᱥᱟᱱᱟᱭᱮᱫ ᱵᱚᱣᱟ, ᱢᱮᱱᱠᱷᱟᱱ ᱠᱟᱹᱴᱤᱡ ᱤᱛᱤᱦᱟᱥ ᱦᱚᱸᱵᱚ ᱵᱟᱰᱟᱭ ᱢᱟ, ᱮᱱᱠᱷᱟᱱ ᱵᱚ ᱵᱟᱰᱟᱭ ᱫᱟᱲᱮᱭᱟᱜᱼᱟ ᱡᱮ ᱥᱟᱹᱨᱤᱜᱮ ᱟᱵᱚᱣᱟᱜ ᱯᱟᱹᱪᱷᱞᱟᱹ ᱨᱮ ᱟᱨ ᱚᱠᱚᱭ ᱠᱚ ᱡᱮ ᱱᱚᱝᱠᱟᱱ ᱡᱟᱭᱜᱟ ᱛᱮᱠᱚ ᱟᱹᱜᱩ ᱥᱮᱴᱮᱨ ᱟᱠᱟᱫ ᱵᱚᱣᱟ᱾ ᱦᱮᱸ, ᱛᱚ ᱚᱱᱟ ᱱᱚᱣᱟ ᱵᱷᱤᱰᱤᱭᱳ ᱛᱮ ᱡᱟᱦᱟᱸ ᱦᱚᱲ ᱠᱚ ᱮᱱᱛᱮ ᱡᱟᱦᱟᱸ ᱵᱚᱭᱦᱟ ᱢᱤᱥᱨᱟ ᱠᱚᱠᱚ ᱧᱮᱞᱟ, ᱟᱨ ᱩᱱᱠᱩ ᱞᱟᱹᱜᱤᱫ ᱛᱮ ᱱᱚᱣᱟ ᱜᱮ ᱥᱚᱱᱫᱮᱥ ᱠᱟᱱᱟ, ᱟᱵᱚ ᱠᱚ ᱡᱟᱦᱟᱸ ᱟᱵᱚᱣᱟᱜ ᱵᱷᱟᱹᱞᱟᱹᱭ ᱞᱟᱹᱜᱤᱫ ᱛᱮ ᱩᱰᱩᱠ ᱟᱠᱟᱱᱟ, ᱚᱱᱟ ᱫᱚᱵᱚ ᱥᱟᱯᱳᱨᱴ ᱢᱟ᱾ ᱟᱨ ᱦᱤᱡᱩᱜ ᱠᱟᱱ ᱫᱤᱱ ᱨᱮ ᱟᱨ ᱚᱱᱟ ᱦᱚᱸ ᱡᱮᱢᱚᱱ ᱪᱮᱫ ᱠᱟᱛᱮ, ᱟᱨ ᱡᱟᱦᱟᱸ ᱜᱮ ᱤᱭᱩᱱᱤᱵᱷᱟᱨᱥᱤᱴᱤ ᱦᱩᱭᱩᱜ, ᱠᱚᱞᱮᱡᱽ ᱦᱩᱭᱩᱜ, ᱟᱨ ᱚᱱᱟ ᱠᱚ ᱪᱮᱫ ᱠᱟᱛᱮ ᱟᱵᱚ ᱦᱚᱸ ᱡᱮᱢᱚᱱ ᱟᱵᱚᱣᱟᱜ ᱱᱤᱡᱮᱨᱟᱜ ᱯᱚᱨᱤᱪᱚᱭ ᱱᱚᱣᱟ ᱵᱷᱟᱥᱟ ᱛᱮᱵᱚ ᱮᱢ ᱫᱟᱲᱮᱭᱟᱜ ᱢᱟ᱾ ᱟᱨ ᱱᱚᱣᱟ ᱡᱮᱢᱚᱱ ᱦᱤᱡᱩᱜ ᱠᱟᱱ ᱫᱤᱱ ᱨᱮ ᱡᱟᱦᱟᱸ ᱞᱮᱠᱟ ᱮᱴᱟᱜ ᱵᱷᱟᱥᱟ ᱱᱤᱡᱚᱨ ᱠᱟᱛᱮ ᱵᱚ ᱛᱟᱲᱟᱢ ᱟᱠᱟᱜᱼᱟ ᱟᱨ ᱟᱵᱚᱣᱟᱜ ᱟᱹᱰᱤ ᱜᱟᱱ ᱯᱷᱟᱭᱫᱟ ᱵᱚ ᱨᱟᱠᱟᱵᱮᱜᱼᱟ, ᱟᱨ ᱚᱱᱠᱟᱜᱮ ᱱᱚᱣᱟ ᱦᱚᱸ ᱡᱮᱢᱚᱱ ᱟᱨ ᱟᱹᱰᱤᱜᱟᱱ ᱦᱚᱲ ᱴᱷᱮᱱ ᱟᱵᱚ ᱥᱮᱴᱮᱨ ᱠᱟᱛᱮ ᱩᱱᱠᱩ ᱦᱚᱸᱠᱚ ᱧᱟᱢᱟ, ᱟᱵᱚ ᱦᱚᱸᱵᱚ ᱧᱟᱢᱟ᱾ ᱟᱨ ᱠᱮᱵᱚᱞ ᱡᱮ ᱟᱵᱚ ᱜᱮᱵᱚ ᱥᱟᱨᱦᱟᱜᱼᱟ, ᱚᱱᱟ ᱫᱚ ᱵᱟᱝ ᱠᱟᱱᱟ᱾ ᱡᱮᱦᱮᱛᱩ ᱟᱵᱚ ᱴᱷᱮᱱ ᱠᱷᱚᱱᱟᱜ ᱜᱮ ᱩᱰᱩᱠ ᱟᱠᱟᱱᱟ ᱱᱚᱣᱟ ᱨᱮᱭᱟᱜ ᱚᱨᱛᱷᱚ, ᱡᱮ ᱟᱵᱚ ᱜᱮ ᱱᱚᱣᱟ ᱠᱚᱢᱤᱭᱩᱱᱤᱠᱮᱥᱚᱱ ᱢᱟᱫᱽᱫᱷᱚᱢ, ᱚᱱᱟ ᱫᱚ ᱵᱟᱝ ᱠᱟᱱᱟ᱾ ᱥᱟᱱᱟᱢ ᱦᱚᱲ ᱠᱚ ᱡᱮᱢᱚᱱ ᱠᱚ ᱵᱟᱲᱟᱭ ᱫᱟᱲᱮᱭᱟᱜ ᱢᱟ᱾ ᱟᱨ ᱟᱵᱚ ᱵᱟᱲᱟᱭ ᱜᱮᱭᱟ ᱱᱤᱛᱚᱜ ᱫᱤᱠᱩ ᱯᱩᱥᱤ ᱡᱟᱦᱟᱸ ᱫᱚᱵᱚ ᱞᱟᱹᱭᱮᱫ ᱠᱚᱣᱟ ᱟᱵᱚᱣᱟᱜ ᱵᱷᱟᱥᱟ ᱛᱮ, ᱮᱱᱛᱮ ᱩᱱᱠᱩ ᱦᱚᱸ ᱱᱚᱣᱟ ᱫᱚ ᱟᱭᱢᱟ ᱦᱚᱲ ᱠᱚ ᱯᱟᱲᱦᱟᱜ ᱠᱟᱱᱟ, ᱢᱮᱱᱠᱷᱟᱱ ᱱᱤᱛᱚᱜ ᱟᱭᱢᱟ ᱥᱚᱢᱚᱭ ᱨᱮ ᱧᱮᱞᱚᱜ ᱠᱟᱱᱟ ᱡᱮ ᱥᱟᱱᱛᱟᱲ ᱦᱚᱲ ᱱᱚᱣᱟ ᱜᱩᱨᱩᱛᱛᱚ ᱵᱟᱠᱚ ᱮᱢᱮᱜᱼᱟ ᱟᱨ ᱚᱞᱪᱤᱠᱤ ᱵᱟᱠᱚ ᱯᱟᱲᱦᱟᱜ ᱠᱟᱱᱟ, ᱚᱞᱪᱤᱠᱤ ᱵᱟᱠᱚ ᱪᱮᱫᱚᱜ ᱠᱟᱱᱟ᱾ ᱟᱨ ᱩᱱᱠᱩ ᱦᱚᱸ ᱴᱷᱮᱱ ᱦᱚᱸ ᱱᱚᱣᱟ ᱥᱚᱱᱫᱮᱥ ᱥᱮᱴᱮᱨᱚᱜ ᱥᱟᱱᱟᱧ ᱠᱟᱱᱟ᱾ ᱟᱨ ᱡᱮᱢᱚᱱ ᱩᱱᱠᱩ ᱦᱚᱸᱵᱚ ᱪᱮᱫ ᱢᱟ, ᱯᱨᱚᱛᱮᱠ ᱚᱲᱟᱜ ᱨᱮ, ᱯᱨᱚᱛᱮᱠ ᱤᱭᱟᱹ ᱨᱮ ᱡᱮᱢᱚᱱ ᱰᱤᱜᱽᱨᱤ ᱠᱟᱛᱮ ᱥᱟᱱᱛᱟᱲᱤ ᱛᱮ ᱚᱱᱠᱟᱱ ᱜᱤᱫᱽᱨᱟᱹ ᱠᱚᱵᱚ ᱩᱰᱩᱠᱚᱜ ᱢᱟ᱾ ᱟᱨ ᱦᱤᱡᱩᱜ ᱠᱟᱱ ᱫᱤᱱ ᱨᱮ ᱟᱨ ᱠᱚᱢ ᱥᱮ ᱠᱚᱢ ᱡᱟᱦᱟᱸ ᱞᱮᱠᱟ ᱮᱱᱛᱮ ᱱᱚᱣᱟ ᱨᱮᱭᱟᱜ ᱯᱟᱹᱪᱷᱞᱟᱹ ᱨᱮ ᱡᱟᱦᱟᱸ ᱠᱚ ᱛᱟᱦᱮᱸ ᱞᱮᱱᱟ ᱠᱚ ᱟᱨ ᱩᱱᱠᱩᱣᱟᱜ ᱧᱩᱛᱩᱢ ᱠᱚ ᱠᱚᱢ ᱥᱮ ᱠᱚᱢ ᱟᱵᱚ ᱨᱟᱠᱟᱵ ᱢᱟ, ᱡᱮᱢᱚᱱ ᱯᱚᱱᱰᱤᱛ ᱨᱚᱜᱷᱩᱱᱟᱛᱷ ᱢᱩᱨᱢᱩ ᱩᱱᱤ ᱩᱫᱽᱫᱮᱥᱥᱚ ᱤᱫᱤ ᱠᱟᱛᱮ ᱟᱨ ᱩᱱᱤ ᱡᱟᱦᱟᱸ ᱱᱚᱣᱟ ᱠᱚ ᱟᱵᱚ ᱠᱚ ᱞᱟᱹᱜᱤᱫ ᱛᱮ ᱮᱱᱛᱮ ᱵᱮᱱᱟᱣ ᱞᱟᱜᱼᱟᱭ ᱟᱨ ᱩᱱᱤᱭᱟᱜ ᱠᱩᱠᱢᱩ, ᱩᱱᱤᱭᱟᱜ ᱟᱸᱥ ᱵᱚ ᱯᱩᱨᱟᱹᱣ ᱛᱟᱭ ᱢᱟ᱾ ᱴᱷᱤᱠ ᱜᱮᱭᱟ᱾ ᱟᱨ ᱱᱚᱣᱟ ᱪᱮᱱᱮᱞ ᱢᱟᱫᱽᱫᱷᱚᱢ ᱴᱷᱤᱠ ᱜᱮᱭᱟ᱾ ᱡᱟᱦᱟᱸ ᱛᱤᱱᱟᱹᱜ ᱵᱚᱭᱦᱟ ᱠᱚ ᱯᱮ ᱵᱟᱯᱮ ᱡᱩᱲᱟᱹᱣ ᱠᱟᱱ ᱨᱮᱦᱚᱸ ᱮᱱᱛᱮ ᱱᱚᱣᱟ ᱵᱷᱤᱰᱤᱭᱳ ᱯᱮ ᱧᱮᱞᱟ, ᱟᱯᱞᱳᱰᱚᱜᱼᱟ, ᱟᱨ ᱩᱱᱠᱩ ᱥᱟᱱᱟᱢ ᱠᱚ ᱞᱟᱹᱜᱤᱫ ᱱᱚᱣᱟ ᱜᱮ ᱮᱱᱛᱮ ᱱᱚᱣᱟ ᱵᱷᱤᱰᱤᱭᱳ ᱨᱮ ᱟᱨ ᱦᱤᱡᱩᱜ ᱠᱟᱱ ᱫᱤᱱ ᱨᱮ ᱟᱯᱮ ᱦᱚᱸ ᱠᱚᱢᱮᱱᱴ ᱯᱮ ᱫᱚᱦᱚᱭᱟ᱾ ᱟᱹᱞᱤᱧᱟᱜ ᱪᱤᱱᱛᱟᱹ ᱫᱷᱟᱨᱟ ᱯᱟᱞᱮᱫ ᱠᱤᱪᱷᱤ ᱵᱷᱩᱞ ᱵᱷᱟᱞ ᱦᱩᱭ ᱠᱚᱜᱼᱟ, ᱟᱨ ᱠᱤᱪᱷᱤ ᱪᱤᱱᱛᱟᱹ ᱫᱷᱟᱨᱟ ᱟᱨ ᱚᱱᱟ ᱠᱚ ᱟᱯᱮ ᱯᱮ ᱠᱚᱢᱮᱱᱴ ᱨᱮᱦᱚᱸ ᱯᱮ ᱥᱮᱭᱟᱨ ᱫᱟᱲᱮᱭᱟᱜᱼᱟ᱾ ᱟᱨ ᱦᱤᱡᱩᱜ ᱠᱟᱱ ᱫᱤᱱ ᱨᱮ ᱟᱨᱦᱚᱸ ᱱᱟᱯᱟᱭ, ᱡᱮᱢᱚᱱ ᱡᱟᱦᱟᱸ ᱱᱚᱣᱟ ᱢᱟᱫᱽᱫᱷᱚᱢ ᱛᱮ ᱱᱚᱝᱠᱟᱱᱟᱜ ᱵᱤᱥᱚᱭ ᱠᱚ ᱟᱨ ᱚᱱᱟ ᱥᱟᱞᱟᱜ ᱛᱮ ᱟᱭᱢᱟ ᱟᱹᱞᱤᱧᱟᱜ ᱡᱟᱦᱟᱸ ᱪᱮᱱᱮᱞ ᱠᱟᱱᱟ, ᱱᱚᱣᱟ ᱫᱚ ᱮᱠᱪᱩᱭᱮᱞᱤ ᱢᱟᱹᱥᱤ ᱥᱚᱢᱵᱚᱱᱫᱷᱤᱭᱚ ᱪᱮᱱᱮᱞ ᱠᱟᱱᱟ᱾ ᱟᱨ ᱛᱚᱛᱷᱟᱯᱤ ᱡᱮᱦᱮᱛᱩ ᱱᱚᱰᱮ ᱟᱵᱚᱨᱮᱱ ᱦᱚᱲ ᱠᱚᱣᱟᱜ ᱠᱟᱛᱷᱟ ᱨᱟᱠᱟᱵ ᱮᱱᱟ, ᱚᱱᱟᱛᱮ ᱠᱤᱪᱷᱤ ᱵᱤᱥᱚᱭ ᱟᱹᱞᱤᱧ ᱟᱹᱞᱤᱧᱟᱜ ᱢᱚᱛᱟᱢᱚᱛ ᱞᱤᱧ ᱫᱚᱦᱚ ᱠᱮᱜᱼᱟ᱾ ᱟᱨ ᱱᱚᱣᱟ ᱫᱚ ᱤᱭᱩᱱᱤᱵᱷᱟᱨᱥᱟᱞ ᱢᱚᱛᱟᱢᱚᱛ ᱫᱚ ᱵᱟᱝ ᱠᱟᱱᱟ, ᱟᱹᱞᱤᱧᱟᱜ ᱢᱚᱛᱟᱢᱚᱛ ᱠᱟᱱᱟ᱾ ᱟᱨ ᱟᱥᱚᱜ ᱟᱹᱞᱤᱧ ᱟᱨ ᱱᱚᱣᱟ ᱠᱟᱛᱷᱟ ᱦᱚᱛᱮᱛᱮ ᱟᱯᱮ ᱠᱚ ᱠᱤᱪᱷᱤ ᱤᱱᱯᱷᱚᱨᱢᱮᱴᱤᱵᱷ ᱡᱟᱦᱟᱸ ᱦᱩᱭ ᱠᱚᱜᱼᱟ ᱟᱨ ᱯᱮ ᱵᱟᱰᱟᱭ ᱩᱨᱩᱢ ᱫᱟᱲᱮᱭᱟᱜ ᱠᱟᱱ ᱜᱮᱭᱟ᱾ ᱴᱷᱤᱠ ᱜᱮᱭᱟ ᱫᱩᱠᱷᱤᱭᱟᱹ ᱵᱟᱹᱵᱩ? ᱴᱷᱤᱠ ᱜᱮᱭᱟ, ᱛᱚᱵᱮ ᱢᱟ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱᱟᱜ ᱡᱚᱦᱟᱨ᱾ ᱡᱚᱦᱟᱨ, ᱡᱚᱦᱟᱨ᱾ ᱦᱮᱸ, ᱡᱤᱛᱩ ᱡᱚᱦᱟᱨ᱾